ᱦᱮᱸ ᱜᱚᱝᱠᱮ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱮᱸ, ᱡᱚᱦᱟᱨ ᱜᱮ ᱜᱚᱝᱠᱮ, ᱡᱚᱦᱟᱨ ᱜᱮ᱾ ᱦᱮᱸ, ᱢᱮᱱᱫᱟᱹᱧ, ᱢᱤᱥ ᱠᱚᱞ ᱤᱧ ᱦᱤᱡᱩᱜ ᱠᱟᱱ ᱛᱟᱦᱮᱸ, ᱠᱚᱞ ᱦᱤᱡᱩᱜ ᱠᱟᱱ ᱛᱟᱦᱮᱱᱟ, ᱟᱫᱚ ᱟᱨ ᱯᱮᱥᱮᱱᱴ ᱠᱚᱞᱤᱧ ᱜᱟᱞᱢᱟᱨᱟᱣ ᱠᱟᱱ ᱛᱟᱦᱮᱱᱟ᱾ ᱟᱫᱚ ᱦᱟᱸᱜ, ᱢᱟᱱᱮ, ᱟᱹᱞᱤᱧ ᱢᱤᱫ ᱦᱚᱲ ᱥᱟᱶᱛᱮ ᱜᱟᱞᱢᱟᱨᱟᱣ ᱞᱟᱹᱜᱤᱫ ᱜᱮᱞᱤᱧ ᱯᱷᱳᱱ ᱞᱮᱫᱟ ᱦᱟᱸᱜ, ᱟᱫᱚ ᱟᱹᱵᱤᱱ ᱚᱠᱟ ᱠᱷᱚᱱᱟᱜ ᱵᱤᱱ ᱞᱟᱹᱭ ᱫᱟ ᱦᱟᱸᱜ? ᱦᱳᱭ ᱛᱚ, ᱦᱚᱞᱟᱱᱚᱜ ᱛᱟᱨᱟᱥᱤᱧ ᱥᱮᱫ ᱛᱮᱵᱤᱱ ᱯᱷᱳᱱ ᱞᱮᱫᱟ᱾ ᱦᱮᱸ, ᱟᱫᱚ ᱢᱤᱥ ᱠᱚᱞ ᱤᱧ ᱧᱮᱞ ᱞᱮᱫ ᱛᱟᱵᱮᱱᱟ, ᱚᱱᱟ ᱛᱮᱜᱮᱧ ᱯᱷᱳᱱ ᱠᱚᱞ ᱠᱟᱫᱟ᱾ ᱦᱮᱸ, ᱚᱱᱟ ᱠᱚ, ᱱᱚᱣᱟ ᱱᱟᱢᱵᱟᱨ ᱠᱷᱚᱡ ᱜᱮ ᱢᱤᱥ ᱠᱚᱞ ᱦᱮᱡ ᱞᱮᱱᱟ, ᱱᱚᱣᱟ ᱱᱟᱢᱵᱟᱨ ᱨᱮ᱾ ᱜᱚᱢᱠᱮ, ᱡᱩᱫᱤ ᱟᱹᱵᱤᱱᱟᱜ ᱩᱯᱨᱩᱢ ᱵᱤᱱ ᱞᱟᱹᱭ ᱠᱮᱭᱟ ᱠᱟᱹᱡ, ᱟᱹᱞᱤᱧ ᱦᱚᱭᱛᱳ ᱞᱤᱧ ᱦᱮᱸ, ᱤᱧᱟᱹᱜ ᱩᱯᱨᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ᱾ ᱤᱧᱟᱹᱜ ᱩᱯᱨᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱥᱚᱵᱚᱨ ᱵᱟᱡᱟᱨ ᱟᱹᱛᱩ, ᱵᱟᱱᱫᱚᱣᱟᱱ ᱛᱷᱟᱱᱟ᱾ ᱟᱪᱪᱷᱟ, ᱟᱪᱪᱷᱟ, ᱟᱪᱪᱷᱟ᱾ ᱟᱨ ᱱᱤᱭᱟᱹ ᱱᱟᱢᱵᱟᱨ ᱫᱚ ᱦᱟᱸᱜ ᱟᱞᱟᱫᱟ ᱜᱮ ᱛᱟᱵᱤᱱᱟ ᱦᱟᱸᱜ᱾ ᱦᱮᱸ, ᱵᱟᱨᱭᱟ ᱥᱤᱢ ᱢᱮᱱᱟᱜᱼᱟ, ᱢᱤᱫᱴᱤᱡ 1092, ᱢᱤᱫᱴᱤᱡ 888 ᱛᱤᱱᱟᱹᱜ ᱠᱟᱱᱟ ᱢᱩᱪᱟᱹᱫ ᱨᱮ᱾ ᱟᱪᱪᱷᱟ, ᱟᱪᱪᱷᱟ, ᱦᱟᱱᱟᱴᱟᱜ ᱨᱮ ᱦᱟᱸᱜ ᱡᱟᱞᱤᱧ ᱯᱷᱳᱱ ᱞᱮᱫᱟ ᱦᱚᱞᱟᱱᱚᱜ ᱦᱟᱸᱜ᱾ ᱦᱮᱸ, ᱟᱫᱚ ᱵᱟᱨᱭᱟ ᱥᱤᱢ ᱢᱮᱱᱟᱜ ᱛᱮ ᱱᱚᱣᱟᱴᱟᱜ ᱦᱟᱱᱟᱴᱟᱜ ᱚᱠᱟᱴᱟᱜ ᱨᱮ ᱚᱠᱟ ᱥᱚᱢᱚᱭ ᱨᱤᱪᱟᱨᱡᱽ ᱥᱮ ᱪᱟᱨᱡᱽ ᱵᱟᱝ ᱛᱟᱦᱮᱸ ᱞᱮᱱᱠᱷᱟᱱ ᱚᱱᱠᱟ ᱱᱚᱣᱟᱴᱟᱜ ᱦᱟᱱᱟᱴᱟᱜ ᱛᱮᱜᱮ ᱟᱫᱚ ᱠᱚᱞ ᱥᱚᱢᱚᱭ ᱫᱚ ᱠᱚᱞᱚᱜᱼᱟ ᱟᱨ ᱠᱚᱞ ᱦᱩᱭᱩᱜᱼᱟ ᱟᱨ ᱪᱮᱫ᱾ ᱦᱮᱸ, ᱟᱨ ᱨᱤᱥᱤᱵᱷ ᱥᱚᱢᱚᱭ ᱟᱪᱪᱷᱟ, ᱟᱪᱪᱷᱟ᱾ ᱟᱫᱚ ᱦᱟᱱᱟᱴᱟᱝ ᱨᱮ ᱦᱟᱱᱟ ᱱᱟᱢᱵᱟᱨ ᱫᱚᱞᱤᱧ ᱫᱚᱦᱚ ᱤᱭᱟᱹ ᱦᱮᱱᱟᱜ ᱜᱮᱭᱟ ᱦᱟᱸᱜ, ᱟᱫᱚ ᱱᱤᱭᱟᱹᱴᱟᱝ ᱛᱚ ᱟᱫᱚ ᱵᱟᱝᱞᱤᱧ ᱵᱩᱡᱽ ᱫᱟᱲᱮᱭᱟᱜ ᱠᱟᱱᱟ᱾ ᱚᱱᱟ ᱤᱭᱟᱹ ᱨᱤᱪᱟᱨᱡᱽ ᱠᱚ ᱵᱟᱝ ᱛᱟᱦᱮᱸ ᱞᱮᱱᱠᱷᱟᱱ ᱟᱫᱚ ᱦᱚᱭᱛᱳ ᱡᱟᱦᱟᱸᱴᱟᱜ ᱨᱮ ᱛᱟᱦᱮᱱᱟ ᱩᱱᱫᱚ ᱚᱱᱟᱴᱟᱜ ᱛᱮ ᱠᱚᱞ ᱵᱮᱠ ᱦᱩᱭᱩᱜᱼᱟ᱾ ᱦᱮᱸ᱾ ᱟᱪᱪᱷᱟ, ᱟᱪᱪᱷᱟ᱾ ᱢᱟᱱᱮ ᱵᱮᱞᱮᱱᱥ ᱠᱚ ᱵᱟᱝ ᱛᱟᱦᱮᱸ ᱞᱮᱱᱠᱷᱟᱱ ᱟᱫᱚ ᱵᱟᱝ ᱪᱟᱞᱟᱜᱼᱟ ᱥᱮ, ᱡᱤᱭᱳ ᱴᱩ ᱡᱟᱦᱟᱸ ᱡᱤᱭᱳ ᱤᱭᱟᱹ ᱫᱚ ᱚᱱᱠᱟ᱾ ᱟᱫᱚ ᱡᱟᱦᱟᱸᱴᱟᱜ ᱱᱟᱢᱵᱟᱨᱮᱢ ᱠᱚᱞ ᱞᱮᱫᱟ ᱚᱱᱟᱴᱟᱜ ᱫᱚ ᱵᱮᱞᱮᱱᱥ ᱦᱚᱭᱛᱳ ᱪᱟᱵᱟᱣ ᱟᱠᱟᱱᱟ᱾ ᱦᱮᱸ᱾ ᱟᱪᱪᱷᱟ, ᱟᱪᱪᱷᱟ᱾ ᱟᱫᱚ ᱚᱱᱟᱛᱮ ᱠᱚᱞ ᱪᱟᱞᱟᱜ ᱠᱷᱟᱱ ᱵᱟᱝ ᱠᱚᱞ ᱪᱟᱞᱟᱜ ᱠᱟᱱᱟ, ᱟᱫᱚ ᱱᱚᱣᱟᱴᱟᱜ ᱛᱮ ᱠᱚᱞ ᱦᱩᱭᱩᱜ ᱠᱟᱱᱟ ᱩᱱᱫᱚ᱾ ᱟᱪᱪᱷᱟ᱾ ᱦᱮᱸ, ᱟᱫᱚ ᱜᱚᱢᱠᱮ ᱦᱟᱸᱜ, ᱟᱹᱞᱤᱧᱟᱜ ᱩᱯᱨᱩᱢ ᱫᱚ ᱦᱩᱭᱩᱜ ᱠᱟᱱᱟ ᱠᱨᱤᱥᱱᱚ ᱯᱚᱫᱚ ᱴᱩᱰᱩ, ᱟᱹᱞᱤᱧ ᱫᱚ ᱦᱩᱭᱩᱜ ᱠᱟᱱᱟ ᱯᱚᱥᱪᱤᱢ ᱢᱮᱫᱤᱱᱤᱯᱩᱨ ᱨᱤᱱᱤᱡ 15 ᱱᱚᱢᱵᱚᱨ, ᱠᱮᱥᱯᱩᱨ ᱵᱞᱚᱠ ᱨᱤᱱᱤᱡ 15 ᱱᱚᱢᱵᱚᱨ ᱚᱧᱪᱚᱞ ᱚᱱᱛᱚᱨᱜᱚᱛᱚ, ᱢᱟᱱᱮ ᱢᱟᱹᱡᱷᱤ ᱵᱟᱵᱟ ᱟᱛᱳ ᱨᱮᱜᱮ ᱦᱮᱱᱟᱜ ᱞᱤᱧᱟ᱾ ᱤᱭᱟᱹ, ᱚᱱᱟ ᱫᱚ, ᱟᱯᱮ ᱫᱚ ᱛᱷᱟᱱᱟ ᱫᱚ ᱚᱠᱟ ᱯᱮ ᱯᱟᱲᱟᱜ ᱠᱟᱱᱟ? ᱠᱮᱥᱯᱩᱨ᱾ ᱦᱮᱸ? ᱠᱮᱥᱯᱩᱨ ᱛᱷᱟᱱᱟ᱾ ᱠᱮᱥᱯᱩᱨ? ᱦᱮᱸ, ᱠᱮᱥᱯᱩᱨ, ᱠᱮᱥᱯᱩᱨ᱾ ᱚ᱾ ᱟᱪᱪᱷᱟ, ᱢᱟ, ᱟᱫᱚ ᱚᱱᱟ ᱟᱹᱵᱤᱱᱟᱜ ᱠᱤ ᱤᱭᱩᱴᱤᱭᱩᱵ ᱪᱮᱱᱮᱞ ᱢᱤᱫᱴᱮᱱ ᱦᱮᱱᱟᱜ ᱛᱟᱹᱵᱤᱱᱟ ᱵᱟᱝ? ᱦᱮᱸ, ᱢᱮᱱᱟᱜᱼᱟ᱾ ᱟᱫᱚ ᱦᱟᱸᱜ ᱱᱤᱭᱟᱹ ᱠᱚᱜᱮ ᱧᱮᱞ ᱧᱮᱞ ᱛᱮ ᱟᱹᱵᱤᱱᱟᱜ ᱤᱭᱩᱴᱤᱭᱩᱵ ᱪᱮᱱᱮᱞ ᱦᱟᱸᱜ ᱦᱚᱞᱟᱱᱚᱜ ᱞᱤᱧ ᱧᱮᱞ ᱠᱮᱫ ᱛᱮ ᱨᱟᱹᱜᱤ ᱵᱟᱝᱞᱤᱧ ᱥᱟᱢᱵᱲᱟᱣ ᱫᱟᱲᱮᱭᱟᱜ ᱛᱟᱦᱮᱸᱫ᱾ ᱪᱮᱫ ᱠᱚ ᱢᱮᱱ? ᱟᱹᱵᱤᱱ ᱥᱟᱶᱛᱮ ᱵᱟᱝ, ᱚᱱᱮ ᱡᱮ ᱡᱟᱦᱟᱸᱭ ᱥᱚᱧᱡᱚᱭ ᱦᱮᱢᱵᱨᱚᱢ ᱥᱮ ᱪᱮᱫ, ᱩᱱᱤ ᱥᱟᱶᱛᱮ ᱡᱟᱦᱟᱸ ᱠᱚᱭᱮᱠ ᱫᱤᱱ, ᱟᱫᱚ ᱟᱹᱞᱤᱧ ᱫᱚ ᱵᱟᱝᱞᱤᱧ ᱵᱩᱡᱽ ᱠᱟᱫᱟ ᱡᱮ ᱚᱱᱟ ᱛᱤᱥ ᱵᱤᱱ ᱜᱟᱞᱢᱟᱨᱟᱣ ᱠᱟᱱᱟ᱾ ᱤᱭᱩᱴᱩᱵᱽ ᱨᱮ ᱦᱚᱞᱟ ᱞᱤᱧ ᱧᱮᱞ ᱠᱮᱫᱟ, ᱟᱹᱞᱤᱧ ᱞᱤᱧ ᱧᱟᱢ ᱞᱮᱫ ᱛᱮᱞᱤᱧ ᱧᱮᱞ ᱠᱮᱫᱟ᱾ ᱟᱪᱪᱷᱟ, ᱟᱪᱪᱷᱟ᱾ ᱛᱤᱥ ᱵᱤᱱ ᱜᱟᱞᱢᱟᱨᱟᱣ ᱠᱟᱱᱟ ᱚᱱᱟ ᱫᱚ ᱟᱹᱵᱤᱱ ᱵᱤᱱ ᱵᱟᱲᱟᱭᱟ ᱦᱟᱸᱜ, ᱡᱟᱦᱟᱸᱭ ᱡᱷᱟᱲᱠᱷᱚᱸᱰ ᱠᱷᱚᱱᱟᱜ ᱯᱷᱳᱱ ᱞᱮᱫ ᱵᱤᱱᱟᱭ᱾ ᱦᱮᱸ, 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 ᱦᱮᱸ᱾ ᱟᱫᱚ ᱠᱟᱛᱷᱟ ᱫᱚ ᱦᱩᱭᱩᱜ ᱠᱟᱱᱟ ᱱᱤᱝᱠᱟᱹ ᱜᱚᱢᱠᱮ᱾ ᱦᱮᱸ, ᱦᱮᱸ᱾ ᱱᱚᱜᱼᱚᱭ ᱡᱮ ᱡᱷᱚᱛᱚᱢ ᱜᱮ ᱱᱟᱭ ᱱᱟᱯᱟᱭ ᱛᱮ ᱜᱟᱞᱢᱟᱨᱟᱣ ᱱᱟᱵᱤᱱ, ᱟᱸᱡᱚᱢ ᱠᱮᱫᱟᱹᱧ, ᱛᱚ ᱟᱸᱡᱚᱢ ᱠᱟᱛᱮᱫ ᱵᱟᱰᱟᱭᱚᱜ ᱠᱟᱱᱟ ᱡᱮ ᱟᱵᱚ ᱥᱟᱱᱛᱟᱲ ᱫᱷᱚᱨᱚᱢ ᱨᱮᱱᱟᱜ ᱜᱮᱭᱟᱱ, ᱥᱟᱱᱛᱟᱲ ᱫᱷᱚᱨᱚᱢ ᱴᱷᱮᱱ, ᱥᱟᱱᱛᱟᱲ ᱜᱤᱫᱽᱨᱟᱹ ᱠᱚᱴᱷᱮᱱ, ᱢᱟᱹᱡᱷᱤ ᱵᱟᱵᱟ ᱴᱷᱮᱱ ᱵᱟ ᱢᱟᱹᱡᱷᱤ ᱦᱚᱯᱚᱱ ᱠᱚᱴᱷᱮᱱ, ᱡᱟᱦᱟᱸ ᱡᱟᱦᱟᱸ ᱨᱮᱜᱮ ᱦᱮᱱᱟᱜ ᱵᱚᱱᱟ, ᱦᱮᱸ, ᱦᱮᱸ᱾ ᱥᱟᱱᱛᱟᱲ ᱫᱷᱚᱨᱚᱢᱟᱜ ᱜᱮᱭᱟᱱ ᱫᱚ ᱮᱠᱟᱞ ᱜᱮ ᱟᱫ ᱪᱟᱵᱟᱜ ᱠᱟᱱᱟ᱾ ᱦᱮᱸ, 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 ᱦᱮᱸ᱾ ᱡᱮᱢᱚᱱ ᱠᱚ ᱦᱚᱞᱟ, ᱢᱟᱱᱮ ᱞᱟᱹᱭ ᱠᱮᱫᱟᱭ ᱡᱟᱦᱟᱸ ᱩᱱᱤ ᱜᱚᱢᱠᱮ, ᱡᱮ ᱞᱟᱹᱭ ᱠᱮᱫᱟᱭ ᱡᱮ ᱥᱟᱹᱨᱤ ᱫᱷᱚᱨᱚᱢ ᱧᱩᱛᱩᱢ ᱫᱚ ᱚᱠᱟ ᱠᱷᱚᱱ ᱦᱮᱡ ᱟᱠᱟᱱᱟ? ᱦᱮᱸ, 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 ᱦᱮᱸ᱾ ᱛᱚ ᱥᱟᱹᱨᱤ ᱫᱷᱚᱨᱚᱢ ᱧᱩᱛᱩᱢ ᱚᱠᱟ ᱠᱷᱚᱱ ᱦᱮᱡ ᱟᱠᱟᱱᱟ, ᱚᱱᱟ ᱠᱩᱠᱞᱤ ᱞᱟᱦᱟᱨᱮ ᱢᱤᱫᱴᱮᱱ ᱵᱟᱲᱟᱭ ᱫᱚᱨᱠᱟᱨ ᱦᱮᱱᱟᱜᱼᱟ᱾ ᱦᱮᱸ᱾ ᱡᱮ ᱢᱤᱫᱴᱮᱱ ᱧᱩᱛᱩᱢ, ᱦᱮᱸ, ᱦᱮᱸ᱾ ᱡᱟᱦᱟᱸ ᱧᱩᱛᱩᱢ ᱜᱮᱠᱚ ᱮᱢᱟ, ᱛᱟᱛᱮ ᱤᱧᱟᱹᱜ ᱧᱩᱛᱩᱢ, ᱦᱮᱸ, ᱤᱧᱟᱹᱜ ᱧᱩᱛᱩᱢ ᱡᱮᱢᱚᱱ ᱠᱨᱤᱥᱱᱚ ᱴᱩᱰᱩ᱾ ᱦᱮᱸ, ᱦᱮᱸ, ᱦᱮᱸ᱾ ᱮᱵᱟᱨᱮ ᱤᱧ ᱵᱟᱵᱟ ᱛᱚ ᱧᱩᱛᱩᱢᱮ ᱮᱢ ᱠᱟᱫᱟ᱾ ᱦᱮᱸ, ᱦᱮᱸ᱾ ᱚᱱᱟ ᱩᱱ ᱥᱚᱢᱚᱭ ᱡᱚᱠᱷᱚᱱ ᱟᱡ ᱧᱩᱛᱩᱢᱮ ᱮᱢᱟᱹᱧᱟᱭ, ᱦᱮᱸ, ᱩᱱ ᱥᱚᱢᱚᱭ ᱟᱭᱟᱜ ᱪᱤᱱᱛᱟᱹ ᱵᱷᱟᱵᱽᱱᱟ ᱚᱱᱩᱡᱟᱭᱤ ᱟᱡ ᱮ ᱮᱢ ᱠᱟᱫᱟ᱾ ᱦᱮᱸ, ᱦᱮᱸ, ᱦᱮᱸ᱾ ᱮᱵᱟᱨ ᱚᱱᱟᱨᱮ ᱪᱮᱫ ᱞᱚᱡᱤᱠ ᱦᱮᱱᱟᱜᱼᱟ, ᱪᱮᱫ ᱮᱛᱷᱤᱠᱥ ᱦᱮᱱᱟᱜᱼᱟ, ᱚᱱᱟ ᱛᱚ ᱱᱤᱡᱮ ᱫᱚ ᱵᱟᱵᱚᱱ ᱵᱟᱲᱟᱭᱟ᱾ ᱦᱮᱸ, ᱦᱮᱸ, ᱦᱮᱸ᱾ ᱠᱟᱨᱚᱱ ᱟᱭᱟᱜ ᱪᱤᱱᱛᱟᱹ ᱵᱷᱟᱵᱽᱱᱟ ᱛᱮ ᱟᱡ ᱮ ᱠᱚᱨᱟᱣ ᱠᱟᱫᱟ᱾ ᱦᱮᱸ, ᱦᱮᱸ, ᱦᱮᱸ᱾ ᱮᱵᱟᱨᱮ ᱦᱚᱸᱜᱼᱚᱭ ᱡᱮ ᱥᱟᱹᱨᱤ ᱫᱷᱚᱨᱚᱢ ᱨᱮᱱᱟᱜ ᱡᱟᱦᱟᱸ ᱥᱟᱹᱨᱤ ᱫᱷᱚᱨᱚᱢ ᱵᱚᱞᱛᱮ ᱡᱟᱦᱟᱸ ᱠᱚ ᱞᱟᱹᱭ ᱠᱟᱫᱟ, ᱩᱱ ᱥᱚᱢᱚᱭ ᱡᱟᱦᱟᱸᱭ ᱱᱤᱭᱟᱹ ᱧᱩᱛᱩᱢ ᱠᱚ ᱨᱟᱠᱟᱵ ᱠᱟᱫᱟ ᱠᱚ, ᱟᱞᱳᱪᱚᱱᱟ ᱯᱚᱨᱡᱟᱞᱳᱪᱚᱱᱟ ᱠᱟᱛᱮ ᱯᱟᱸᱪ ᱡᱚᱱ ᱦᱳᱠ, 10 ᱡᱚᱱ ᱦᱳᱠ, ᱡᱟᱦᱟᱸᱭ ᱜᱮᱠᱚ ᱧᱩᱛᱩᱢ ᱠᱚ ᱜᱚᱲᱚ ᱥᱚᱯᱚᱦᱚᱫ ᱮᱢ ᱠᱟᱫᱟ ᱠᱚ ᱟᱨ ᱡᱟᱦᱟᱸᱭ ᱧᱩᱛᱩᱢ ᱠᱚ ᱞᱟᱹᱭ ᱠᱟᱫᱟ ᱠᱚ᱾ ᱦᱮᱸ, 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 ᱦᱮᱸ᱾ ᱛᱚ ᱱᱚᱰᱮ ᱫᱚ ᱩᱱᱠᱩ ᱦᱚᱲᱟᱜ ᱪᱤᱱᱛᱟᱹ ᱵᱷᱟᱵᱽᱱᱟ ᱚᱱᱩᱡᱟᱭᱤ ᱛᱮᱠᱚ ᱠᱚᱨᱟᱣ ᱠᱟᱫᱟ᱾ ᱩᱱ ᱥᱚᱢᱚᱭ ᱪᱮᱫ ᱠᱚ ᱪᱤᱱᱛᱟᱹ ᱵᱷᱟᱵᱽᱱᱟ ᱞᱮᱫ ᱛᱮ, ᱚᱱᱟ ᱫᱚ ᱡᱮᱠᱳᱱᱳ ᱪᱤᱱᱛᱟᱹ ᱵᱷᱟᱵᱽᱱᱟ ᱦᱩᱭ ᱫᱟᱲᱮᱭᱟᱜᱼᱟ᱾ ᱦᱮᱸ, ᱦᱮᱸ, ᱦᱮᱸ᱾ ᱮᱵᱟᱨ ᱥᱟᱹᱨᱤ ᱡᱟᱭᱜᱟ ᱱᱤᱭᱟᱹ ᱩᱫᱟᱦᱚᱨᱚᱱ ᱟᱨᱚ ᱞᱤᱧ ᱮᱢ ᱮᱫᱟ᱾ ᱦᱮᱸ, ᱴᱟᱭᱤᱢ ᱦᱮᱱᱟᱜ ᱛᱟᱵᱤᱱᱟ ᱛᱚ ᱠᱟᱹᱡ? ᱦᱮᱸ, ᱢᱮᱱᱟᱜ ᱜᱮ᱾ ᱟᱪᱪᱷᱟ᱾ ᱱᱤᱭᱟᱹ ᱦᱚᱸ ᱦᱩᱭ ᱫᱟᱲᱮᱭᱟᱜᱼᱟ ᱡᱮ ᱫᱷᱚᱨᱚ ᱥᱟᱨᱱᱟ ᱧᱩᱛᱩᱢ ᱵᱚᱱ ᱮᱢ ᱠᱮᱫᱟ᱾ ᱦᱮᱸ, ᱦᱮᱸ, ᱦᱮᱸ᱾ ᱩᱱ ᱥᱚᱢᱚᱭ ᱠᱤᱱᱛᱩ ᱚᱱᱟ ᱥᱟᱨᱱᱟ ᱧᱩᱛᱩᱢ ᱪᱮᱛᱟᱱ ᱟᱵᱚᱣᱟᱜ ᱡᱟᱦᱟᱸ ᱟᱹᱨᱤᱪᱟᱹᱞᱤ, ᱯᱤᱞᱪᱩ ᱦᱟᱲᱟᱢ, ᱯᱤᱞᱪᱩ ᱵᱩᱰᱷᱤ, ᱡᱟᱦᱟᱸᱭ ᱞᱤᱴᱟᱹ ᱜᱚᱸᱥᱟᱭ ᱠᱚ ᱛᱟᱦᱮᱸ ᱞᱮᱱᱟ ᱠᱚ, ᱴᱷᱟᱹᱠᱩᱨ ᱴᱷᱟᱹᱠᱨᱟᱹᱱ ᱠᱚ ᱛᱟᱦᱮᱸ ᱞᱮᱱᱟ ᱠᱚ, ᱩᱱᱠᱩ ᱠᱷᱚᱱᱟᱜ ᱡᱟᱦᱟᱸ ᱯᱚᱨᱚᱢᱯᱚᱨᱟ ᱵᱚᱞᱛᱮ ᱜᱮᱞᱮ ᱱᱤᱛᱚᱜ ᱡᱩᱫᱤ ᱵᱚᱱ ᱢᱚᱱᱮᱭᱟ ᱡᱮ ᱟᱵᱚ ᱚᱱᱟ ᱟᱹᱨᱤᱪᱟᱹᱞᱤ ᱛᱮᱜᱮ ᱵᱚᱱ ᱪᱟᱹᱞᱩᱜ ᱠᱟᱱᱟ ᱛᱚ᱾ ᱦᱮᱸ, ᱦᱮᱸ, ᱦᱮᱸ᱾ ᱛᱟᱦᱚᱞᱮ ᱧᱩᱛᱩᱢ ᱫᱚ ᱩᱱᱟᱹᱜ ᱴᱟ ᱢᱟᱨᱟᱝ ᱫᱚ ᱵᱟᱝ᱾ ᱵᱟᱝ᱾ ᱟᱵᱚ ᱡᱟᱦᱟᱸ ᱧᱩᱛᱩᱢ ᱵᱚᱱ ᱮᱢ ᱫᱟᱵᱚᱱ, ᱟᱵᱚ ᱚᱱᱟ ᱟᱹᱨᱤᱪᱟᱹᱞᱤ ᱨᱮ ᱦᱮᱱᱟᱜ ᱵᱚᱱᱟ ᱥᱮ ᱵᱟᱝ, ᱚᱱᱟᱴᱟᱜ ᱢᱟᱨᱟᱝ ᱠᱟᱱᱟ ᱠᱤᱱᱛᱩ᱾ ᱦᱮᱸ, ᱦᱮᱸ, ᱦᱮᱸ᱾ ᱮᱵᱟᱨᱮ ᱥᱟᱨᱱᱟ ᱧᱩᱛᱩᱢ ᱮᱢ ᱦᱩᱭᱱᱟ, ᱠᱤᱱᱛᱩ ᱟᱹᱨᱤᱪᱟᱹᱞᱤ ᱵᱟᱹᱱᱩᱜᱼᱟ᱾ ᱦᱮᱸ, ᱦᱮᱸ, ᱦᱮᱸ᱾ ᱥᱟᱹᱨᱤ ᱧᱩᱛᱩᱢ ᱮᱢ ᱦᱩᱭᱱᱟ, ᱠᱤᱱᱛᱩ ᱟᱹᱨᱤᱪᱟᱹᱞᱤ ᱦᱮᱱᱟᱜᱼᱟ᱾ ᱛᱟᱦᱚᱞᱮ ᱟᱹᱨᱤᱪᱟᱹᱞᱤ ᱚᱠᱟᱴᱟᱝ ᱨᱮ ᱦᱮᱱᱟᱜ ᱛᱟᱵᱚᱱᱟ, ᱚᱱᱟ ᱜᱮ ᱦᱟᱸᱜ ᱥᱚᱴᱷᱤᱠ ᱧᱩᱛᱩᱢ ᱫᱚᱵᱚᱱ ᱢᱚᱱᱮᱭᱟᱵᱚᱱ᱾ ᱦᱮᱸ, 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 ᱦᱮᱸ᱾ ᱢᱟᱱᱮ ᱡᱟᱦᱟᱸᱭ ᱯᱷᱳᱱ ᱟᱹᱵᱤᱱ ᱛᱟᱦᱮᱸᱜ, ᱥᱟᱹᱨᱤ ᱠᱟᱛᱷᱟ, ᱢᱟᱱᱮ ᱮᱛᱚ ᱨᱟᱹᱜᱤ ᱵᱩᱡᱷᱟᱹᱣ ᱮᱱᱟ, ᱢᱟᱱᱮ ᱮᱢᱚᱱ ᱠᱤ ᱟᱹᱵᱤᱱ ᱡᱩᱫᱤ, ᱟᱹᱵᱤᱱ ᱴᱷᱮᱱ ᱛᱚ ᱚᱵᱚᱥᱥᱳᱭ ᱚᱱᱟ ᱠᱚᱯᱤᱨᱟᱭᱤᱴ ᱫᱚ ᱦᱮᱱᱟᱜ ᱜᱮ ᱛᱟᱹᱵᱤᱱᱟ᱾ ᱞᱟᱥᱴᱮ ᱨᱮᱱᱟᱜ ᱠᱟᱛᱷᱟ, ᱮᱠᱟᱞ ᱜᱮ ᱯᱷᱳᱱ ᱫᱚᱦᱚ ᱥᱚᱢᱚᱭ ᱡᱟᱦᱟᱸ ᱠᱚᱭᱮᱠᱴᱤ ᱠᱟᱛᱷᱟᱭ ᱞᱟᱹᱭ ᱞᱮᱫᱟ ᱩᱱᱤ ᱜᱚᱢᱠᱮ, ᱦᱮᱸ, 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 ᱦᱮᱸ᱾ ᱢᱟᱱᱮ ᱮᱛᱚ ᱵᱟᱹᱲᱤᱡ ᱵᱩᱡᱷᱟᱹᱣ ᱞᱮᱱᱟ ᱡᱮ, ᱵᱟᱹᱵᱩ, ᱟᱢ ᱵᱟᱢ ᱠᱩᱥᱤ ᱠᱟᱣᱫᱟ, ᱚᱥᱩᱵᱤᱫᱷᱟ ᱵᱟᱹᱱᱩᱜᱼᱟ᱾ ᱦᱮᱸ, ᱦᱮᱸ, ᱦᱮᱸ᱾ ᱟᱢ ᱟᱨᱚ ᱵᱚᱨᱚᱱᱪᱚ ᱧᱮᱞ ᱢᱮ, ᱟᱨᱚ ᱵᱚᱨᱚᱱᱪᱚ ᱵᱟᱰᱟᱭ ᱨᱮᱱᱟᱜ ᱪᱮᱥᱴᱟᱭ ᱢᱮ᱾ ᱦᱮᱸ᱾ ᱛᱚᱵᱮ ᱤᱱᱠᱟᱹ ᱟᱹᱣᱲᱤ ᱥᱟᱹᱣᱲᱤ ᱫᱚ ᱢᱟᱱᱮ ᱵᱚᱠᱟ ᱫᱚ ᱩᱪᱤᱛ ᱜᱮ ᱵᱟᱝ ᱦᱩᱭ ᱠᱟᱱᱟ ᱮᱠᱟᱞ ᱜᱮ᱾ ᱦᱮᱸ, ᱦᱮᱸ, ᱦᱮᱸ᱾ ᱟᱫᱚ ᱱᱩᱠᱩ ᱫᱚ ᱥᱮᱫᱟᱭ ᱠᱷᱚᱡ ᱜᱤᱧ ᱧᱮᱞ ᱟᱠᱟᱫ, ᱤᱧ ᱛᱚ ᱮᱦᱚᱵ ᱠᱷᱚᱡ ᱜᱮ ᱢᱤᱱᱟᱹᱧᱟ ᱛᱚ, ᱡᱟᱦᱟᱸ ᱚᱠᱛᱚ ᱟᱵᱚᱣᱟᱜ ᱱᱩᱱᱟᱹᱜ ᱥᱟᱹᱨᱤ ᱫᱷᱚᱨᱚᱢ ᱨᱮᱱᱟᱜ ᱪᱚᱨᱪᱟ ᱵᱟᱝ ᱦᱩᱭᱩᱜ ᱠᱟᱱ ᱛᱟᱦᱮᱱᱟ᱾ ᱦᱮᱸ, ᱮᱢᱚᱱ ᱪᱮᱫ ᱯᱨᱮᱠᱴᱤᱠᱮᱞᱤ ᱨᱮ ᱤᱧ ᱪᱮᱛᱟᱱ ᱨᱮ ᱵᱚᱦᱩ ᱞᱟᱧᱪᱚᱱᱟ ᱵᱚᱧᱪᱚᱱᱟ ᱪᱟᱞᱟᱣ ᱟᱠᱟᱱᱟ᱾ ᱱᱤᱦᱟᱹᱛ ᱜᱮ ᱟᱹᱰᱤ ᱨᱚᱠᱚᱢ ᱯᱨᱮᱠᱴᱤᱠᱮᱞᱤ ᱚᱵᱷᱤᱜᱽᱜᱚᱛᱟ, ᱦᱮᱸ, ᱫᱚᱠᱷᱚᱛᱟ, ᱦᱮᱸ, ᱢᱟᱱᱮ ᱥᱚᱦᱟᱱᱩᱵᱷᱩᱛᱤ, ᱥᱚᱢᱚᱨᱡᱟᱫᱟ, ᱡᱚᱛᱚ ᱨᱚᱠᱚᱢ, ᱦᱮᱸ, ᱴᱮᱠᱱᱤᱠᱮᱞ ᱯᱨᱚᱥᱮᱥ ᱛᱤᱧ ᱛᱟᱲᱟᱢ ᱠᱟᱱ ᱦᱚᱛᱮᱡ ᱛᱮ ᱱᱤᱛ ᱦᱚᱸ ᱴᱮᱠᱟᱣ ᱢᱤᱱᱟᱹᱧᱟ, ᱵᱟᱝᱠᱷᱟᱱ ᱫᱚ ᱱᱩᱠᱩ ᱫᱚ ᱢᱟᱱᱮ ᱤᱧ ᱫᱚᱠᱚ ᱪᱟᱵᱟ ᱨᱮᱠᱚ ᱪᱟᱵᱟ ᱞᱤᱫᱤᱧᱟ, ᱱᱩᱜᱼᱩ ᱱᱩᱠᱩ ᱥᱚᱭᱛᱟᱱ ᱠᱚ, ᱵᱩᱡᱽ ᱫᱟᱢ᱾ ᱟᱫᱚ ᱡᱟᱠ᱾ ᱮᱵᱟᱨᱮ ᱱᱤᱭᱟᱹ ᱫᱚ ᱦᱟᱸᱜ ᱡᱮᱢᱚᱱ ᱡᱷᱟᱲᱜᱨᱟᱢ ᱨᱤᱱᱤᱡ ᱡᱮᱞᱟ ᱯᱟᱨᱜᱟᱱᱟ ᱵᱟᱝ ᱫᱚ ᱡᱮᱞᱟ ᱡᱚᱜᱽ ᱯᱟᱨᱜᱟᱱᱟ ᱢᱤᱫ ᱫᱷᱟᱣ ᱞᱤᱧ ᱯᱷᱳᱱ ᱟᱫᱮ ᱛᱟᱦᱮᱸᱫ᱾ ᱟᱹᱵᱤᱱᱟᱜ ᱟᱹᱛᱩ ᱫᱚ ᱛᱟᱦᱚᱞᱮ ᱚᱠᱟᱨᱮ? ᱤᱧᱟᱹᱜ ᱫᱚ ᱱᱤᱛᱚᱜ ᱡᱟᱦᱟᱸ ᱯᱨᱮᱡᱮᱱᱴ ᱮᱰᱨᱮᱥ ᱨᱮ ᱢᱤᱱᱟᱹᱧᱟ, ᱤᱧ ᱫᱚ ᱯᱩᱨᱩᱞᱤᱭᱟᱹ ᱡᱮᱞᱟ ᱵᱟᱱᱫᱟᱱ ᱛᱷᱟᱱᱟ, ᱥᱚᱵᱚᱨ ᱵᱟᱡᱟᱨ ᱟᱹᱛᱩ᱾ ᱱᱚᱣᱟ ᱢᱤᱫᱴᱮᱱ ᱱᱟᱣᱟ ᱟᱹᱛᱩ ᱞᱮ ᱧᱩᱛᱩᱢ ᱠᱟᱫᱟ, ᱥᱚᱵᱚᱨ ᱵᱟᱡᱟᱨ᱾ ᱢᱟᱱᱮ ᱱᱚᱰᱮ ᱫᱚ ᱦᱩᱭᱩᱜ ᱠᱟᱱᱟ ᱟᱹᱛᱩ ᱧᱩᱛᱩᱢ ᱜᱮ ᱥᱚᱵᱚᱨ ᱵᱟᱡᱟᱨ ᱞᱮ ᱫᱚᱦᱚ ᱠᱟᱫᱟ᱾ ᱱᱚᱰᱮ ᱩᱱᱠᱩ ᱥᱚᱵᱚᱨ ᱠᱚ, ᱥᱚᱵᱚᱨ ᱠᱚ ᱢᱟᱱᱮ ᱞᱚᱫᱷᱟ ᱥᱚᱵᱚᱨ ᱡᱟᱦᱟᱸᱭ ᱵᱚᱱ ᱢᱮᱛᱟ ᱠᱚ ᱠᱟᱱᱟ, ᱱᱩᱠᱩ ᱪᱮᱛᱟᱱ ᱨᱮ ᱢᱟᱱᱮ ᱢᱚᱦᱟᱥᱮᱛᱟ ᱫᱮᱵᱤ ᱟᱹᱰᱤ ᱠᱤᱪᱷᱩ ᱜᱮ ᱠᱚᱨᱟᱣ ᱠᱟᱫᱟ᱾ ᱟᱫᱚ ᱤᱧ ᱫᱚ ᱱᱚᱰᱮ ᱫᱚ ᱤᱧ ᱮᱠᱞᱟ ᱜᱮ ᱥᱟᱱᱛᱟᱲ ᱚᱱᱟ ᱠᱤᱨᱤᱧ ᱡᱟᱭᱜᱟ ᱨᱮ ᱢᱤᱱᱟᱹᱧᱟ, ᱵᱩᱡᱽ ᱫᱟᱢ᱾ ᱦᱮᱸ, ᱟᱫᱚ ᱛᱟᱦᱚᱞᱮ, ᱦᱮᱸ, ᱟᱫᱚ ᱱᱚᱰᱮ ᱫᱚ ᱥᱟᱱᱛᱟᱲ ᱵᱟᱹᱱᱩᱜ ᱠᱚᱛᱤᱧ ᱠᱷᱟᱱ ᱩᱱᱠᱩ ᱜᱮ ᱡᱚᱛᱚ ᱠᱤᱪᱷᱩ ᱠᱟᱹᱢᱤ ᱠᱟᱹᱥᱱᱤ ᱡᱟ ᱠᱤᱪᱷᱩ ᱱᱚᱜᱼᱚᱭ ᱯᱤᱭᱳ ᱵᱳᱨᱰᱤᱝ ᱥᱟᱱᱛᱟᱲ ᱢᱤᱰᱤᱭᱟᱢ ᱨᱤᱥᱟᱨᱪ ᱮᱫ ᱛᱟᱵᱚᱱᱟ, ᱩᱱᱠᱩ ᱜᱮ ᱰᱮᱞᱤ ᱠᱚ ᱠᱟᱹᱢᱤᱭᱟ ᱢᱚᱴᱟᱢᱩᱴᱤ᱾ 10-15ᱴᱤ ᱯᱷᱮᱢᱮᱞᱤ ᱰᱮᱞᱤ᱾ ᱦᱮᱸ᱾ ᱟᱫᱚ, ᱦᱮᱸ, ᱟᱫᱚ ᱱᱩᱠᱩ ᱫᱚ ᱛᱟᱦᱚᱞᱮ ᱚᱱᱟ ᱨᱟᱱ ᱠᱷᱚᱡ ᱜᱮ ᱢᱮᱱᱮᱡᱽ ᱠᱚᱣᱟᱹᱧ᱾ ᱦᱮᱸ, ᱟᱨ ᱱᱤᱛᱚᱜ ᱫᱚ ᱚᱱᱟ ᱪᱟᱥᱵᱟᱥ ᱨᱮᱦᱚᱸᱧ ᱟᱬᱜᱚ ᱟᱠᱟᱫ ᱠᱚᱣᱟ᱾ ᱢᱟᱱᱮ ᱱᱤᱛᱚᱜ ᱫᱚ ᱩᱱᱠᱩ ᱨᱮ ᱮᱠᱫᱚᱢ ᱢᱟᱱᱮ ᱫᱤᱱ ᱠᱷᱟᱣᱟ ᱫᱤᱱ ᱢᱚᱡᱩᱨᱤ, ᱡᱟᱦᱟᱸᱴᱟᱜ ᱦᱚᱭᱛᱳ 200 ᱴᱟᱠᱟ, 250 ᱴᱟᱠᱟ ᱛᱮ ᱠᱟᱹᱢᱤ ᱠᱮᱫᱟ ᱠᱚ, 150 ᱴᱟᱠᱟ, 100 ᱴᱟᱠᱟ, ᱟᱫᱚ ᱚᱱᱟ ᱛᱮᱫᱚ ᱥᱚᱝᱥᱟᱨ ᱢᱟ ᱵᱟᱝ ᱪᱟᱞᱟᱜ ᱠᱟᱱᱟ᱾ ᱦᱮᱸ, ᱟᱫᱚ ᱡᱚᱠᱷᱚᱱ ᱵᱟᱝ ᱪᱟᱞᱟᱜᱼᱟ, ᱟᱫᱚ ᱚᱱᱟ ᱠᱟᱪᱷᱟ ᱠᱟᱪᱷᱤ ᱡᱩᱫᱤ ᱡᱟᱦᱟᱸᱭᱟᱜ ᱠᱚ, ᱢᱟᱱᱮ ᱠᱚ ᱪᱟᱥᱵᱟᱥ ᱠᱟᱜᱼᱟ, ᱟᱫᱚ ᱞᱚᱪᱟ ᱠᱷᱟᱢᱪᱟᱣ ᱛᱮᱜᱮ ᱠᱚ ᱪᱟᱵᱟᱭ ᱛᱟᱦᱮᱱᱟ᱾ ᱦᱳᱭ ᱛᱚ᱾ ᱟᱫᱚ ᱩᱱᱠᱩ ᱞᱟᱹᱜᱤᱫ ᱤᱧ ᱱᱤᱛᱚᱜ ᱤᱧ ᱪᱤᱱᱛᱟᱹ ᱵᱷᱟᱵᱽᱱᱟ ᱠᱟᱫᱟ, ᱡᱚᱛᱚᱴᱟ ᱠᱚᱥᱴᱚ ᱦᱩᱭᱩᱜ ᱛᱤᱧᱟᱹ, ᱤᱧᱟᱹᱜ ᱢᱤᱫᱴᱮᱱ ᱢᱟᱪᱮᱫ ᱢᱮᱱᱟᱜ ᱛᱤᱧᱟᱹ, ᱢᱮᱰᱤᱥᱤᱱ ᱢᱮᱱᱟᱜᱼᱟ, ᱮᱵᱚᱝ ᱱᱩᱠᱩ ᱞᱟᱹᱜᱤᱫ ᱱᱚᱜᱼᱚᱭ ᱱᱤᱛᱚᱜ ᱠᱟᱹᱢᱤᱧ ᱮᱢ ᱠᱟᱜ ᱦᱚᱛᱮᱡ ᱛᱮ ᱱᱮᱥ ᱫᱚ ᱦᱟᱸᱜ ᱯᱨᱟᱭ 7 ᱢᱟᱥ ᱠᱨᱚᱥ ᱜᱚᱫ ᱟᱠᱟᱱᱟ, ᱜᱚᱴᱟ ᱯᱷᱮᱢᱮᱞᱤ ᱠᱚ ᱧᱟᱢ ᱮᱫᱟ᱾ ᱛᱚ ᱱᱤᱛᱚᱜ ᱫᱚ ᱚᱱᱟ ᱞᱚᱪᱟ ᱠᱷᱟᱢᱪᱟ ᱦᱚᱸ ᱵᱚᱱᱫᱚ ᱟᱠᱟᱱ ᱛᱟᱠᱚᱣᱟ, ᱵᱩᱡᱽ ᱫᱟᱢ? ᱟᱠᱚ ᱯᱚᱭᱥᱟ ᱠᱚ ᱨᱳᱡᱽᱜᱟᱨ ᱮᱫᱟ᱾ ᱦᱮᱸ, ᱟᱨ ᱱᱚᱰᱮ ᱡᱟᱦᱟᱸᱭ ᱥᱚᱵᱽᱡᱤ ᱠᱚᱞᱮ ᱪᱟᱥ ᱮᱫᱟ, ᱚᱸᱰᱮ ᱠᱷᱚᱱ ᱦᱚᱸ ᱠᱳᱱᱳ ᱥᱚᱢᱚᱭ ᱫᱚ ᱯᱷᱨᱤ ᱛᱤᱧ ᱮᱢᱟ ᱠᱚ ᱠᱟᱱᱟ᱾ ᱦᱮᱸ, ᱢᱟᱱᱮ ᱟᱹᱰᱤ ᱨᱚᱠᱚᱢ ᱜᱚᱲᱚ᱾ ᱟᱫᱚ ᱦᱚᱸᱜᱼᱚ ᱱᱚᱝᱠᱟ, ᱟᱨ ᱢᱮᱰᱤᱥᱤᱱ ᱟᱨ ᱯᱤᱭᱳ ᱵᱩᱰᱱᱤᱭᱟᱜ ᱥᱟᱱᱛᱟᱲ ᱢᱮᱰᱤᱥᱤᱱ ᱱᱤᱛᱚᱜ, ᱢᱟᱱᱮ ᱪᱮᱫ ᱤᱧ ᱢᱮᱱᱟ, ᱥᱚᱨᱵᱚᱡᱚᱱ ᱵᱤᱫᱤᱛᱚ ᱪᱟᱨᱫᱤᱠ ᱥᱮᱫ ᱜᱮ ᱰᱮᱞᱤ ᱜᱮ ᱯᱮᱥᱮᱱᱴ ᱠᱚ ᱦᱤᱡᱩᱜ ᱠᱟᱱᱟ, ᱟᱠᱚ ᱜᱮ ᱨᱟᱱ, ᱟᱠᱚ ᱜᱮ ᱡᱚᱛᱚ ᱠᱤᱪᱷᱩ, ᱥᱩᱫᱷᱩ ᱤᱧ ᱤᱧᱟᱹᱜ ᱛᱷᱮᱥᱤᱥ ᱤᱧ ᱮᱢ ᱮᱫᱟ ᱱᱚᱰᱮ, ᱟᱨ ᱠᱚᱢᱤᱴᱤ ᱢᱮᱱᱟᱜᱼᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ, ᱟᱫᱚ ᱤᱧ ᱨᱮᱱ ᱚᱲᱟᱜ ᱜᱚᱢᱠᱮᱭᱟᱜ ᱧᱩᱛᱩᱢ ᱛᱮᱜᱮ ᱱᱚᱣᱟ ᱠᱚ ᱡᱚᱛᱚ ᱢᱮᱱᱟᱜᱼᱟ, ᱟᱨ ᱠᱚᱢᱤᱴᱤ ᱦᱚᱸ ᱢᱮᱱᱟᱜ ᱠᱚᱣᱟ᱾ ᱟᱨ ᱱᱚᱝᱠᱟ ᱠᱟᱛᱮ ᱞᱮ ᱪᱟᱞᱟᱣ ᱮᱫᱟ᱾ ᱟᱫᱚ ᱮᱠᱷᱚᱱ ᱥᱟᱹᱨᱤ ᱫᱚ ᱥᱟᱹᱨᱤ ᱜᱮ᱾ ᱟᱫᱚ ᱟᱵᱚ ᱡᱟᱦᱟᱸᱭ ᱥᱟᱹᱨᱤ ᱫᱷᱚᱨᱚᱢ ᱵᱮᱜᱚᱨ ᱥᱟᱱᱛᱟᱲ, ᱟᱵᱚᱣᱟᱜ ᱥᱟᱹᱨᱤ ᱫᱷᱚᱨᱚᱢ ᱠᱷᱟᱡ ᱫᱚ ᱫᱚᱢᱮ ᱡᱚᱛᱚ ᱡᱟᱦᱟᱸ ᱛᱤᱱᱟᱹᱜ ᱥᱟᱱᱛᱟᱲ ᱥᱟᱹᱨᱤ ᱠᱷᱚᱱ ᱟᱠᱚᱣᱟᱜ ᱡᱟᱦᱟᱸᱴᱟᱜ ᱠᱚᱱᱵᱷᱟᱨᱴᱮᱰ ᱠᱳᱱᱳ ᱮᱠᱴᱟ ᱫᱷᱚᱨᱚᱢ ᱨᱮᱠᱚ ᱪᱟᱞᱟᱣ ᱠᱟᱱᱟ, ᱩᱱᱠᱩ ᱫᱚ ᱠᱤᱱᱛᱩ ᱥᱟᱱᱛᱟᱲᱟᱜ ᱥᱟᱹᱨᱤ ᱫᱷᱚᱨᱚᱢ ᱫᱚ ᱵᱟᱠᱚ ᱧᱮᱞ ᱥᱟᱦᱟᱣ ᱫᱟᱲᱮᱭᱟᱜ ᱠᱟᱱᱟ᱾ ᱟᱫᱚ ᱫᱷᱚᱨᱚᱢ ᱫᱚ ᱚᱱᱠᱟ ᱫᱚ ᱵᱟᱝ ᱠᱟᱱᱟ, ᱟᱢᱮᱢ ᱪᱟᱞᱟᱣ ᱟᱠᱟᱱ ᱠᱷᱟᱱ ᱟᱢ ᱱᱟᱯᱟᱭ ᱛᱟᱦᱮᱱ ᱞᱟᱹᱜᱤᱫ ᱮᱢ ᱪᱟᱞᱟᱣ ᱟᱠᱟᱱᱟ᱾ ᱟᱞᱮ ᱥᱟᱹᱨᱤ ᱫᱷᱚᱨᱚᱢ ᱥᱟᱱᱛᱟᱲ ᱫᱚ ᱵᱟᱞᱮ ᱜᱩᱛᱩ ᱵᱟᱲᱟᱭᱮᱫ ᱯᱮᱭᱟ᱾ ᱡᱮ ᱟᱯᱮ ᱱᱚᱰᱮ ᱠᱷᱚᱡ ᱯᱮ ᱪᱟᱞᱟᱣ ᱟᱠᱟᱱ ᱠᱷᱟᱹᱛᱤᱨ ᱛᱮ ᱟᱫᱚ ᱱᱚᱰᱮ ᱞᱮ ᱵᱟᱯᱮ ᱦᱮᱡ ᱞᱮᱱᱠᱷᱟᱱ ᱵᱟᱞᱮ ᱨᱚᱲ ᱜᱟᱞᱢᱟᱨᱟᱣ ᱟᱯᱮᱭᱟ, ᱮᱯᱮᱢ ᱪᱟᱯᱟᱞ ᱵᱟᱝ, ᱚᱱᱠᱟ ᱢᱟ ᱟᱵᱚᱣᱟᱜ ᱥᱟᱹᱨᱤ ᱫᱷᱚᱨᱚᱢ ᱢᱟ ᱟᱹᱨᱤ ᱟᱹᱪᱩᱨ ᱢᱟ ᱵᱟᱹᱱᱩᱜᱼᱟ᱾ ᱦᱮᱸ, ᱟᱫᱚ ᱠᱤᱱᱛᱩ ᱩᱱᱠᱩ ᱫᱚ ᱟᱵᱚ ᱫᱚ ᱵᱟᱠᱚ ᱧᱮᱞ ᱥᱟᱦᱟᱣᱮᱫ ᱵᱚᱱᱟ᱾ ᱵᱩᱡᱽ ᱫᱟᱢ? ᱵᱟᱝ ᱜᱚᱢᱠᱮ, ᱟᱫᱚ ᱧᱮᱞ ᱵᱤᱱ, ᱱᱤᱛᱚᱜ ᱫᱚ ᱠᱚᱲᱟ ᱯᱚᱫᱚᱠᱷᱮᱯ ᱵᱟᱝ ᱨᱟᱠᱟᱵ ᱞᱮᱱᱠᱷᱟᱱ ᱠᱤᱱᱛᱩ ᱵᱟᱝ ᱜᱟᱱᱚᱜᱚᱜᱼᱟ᱾ ᱚᱱᱟ ᱫᱚ ᱥᱮᱨᱚᱠᱚᱢ ᱠᱷᱟᱱ ᱫᱚ ᱜᱟᱞᱢᱟᱨᱟᱜ ᱵᱤᱱ, ᱡᱟᱦᱟᱸ ᱢᱟᱹᱡᱷᱤ ᱯᱟᱨᱜᱟᱱᱟ ᱢᱚᱦᱚᱞ ᱠᱚ, ᱟᱹᱞᱤᱧ ᱯᱨᱟᱭ ᱥᱚᱢᱚᱭ ᱜᱮᱞᱤᱧ ᱞᱟᱹᱭ ᱟᱠᱚᱣᱟ, ᱡᱚᱠᱷᱚᱱ ᱡᱟᱦᱟᱸ ᱥᱟᱶᱛᱮ ᱡᱮᱨᱚᱠᱚᱢ ᱜᱟᱞᱢᱟᱨᱟᱣ ᱦᱩᱭᱩᱜᱼᱟ ᱤᱱᱠᱟᱹ ᱵᱷᱟᱵᱛᱮ᱾ ᱦᱮᱸ, ᱦᱮᱸ, ᱦᱮᱸ᱾ ᱡᱮᱠᱳᱱᱳ ᱡᱤᱱᱤᱥ ᱨᱮᱱᱟᱜ ᱥᱤᱥᱴᱮᱢ ᱮᱵᱚᱝ ᱥᱤᱥᱴᱮᱢ ᱨᱮᱱᱟᱜ ᱠᱚᱲᱟ ᱯᱚᱫᱚᱠᱷᱮᱯ ᱡᱚᱛᱚᱠᱷᱚᱱ ᱵᱟᱝ ᱛᱟᱦᱮᱱᱟ, ᱛᱚᱛᱚᱠᱷᱚᱱ ᱠᱤᱱᱛᱩ ᱦᱟᱱᱛᱮ ᱱᱟᱛᱮᱜᱼᱟ᱾ ᱦᱮᱸ, ᱦᱮᱸ, ᱦᱮᱸ᱾ ᱠᱟᱨᱚᱱ ᱱᱤᱛᱚᱜ ᱡᱟᱦᱟᱸ ᱠᱚ ᱠᱚᱱᱵᱷᱟᱨᱴ ᱮᱫ ᱵᱚᱱᱟ ᱠᱚ, ᱡᱟᱦᱟᱸ ᱠᱷᱨᱤᱥᱴᱟᱱ ᱥᱮᱫ ᱵᱮᱥᱤ ᱠᱚ ᱡᱷᱩᱸᱠᱚᱜ ᱠᱟᱱᱟ, ᱚᱱᱟ ᱠᱷᱮᱛᱨᱮ ᱠᱤᱱᱛᱩ ᱚᱵᱚᱥᱥᱳᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ, ᱦᱮᱸ, ᱚᱵᱚᱥᱥᱳᱭ ᱥᱴᱮᱯ ᱦᱟᱛᱟᱣ ᱫᱚᱨᱠᱟᱨ ᱠᱟᱱᱟ᱾ ᱵᱟᱝ, ᱚᱱᱟ ᱫᱚ ᱫᱚᱨᱠᱟᱨ ᱠᱟᱱ ᱜᱮᱭᱟ᱾ ᱟᱢᱟᱜ ᱡᱩᱫᱤ ᱪᱟᱞᱟᱣ ᱨᱮᱱᱟᱜ ᱤᱪᱪᱷᱟᱹ ᱦᱮᱱᱟᱜ ᱛᱟᱢᱟ, ᱟᱢ ᱫᱚ ᱱᱚᱰᱮ ᱵᱟᱹᱜᱤ ᱦᱚᱴᱚ ᱠᱟᱜ ᱢᱮ, ᱢᱟᱨᱟᱝ ᱵᱩᱨᱩᱣᱟᱜ ᱡᱟᱦᱟᱸ ᱧᱟᱢ ᱟᱠᱟᱫ, ᱦᱮᱸ, ᱚᱱᱟ ᱫᱚ ᱵᱟᱹᱜᱤ ᱦᱚᱴᱚᱣᱟᱜ ᱢᱮ᱾ ᱦᱮᱸ, ᱦᱮᱸ, ᱦᱮᱸ᱾ ᱢᱟᱱᱮ ᱴᱟᱭᱴᱮᱞ ᱴᱟ᱾ ᱦᱮᱸ, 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 ᱦᱮᱸ᱾ ᱟᱢ ᱵᱟᱹᱜᱤ ᱠᱟᱛᱮ ᱪᱟᱞᱟᱜ ᱢᱮ᱾ ᱦᱮᱸ, ᱦᱮᱸ, ᱦᱮᱸ᱾ ᱢᱟᱱᱮ ᱡᱟᱦᱟᱸ ᱯᱟᱹᱨᱤᱥ, 12 ᱯᱟᱹᱨᱤᱥ ᱢᱩᱫᱽᱨᱮ ᱡᱟᱦᱟᱸ ᱯᱟᱹᱨᱤᱥ, ᱚᱱᱟ ᱵᱟᱹᱜᱤ ᱦᱚᱴᱚᱣᱟᱜ ᱢᱮ᱾ ᱚᱱᱟ ᱵᱟᱹᱜᱤ ᱢᱮ᱾ ᱦᱮᱸ᱾ ᱟᱢ ᱡᱟᱦᱟᱸ ᱨᱮᱢ ᱪᱟᱞᱟᱜ ᱠᱟᱱᱟ, ᱚᱱᱟ ᱯᱟᱹᱨᱤᱥ ᱨᱟᱠᱟᱵ ᱛᱟᱢ᱾ ᱦᱮᱸ, ᱦᱮᱸ, ᱦᱮᱸ᱾ ᱛᱟᱛᱮ ᱪᱮᱫ ᱦᱩᱭᱩᱜ ᱠᱟᱱᱟ, ᱟᱵᱚ ᱱᱤᱝᱠᱟᱹ ᱡᱩᱫᱤ ᱠᱚ ᱟᱵᱚᱣᱟᱜ ᱯᱟᱹᱨᱤᱥ ᱡᱩᱫᱤ ᱠᱚ ᱦᱟᱛᱟᱣ ᱫᱟᱲᱮᱭᱟ ᱛᱟᱵᱚᱱᱟ ᱠᱚ, ᱛᱟᱦᱚᱞᱮ ᱠᱚ ᱟᱨᱦᱚᱸ ᱢᱤᱫᱴᱮᱱ ᱯᱚᱨ ᱢᱤᱫᱴᱮᱱ ᱵᱷᱟᱭᱨᱟᱥ ᱞᱮᱠᱟ ᱟᱨᱦᱚᱸ ᱠᱚ ᱦᱚᱲ ᱠᱚ ᱨᱟᱠᱟᱵ ᱫᱟᱲᱮᱭᱟᱠᱚᱣᱟ᱾ ᱮᱵᱟᱨᱮ ᱠᱟᱛᱷᱟ ᱦᱩᱭᱩᱜ ᱠᱟᱱᱟ, ᱚᱱᱟ ᱡᱟᱜᱟᱛ ᱢᱟᱹᱡᱷᱤ ᱯᱟᱨᱜᱟᱱᱟ ᱢᱚᱦᱚᱞ ᱡᱮᱢᱚᱱ ᱰᱤᱥᱴᱨᱤᱠ ᱨᱮᱱ ᱡᱟᱦᱟᱸᱭ ᱦᱮᱱᱟᱜ ᱠᱚᱣᱟ, ᱡᱮᱞᱟ ᱨᱮᱱ, ᱛᱚ ᱡᱮᱞᱟ ᱠᱷᱚᱱᱟᱜ ᱟᱠᱚ ᱵᱞᱚᱠ ᱨᱮᱠᱚ ᱚᱱᱟ ᱠᱟᱛᱷᱟ ᱠᱚ ᱨᱟᱠᱟᱵᱟᱠᱚ, ᱩᱱᱠᱩ ᱠᱚ ᱟᱸᱡᱚᱢᱟᱠᱚ, ᱵᱞᱚᱠ ᱨᱮᱱ ᱡᱮᱢᱚᱱ ᱯᱤᱲ ᱨᱮᱠᱚ ᱨᱟᱠᱟᱵᱟ, ᱯᱤᱲ ᱠᱟᱛᱮ ᱡᱮᱢᱚᱱ ᱡᱟᱦᱟᱸ ᱜᱚᱴᱮᱱ ᱢᱟᱹᱡᱷᱤ ᱠᱚ ᱦᱮᱱᱟᱜ ᱠᱚᱣᱟ, ᱩᱱᱠᱩ ᱥᱟᱶᱛᱮ ᱜᱟᱞᱢᱟᱨᱟᱣ ᱠᱟᱛᱮ ᱡᱮ ᱱᱤᱭᱟᱹ ᱫᱚ ᱱᱤᱝᱠᱟᱹᱱ ᱵᱷᱟᱵ ᱛᱮᱵᱚᱱ ᱠᱟᱹᱢᱤᱭᱟ᱾ ᱯᱩᱨᱟᱹ ᱠᱚᱲᱟ ᱯᱚᱫᱚᱠᱷᱮᱯ᱾ ᱟᱢ ᱡᱩᱫᱤ ᱡᱟᱦᱮᱨ ᱵᱟᱢ ᱵᱟᱛᱟᱣᱟ, ᱟᱢ ᱡᱩᱫᱤ ᱢᱟᱨᱟᱝ ᱵᱩᱨᱩ ᱵᱟᱢ ᱵᱟᱛᱟᱣᱟ, ᱛᱟᱦᱚᱞᱮ ᱵᱟᱹᱵᱩ ᱠᱤᱪᱷᱩ ᱠᱚᱨᱟᱣ ᱵᱟᱹᱱᱩᱜᱼᱟ, ᱟᱢ ᱫᱚ ᱜᱮᱫ ᱵᱷᱤᱸᱫᱟᱹᱲ ᱮᱵᱚᱝ ᱚᱱᱟ ᱥᱟᱶᱛᱮ ᱟᱢ ᱫᱚ ᱟᱢᱟᱜ ᱦᱚᱸ ᱯᱟᱹᱨᱤᱥ, ᱚᱱᱟ ᱯᱟᱹᱨᱤᱥ ᱠᱤᱱᱛᱩ ᱟᱢ ᱫᱚ ᱞᱟᱴᱷᱟ ᱵᱟᱝ ᱜᱟᱱᱚᱜ ᱛᱟᱢᱟ᱾ ᱟᱢ ᱚᱠᱟ ᱫᱷᱚᱨᱚᱢ ᱨᱮᱢ ᱪᱟᱣ ᱠᱟᱱᱟ, ᱚᱱᱟ ᱫᱷᱚᱨᱚᱢ ᱨᱮ ᱯᱟᱹᱨᱤᱥ ᱞᱟᱴᱷᱟᱭ ᱛᱟᱢ᱾ ᱟᱫᱚ ᱡᱟᱠ, ᱚᱱᱟ ᱫᱚ, ᱦᱮᱸ, ᱱᱚᱜᱼᱚ ᱱᱟ ᱡᱟᱦᱟᱸ ᱥᱴᱮᱯ ᱵᱚᱱ ᱦᱟᱛᱟᱣ ᱠᱟᱫᱟ, ᱱᱚᱣᱟ ᱫᱚ ᱟᱹᱰᱤ ᱡᱚᱛᱷᱟᱛ ᱜᱮᱭᱟ᱾ ᱠᱤᱱᱛᱩ ᱱᱚᱜᱼᱚᱭ ᱛᱚ ᱱᱤᱛᱚᱜ ᱢᱚᱴᱟᱢᱩᱴᱤ ᱛᱤᱱᱟᱹᱜ ᱱᱚᱣᱟ 18, ᱦᱮᱸ, 20 ᱥᱟᱞ ᱯᱚᱨᱮ ᱠᱷᱚᱱ ᱜᱮ ᱦᱟᱸᱜ ᱱᱚᱜᱼᱚ ᱱᱟ ᱫᱚ ᱦᱟᱸᱜ ᱟᱵᱚ ᱢᱟᱹᱡᱷᱤ ᱯᱟᱨᱜᱟᱱᱟ ᱢᱚᱦᱚᱞ ᱦᱚᱸ ᱱᱤᱛᱚᱜ ᱵᱟᱫᱽᱫᱷᱚ ᱠᱟᱱᱟ ᱵᱚᱱ᱾ ᱵᱟᱝᱠᱷᱟᱱ ᱢᱟᱲᱟᱝ ᱱᱚᱜᱼᱚᱭ ᱛᱚᱵᱚᱱ ᱧᱮᱞᱮᱫ ᱜᱮᱭᱟ, ᱩᱱ ᱢᱟᱱᱮ ᱱᱚᱜᱼᱚᱭ ᱢᱟᱹᱡᱷᱤ ᱯᱟᱨᱜᱟᱱᱟ ᱢᱚᱦᱚᱞ ᱡᱮ ᱚᱠᱟ ᱟᱹᱨᱤ ᱛᱮᱠᱚ ᱛᱟᱲᱟᱢ ᱠᱟᱱᱟ, ᱢᱟᱱᱮ ᱤᱧ ᱫᱚ ᱮᱦᱚᱵ ᱠᱷᱚᱱ ᱢᱤᱱᱟᱹᱧ ᱦᱚᱛᱮᱡ ᱛᱮ ᱚᱱᱟᱛᱮ ᱤᱧ ᱦᱚᱴᱟᱛ ᱢᱟᱱᱮ ᱚᱠᱚᱭ ᱡᱮ ᱚᱠᱟᱴᱟᱜ ᱛᱮᱠᱚ ᱛᱟᱲᱟᱢ ᱠᱟᱱᱟ, ᱵᱟᱹᱧ ᱵᱩᱡᱽ ᱫᱟᱲᱮᱭᱟᱜ ᱠᱟᱱ ᱛᱟᱦᱮᱸᱫ᱾ ᱱᱚᱜᱼᱚᱭ ᱡᱮ ᱢᱟᱹᱡᱷᱤ ᱯᱟᱨᱜᱟᱱᱟ ᱵᱚᱱ ᱵᱟᱦᱟᱜ ᱠᱟᱱᱟ, ᱮᱵᱚᱝ ᱚᱠᱚᱭᱴᱟᱜ ᱢᱟᱹᱡᱷᱤ ᱯᱟᱨᱜᱟᱱᱟ ᱢᱚᱦᱚᱞ ᱚᱠᱟᱴᱟᱜ ᱫᱷᱚᱨᱚᱢ ᱟᱹᱨᱤ ᱛᱮ ᱛᱟᱲᱟᱢ ᱦᱚᱪᱚᱭᱮᱫ ᱵᱚᱱᱟ, ᱱᱚᱣᱟ ᱢᱟ ᱠᱚᱱᱯᱷᱟᱨᱢ ᱵᱟᱝ ᱛᱟᱦᱮᱸ ᱞᱮᱱᱟ᱾ ᱨᱤᱥᱮᱱᱴ ᱱᱤᱛᱚᱜ ᱱᱚᱣᱟ 2020-21 ᱠᱷᱚᱱ ᱱᱤᱛᱚᱜ ᱠᱤᱪᱷᱩᱴᱟ ᱠᱚᱱᱯᱷᱟᱨᱢ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱯᱚᱥᱪᱤᱢ ᱵᱟᱝᱞᱟ, ᱦᱮᱸ, ᱚᱱᱟ ᱦᱚᱸ ᱟᱨᱚ ᱱᱚᱰᱮ ᱟᱨᱵᱚᱱ ᱜᱳᱥᱴᱷᱤ ᱠᱟᱱᱟ, ᱨᱚᱵᱤᱱ ᱵᱟᱹᱵᱩ ᱜᱳᱥᱴᱷᱤ ᱢᱟ ᱟᱹᱫᱤᱵᱟᱹᱥᱤ ᱫᱷᱚᱨᱚᱢᱮ ᱞᱟᱹᱭᱫᱟ᱾ ᱦᱮᱸ, ᱱᱚᱜᱼᱚ ᱱᱟ ᱠᱚᱨᱮ ᱵᱟᱫ ᱵᱤᱛᱚᱱᱰᱟ ᱠᱟᱛᱮ ᱟᱫᱚ ᱟᱵᱚ ᱦᱚᱸ ᱢᱟᱹᱡᱷᱤ ᱯᱟᱨᱜᱟᱱᱟ ᱢᱚᱦᱚᱞ ᱡᱩᱫᱤ ᱮᱦᱚᱵ ᱠᱷᱚᱡ ᱜᱮ, ᱠᱟᱨᱚᱱ ᱤᱧ ᱫᱚ ᱱᱚᱜᱼᱚᱭ ᱫᱤᱥᱚᱢ ᱢᱟᱹᱡᱷᱤ ᱡᱚᱠᱷᱚᱱᱮ ᱛᱟᱦᱮᱸ ᱞᱮᱱᱟ, ᱵᱩᱡᱽ ᱫᱟᱢ? ᱱᱤᱛᱟᱹᱭ ᱵᱟᱹᱵᱩ, ᱤᱧ ᱛᱚ ᱚᱸᱰᱮ ᱛᱚ ᱚᱱᱟ ᱮᱞᱟᱠᱟ ᱠᱚᱨᱮᱱ ᱥᱟᱱᱟᱢ ᱢᱟᱹᱡᱷᱤ ᱯᱟᱨᱜᱟᱱᱟ ᱦᱚᱦᱚ ᱠᱟᱛᱮ ᱚᱸᱰᱮ 2007 ᱥᱟᱞ ᱨᱮᱱᱟᱜ 22 ᱮᱯᱨᱤᱞ ᱨᱮ ᱟᱞᱮ ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ ᱨᱮᱱ ᱠᱚᱲᱟ ᱠᱚ ᱟᱛᱮ ᱚᱱᱟᱞᱮ ᱢᱤᱴᱤᱝ ᱞᱮᱫᱟ, ᱵᱩᱡᱽ ᱫᱟᱢ? ᱡᱮ ᱟᱞᱮ ᱦᱚᱨ ᱩᱫᱩᱜ ᱞᱮᱯᱮ, ᱡᱮ ᱢᱟᱹᱡᱷᱤ ᱵᱟᱵᱟ ᱠᱚ, ᱛᱟᱦᱞᱮ ᱥᱟᱹᱨᱤ ᱫᱷᱚᱨᱚᱢ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱵᱚᱱ ᱯᱨᱚᱪᱟᱨᱟ, ᱩᱱᱫᱚ ᱚᱱᱟ ᱜᱮᱛᱚ ᱛᱟᱦᱮᱸ ᱞᱮᱱᱟ ᱛᱚ, ᱵᱩᱡᱽ ᱫᱟᱢ? ᱦᱮᱸ, ᱥᱮ ᱟᱨᱚ ᱠᱳᱱᱳ ᱱᱤᱭᱩ ᱤᱭᱟᱹ, ᱟᱫᱚ ᱚᱸᱰᱮ ᱠᱷᱚᱱ ᱟᱞᱮ, ᱟᱫᱚ ᱚᱸᱰᱮ ᱦᱚᱸ ᱢᱟᱱᱮ ᱟᱞᱮ ᱡᱚᱛᱷᱟᱛ ᱛᱮᱞᱟ ᱫᱚ ᱵᱟᱝᱞᱮ ᱧᱟᱢ ᱞᱮᱫᱟ, ᱵᱩᱡᱽ ᱫᱟᱢ? ᱛᱟᱨᱯᱚᱨᱮ ᱧᱮᱞᱚᱜ ᱠᱟᱱᱟ ᱟᱵᱚᱨᱮᱱ ᱢᱟᱹᱡᱷᱤ ᱯᱟᱨᱜᱟᱱᱟ ᱜᱮ 2001 ᱥᱟᱞ ᱨᱮ ᱦᱩᱜᱽᱞᱤ ᱛᱟᱞᱟᱨᱯᱟᱲ ᱠᱷᱚᱡ ᱯᱚᱥᱪᱤᱢ ᱵᱚᱝᱜᱚ ᱮᱥᱮᱠᱟ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱡᱟᱦᱟᱸ ᱛᱤᱱᱟᱹᱜ ᱟᱵᱚ ᱢᱟᱹᱡᱷᱤ ᱯᱟᱨᱜᱟᱱᱟ ᱠᱚ ᱛᱟᱦᱮᱸ ᱞᱮᱱᱟ, ᱚᱸᱰᱮ ᱠᱤᱱᱛᱩ ᱥᱟᱨᱱᱟ ᱠᱚ ᱯᱟᱥᱱᱟᱣ ᱠᱟᱫᱟ᱾ ᱱᱚᱜᱼᱚᱭ ᱡᱮ ᱟᱵᱚ ᱢᱟᱹᱡᱷᱤ ᱵᱟᱵᱟ ᱠᱷᱚᱱ ᱜᱮ ᱮᱦᱚᱵ ᱠᱷᱚᱱ ᱵᱟᱝ ᱠᱚ, ᱢᱟᱱᱮ ᱡᱮ ᱚᱠᱟᱴᱟᱜ ᱠᱟᱱᱟ, ᱥᱟᱨᱱᱟ ᱠᱟᱱᱟ ᱥᱮ ᱥᱟᱹᱨᱤ ᱠᱟᱱᱟ, ᱥᱮ ᱵᱤᱫᱤᱱ ᱠᱟᱱᱟ ᱥᱮ ᱟᱹᱫᱤᱵᱟᱹᱥᱤ ᱠᱟᱱᱟ, ᱱᱚᱜᱼᱚ ᱱᱟ ᱠᱚᱱᱯᱷᱟᱨᱢ ᱵᱟᱝ ᱠᱷᱟᱹᱛᱤᱨ ᱛᱮᱜᱮ᱾ ᱟᱫᱚ ᱱᱤᱛᱚᱜ ᱫᱚ ᱡᱟᱠ, ᱱᱤᱛᱚᱜ ᱵᱚᱱ ᱠᱚᱱᱯᱷᱟᱨᱢ ᱠᱟᱱᱟ, ᱱᱚᱣᱟ ᱫᱚ ᱥᱟᱨᱦᱟᱣ ᱜᱮ᱾ ᱟᱨ ᱱᱤᱛᱚᱜ ᱫᱚ ᱠᱚᱲᱟ ᱯᱚᱫᱚᱠᱷᱮᱯ ᱵᱟᱝ ᱦᱟᱛᱟᱣ ᱞᱮᱠᱷᱟᱡ ᱛᱚ ᱟᱢ ᱛᱚ ᱚᱱᱠᱟ ᱠᱚ ᱮᱱᱮᱡ ᱡᱚᱢᱮᱭᱟ ᱠᱚ᱾ ᱦᱮᱸ᱾ ᱦᱮᱸ, ᱠᱟᱛᱷᱟ ᱫᱚ ᱚᱱᱟ ᱜᱮ ᱠᱟᱱᱟ, ᱠᱟᱨᱚᱱ ᱤᱧ, ᱢᱟᱱᱮ ᱟᱞᱮ ᱡᱟᱦᱮᱨ, ᱥᱮᱨᱢᱟ, ᱱᱤᱭᱟᱹ ᱞᱮ ᱵᱟᱨ ᱥᱮᱨᱢᱟ ᱨᱮ ᱡᱟᱦᱮᱨ ᱞᱮ ᱨᱟᱠᱟᱵ ᱟᱠᱟᱫ ᱛᱮ, ᱢᱟᱜ ᱢᱚᱬᱮ ᱠᱟᱱᱟᱞᱮ᱾ ᱦᱮᱸ᱾ ᱚᱱᱟ ᱞᱟᱦᱟ ᱨᱮᱫᱚ ᱦᱟᱸᱜ ᱤᱧᱟᱹᱜ ᱡᱟᱦᱮᱨ ᱥᱮᱫ ᱛᱮ ᱠᱤᱱᱛᱩ ᱤᱧ ᱱᱤᱡᱮᱧ ᱞᱟᱹᱭ ᱮᱫᱟ, ᱤᱧᱟᱹᱜ ᱡᱟᱦᱮᱨ ᱥᱮᱫ ᱛᱮ ᱠᱤᱱᱛᱩ ᱤᱱᱴᱟᱨᱮᱥᱴ ᱵᱟᱝ ᱛᱟᱦᱮᱸ ᱞᱮᱱᱟ᱾ ᱦᱮᱸ, ᱦᱮᱸ᱾ ᱢᱟᱨᱟᱝ ᱵᱩᱨᱩᱧ ᱯᱟᱹᱛᱭᱟᱹᱣᱟᱭᱟ, ᱡᱟᱦᱮᱨ ᱟᱭᱳᱧ ᱯᱟᱹᱛᱭᱟᱹᱣᱟᱭᱟ, ᱡᱮ ᱪᱮᱫᱟᱜ ᱢᱟᱜ ᱢᱚᱬᱮ ᱦᱩᱭᱩᱜᱼᱟ, ᱪᱮᱫᱟᱜ ᱵᱟᱦᱟ ᱠᱚᱨᱟᱣ ᱦᱩᱭᱩᱜᱼᱟ, ᱠᱳᱱᱳ ᱤᱧᱟᱹᱜ ᱵᱟᱰᱟᱭ ᱵᱟᱹᱱᱩᱜ ᱛᱮ ᱤᱧᱟᱹᱜ ᱠᱳᱱᱳ ᱤᱱᱴᱟᱨᱮᱥᱴ ᱜᱮ ᱵᱟᱝ ᱛᱟᱦᱮᱸ ᱞᱮᱱᱟ᱾ ᱦᱮᱸ, ᱦᱮᱸ, ᱦᱮᱸ᱾ ᱠᱤᱱᱛᱩ ᱡᱚᱠᱷᱚᱱ ᱠᱷᱚᱱᱟᱜ ᱡᱟᱦᱮᱨ ᱠᱚᱠᱚ ᱨᱟᱠᱟᱵ ᱠᱮᱫᱟ ᱠᱚ ᱢᱟᱹᱡᱷᱤ ᱯᱟᱨᱜᱟᱱᱟ ᱢᱚᱦᱚᱞ ᱠᱷᱚᱱ, ᱛᱚᱠᱷᱚᱱ ᱠᱷᱚᱱ ᱜᱮ ᱤᱧ ᱵᱟᱰᱟᱭ ᱨᱮᱱᱟᱜ ᱤᱧ ᱪᱮᱥᱴᱟ ᱟᱠᱟᱫᱟ ᱱᱤᱭᱟᱹ ᱨᱮᱱᱟᱜ ᱪᱮᱫ ᱫᱚᱨᱠᱟᱨ ᱠᱟᱱ ᱛᱟᱵᱚᱱᱟ, ᱛᱤᱱᱟᱹᱜ ᱴᱟᱝ ᱫᱚᱨᱠᱟᱨ ᱠᱟᱱᱟ, ᱛᱤᱱᱟᱹᱜ ᱴᱟᱝ ᱟᱵᱚᱣᱟᱜ ᱢᱚᱫᱽᱫᱷᱮ ᱱᱟᱯᱟᱭ ᱦᱮᱱᱟᱜᱼᱟ, ᱛᱤᱱᱟᱹᱜ ᱴᱟᱝ ᱚᱱᱱᱚ ᱦᱚᱲᱟᱜ ᱱᱟᱯᱟᱭ ᱦᱮᱱᱟᱜᱼᱟ᱾ ᱦᱮᱸ, ᱦᱮᱸ᱾ ᱚᱱᱟ ᱠᱚ ᱛᱩᱞᱟᱹ ᱡᱚᱠᱷᱟ ᱠᱟᱛᱮ ᱨᱮᱦᱚᱸᱧ ᱧᱟᱢ ᱟᱠᱟᱫᱟ, ᱡᱮᱴᱟ ᱤᱧ ᱤᱧᱟᱝ ᱯᱟᱸᱡᱟ ᱚᱱᱩᱡᱟᱭᱤ ᱛᱮ ᱤᱧ ᱡᱮᱢᱚᱱᱤᱧ ᱧᱟᱢ ᱟᱠᱟᱫᱟ᱾ ᱦᱮᱸ, ᱦᱮᱸ, ᱦᱮᱸ᱾ ᱛᱚ ᱚᱸᱰᱮᱧ ᱧᱮᱞ ᱠᱮᱫᱟ ᱡᱮ ᱵᱟᱝ, ᱱᱤᱭᱟᱹ ᱫᱚ ᱠᱷᱩᱵ ᱱᱟᱯᱟᱭ ᱜᱮ ᱡᱤᱱᱤᱥ ᱠᱟᱱ ᱛᱟᱵᱚᱱᱟ, ᱥᱟᱫᱟ ᱢᱟᱴᱷᱟ ᱡᱤᱱᱤᱥ ᱠᱟᱱ ᱛᱟᱵᱚᱱᱟ, ᱩᱱᱟᱹᱜ ᱢᱟᱨᱯᱮᱡ ᱨᱮᱱᱟᱜ ᱡᱤᱱᱤᱥ ᱵᱟᱝ ᱠᱟᱱ ᱛᱟᱵᱚᱱᱟ᱾ ᱵᱟᱝ᱾ ᱠᱤᱱᱛᱩ ᱛᱟᱛᱮᱣ ᱡᱩᱫᱤ ᱟᱵᱚ ᱦᱚᱲ ᱜᱮ ᱡᱩᱫᱤ ᱚᱱᱱᱚ ᱡᱟᱭᱜᱟ ᱨᱮᱠᱚ ᱪᱟᱞᱟᱜ ᱠᱟᱱᱟ, ᱦᱮᱸ᱾ ᱛᱚ ᱪᱟᱞᱟᱣ ᱨᱮᱱᱟᱜ ᱠᱟᱨᱚᱱ ᱫᱚ ᱪᱮᱫ ᱠᱟᱱᱟ? ᱟᱠᱚ ᱠᱤᱪᱷᱩ ᱞᱳᱵᱷᱚᱱᱤᱭᱚ, ᱠᱤᱪᱷᱩ ᱱᱟᱴᱚᱠᱤᱭᱚ ᱠᱤᱪᱷᱩ ᱡᱤᱱᱤᱥ ᱦᱮᱱᱟᱜᱼᱟ, ᱚᱱᱟ ᱱᱟᱴᱚᱠᱤᱭᱚ ᱨᱮᱠᱚ ᱪᱟᱞᱟᱣ ᱠᱟᱱᱟ ᱠᱚ ᱧᱮᱞ ᱠᱩᱥᱤᱛᱮ᱾ ᱦᱮᱸ, ᱦᱮᱸ᱾ ᱛᱚ ᱚᱱᱟ ᱠᱚ ᱡᱮ ᱟᱠᱚ ᱱᱟᱴᱚᱠᱤᱭᱚ ᱦᱤᱥᱟᱹᱵ ᱛᱮᱠᱚ ᱪᱟᱞᱟᱣ ᱠᱟᱱᱟ ᱴᱷᱤᱠ ᱜᱮ, ᱠᱤᱱᱛᱩ ᱟᱵᱚ ᱡᱟᱦᱟᱸᱭ ᱯᱟᱨᱜᱟᱱᱟ ᱢᱚᱦᱚᱞ ᱠᱷᱚᱱ ᱡᱩᱫᱤ ᱠᱚᱲᱟ ᱥᱴᱮᱯ, ᱢᱟᱱᱮ ᱥᱴᱮᱯ ᱵᱟᱭ ᱥᱴᱮᱯ ᱠᱚᱲᱟ ᱥᱴᱮᱯ ᱡᱩᱫᱤ ᱵᱟᱝ ᱥᱟᱵᱚᱜᱼᱟ, ᱦᱮᱸ, ᱦᱮᱸ, ᱦᱮᱸ᱾ ᱛᱟᱦᱚᱞᱮ ᱠᱤᱱᱛᱩ ᱚᱦᱚᱵᱚᱱ ᱠᱟᱭᱫᱟ ᱠᱮᱭᱟ᱾ ᱵᱟᱝ᱾ ᱟᱨ ᱢᱤᱫᱴᱮᱱ ᱡᱮᱴᱟ ᱵᱟᱨ ᱵᱟᱨ ᱧᱮᱞᱚᱜ ᱠᱟᱱᱟ, ᱯᱷᱮᱠ ᱮᱥᱴᱤ, ᱚᱱᱟᱨᱮ ᱟᱱᱫᱳᱞᱚᱱ ᱨᱟᱠᱟᱵ ᱩᱪᱤᱛ ᱠᱟᱱᱟ ᱡᱮ ᱯᱷᱮᱠ ᱮᱥᱴᱤ ᱫᱚ ᱡᱚᱛᱚ ᱠᱷᱚᱱ ᱮᱥᱴᱤ ᱨᱮᱱᱟᱜ ᱡᱚᱠᱷᱚᱱ ᱥᱟᱨᱴᱤᱯᱷᱤᱠᱮᱴ ᱥᱳᱭᱟᱭ, ᱟᱞᱮ ᱡᱟᱦᱟᱸᱭ ᱢᱟᱹᱡᱷᱤ ᱦᱟᱲᱟᱢ ᱦᱮᱱᱟᱭ ᱛᱟᱞᱮᱭᱟᱭ, ᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱤᱲ ᱢᱟᱹᱡᱷᱤ ᱦᱮᱱᱟᱭᱟ, ᱩᱱᱤᱭᱟᱜ ᱠᱳᱱᱳ ᱮᱯᱞᱤᱠᱮᱥᱚᱱ ᱵᱟ ᱢᱟᱱᱮ ᱡᱟᱦᱟᱸ ᱠᱚ ᱞᱟᱹᱭᱟᱜ ᱠᱟᱱᱟ ᱠᱚ, ᱢᱟᱱᱮ ᱨᱮᱠᱚᱢᱮᱱᱰᱮᱰ ᱟᱨ ᱪᱮᱫ, ᱩᱱᱤᱭᱟᱜ᱾ ᱨᱮᱠᱚᱢᱮᱱᱰ, ᱦᱳᱭ, ᱦᱳᱭ, ᱦᱳᱭ᱾ ᱦᱮᱸ, ᱦᱮᱸ᱾ ᱨᱮᱠᱚᱢᱮᱱᱰ ᱡᱚᱛᱚ ᱠᱷᱚᱱ ᱵᱟᱝ ᱦᱩᱭᱩᱜᱼᱟ, ᱠᱤᱱᱛᱩ ᱠᱳᱱᱳ ᱨᱚᱠᱚᱢ ᱥᱟᱨᱴᱤᱯᱷᱤᱠᱮᱴ ᱮᱢ ᱱᱤᱥᱤᱫᱽᱫᱷᱚ᱾ ᱦᱮᱸ, ᱦᱮᱸ, ᱦᱮᱸ᱾ ᱥᱮᱨᱚᱠᱚᱢ ᱢᱤᱫᱴᱮᱱ ᱥᱴᱮᱯ ᱨᱟᱠᱟᱵ ᱦᱩᱭᱩᱜᱼᱟ᱾ ᱦᱮᱸ, ᱦᱮᱸ, ᱦᱮᱸ᱾ ᱡᱮ ᱵᱟᱹᱵᱩ ᱟᱡ ᱨᱮᱠᱚᱢᱮᱱᱰ ᱮᱢᱟᱭ, ᱠᱟᱨᱚᱱ ᱚᱠᱚᱭ ᱟᱡ ᱮᱥᱴᱤ ᱠᱟᱱᱟᱭ, ᱚᱠᱚᱭ ᱱᱚᱱ ᱮᱥᱴᱤ ᱠᱟᱱᱟᱭ᱾ ᱦᱮᱸ, ᱮᱥᱴᱤ ᱛᱮ ᱦᱤᱱᱟᱹᱧᱟ, ᱠᱤᱱᱛᱩ ᱮᱥᱴᱤ ᱞᱮᱠᱟ ᱥᱟᱱᱛᱟᱲ ᱞᱮᱠᱟ ᱫᱚ ᱤᱧᱟᱹᱜ ᱠᱟᱹᱢᱤ ᱦᱚᱨᱟ ᱵᱟᱝ ᱠᱟᱱ ᱛᱤᱧᱟ᱾ ᱵᱟᱝ᱾ ᱛᱟᱦᱞᱮ ᱩᱱᱤ ᱫᱚ ᱪᱤᱠᱟᱹᱛᱮ ᱮᱥᱴᱤ ᱧᱟᱢᱟᱭ? ᱦᱮᱸ, ᱦᱮᱸ, ᱦᱮᱸ᱾ ᱤᱧ ᱡᱩᱫᱤ ᱮᱥᱴᱤ ᱠᱟᱹᱱᱟᱹᱧ, ᱤᱧ ᱡᱩᱫᱤ ᱥᱟᱱᱛᱟᱲ ᱠᱟᱹᱱᱟᱹᱧ, ᱤᱧ ᱡᱩᱫᱤ ᱤᱧᱟᱝ ᱟᱭᱳ ᱟᱲᱟᱝ ᱛᱮ ᱡᱩᱫᱤ ᱵᱟᱹᱧ ᱨᱚᱲ ᱫᱟᱲᱮᱭᱟᱜᱼᱟ, ᱦᱮᱸ, ᱦᱮᱸ᱾ ᱛᱟᱦᱞᱮ ᱤᱧ ᱫᱚ ᱪᱮᱫ ᱞᱮᱠᱟᱱ ᱥᱟᱱᱛᱟᱲ ᱠᱟᱹᱱᱟᱹᱧ? ᱦᱮᱸ, ᱦᱮᱸ᱾ ᱦᱮᱸ, ᱛᱟᱦᱚᱞᱮ ᱦᱚᱸᱜᱼᱚᱭ ᱡᱮ ᱠᱚᱭᱮᱠᱴᱤ ᱡᱤᱱᱤᱥ ᱫᱚᱨᱠᱟᱨ ᱠᱟᱱᱟ, ᱮᱵᱚᱝ ᱟᱵᱚᱨᱮᱱ ᱡᱮᱦᱮᱛᱩ ᱠᱳᱞᱠᱟᱛᱟ ᱨᱮᱦᱚᱸ ᱩᱠᱤᱞ ᱦᱮᱱᱟᱜ ᱠᱚᱣᱟ, ᱦᱮᱸ, ᱦᱮᱸ᱾ ᱟᱵᱚ ᱱᱚᱰᱮ ᱵᱤᱵᱷᱤᱱᱱᱚ ᱡᱚᱡᱽ ᱠᱳᱨᱴ ᱠᱚᱨᱮ ᱦᱚᱸ ᱦᱮᱱᱟᱜ ᱠᱚᱣᱟ᱾ ᱛᱟᱦᱚᱞᱮ ᱦᱚᱸᱜᱼᱚ ᱱᱤᱝᱠᱟᱱ ᱡᱟᱭᱜᱟ ᱨᱮ ᱮᱯᱞᱤᱠᱮᱥᱚᱱ ᱦᱳᱠ ᱵᱟ ᱯᱨᱚᱛᱤᱵᱟᱫ ᱢᱤᱪᱷᱤᱞ ᱦᱳᱠ, ᱢᱤᱫᱴᱟᱝ ᱟᱱᱫᱳᱞᱚᱱ ᱦᱳᱠ, ᱱᱤᱝᱠᱟᱱ ᱠᱚᱨᱟᱣ ᱫᱚᱨᱠᱟᱨ ᱜᱮ ᱠᱟᱱᱟ᱾ ᱦᱮᱸ, ᱦᱮᱸ, ᱦᱮᱸ᱾ ᱵᱟᱠᱷᱟᱡ ᱫᱚ ᱡᱟᱦᱟᱸ ᱚᱱᱱᱟᱱᱚ ᱡᱟᱭᱜᱟ ᱠᱚᱨᱮ ᱟᱵᱚ ᱟᱹᱫᱤᱵᱟᱹᱥᱤ ᱠᱚ ᱛᱟᱦᱮᱸ ᱞᱮᱱᱟ ᱠᱚ, ᱮᱠᱷᱚᱱᱳ ᱦᱮᱱᱟᱜ ᱠᱚᱣᱟ, ᱡᱮᱢᱚᱱ ᱫᱚᱠᱠᱷᱤᱱ ᱟᱯᱷᱨᱤᱠᱟ ᱨᱮ, ᱱᱚᱜᱼᱚᱭ ᱥᱮᱫᱤᱱ ᱨᱮ ᱥᱳᱥᱟᱞ ᱢᱤᱰᱤᱭᱟ ᱨᱮ ᱧᱮᱞᱚᱜ ᱠᱟᱱ ᱛᱟᱦᱮᱸᱫ, ᱡᱟᱦᱟᱱ ᱟᱹᱫᱤᱵᱟᱹᱥᱤ ᱠᱚ ᱛᱟᱦᱮᱸ ᱞᱮᱱᱟ ᱠᱚ, ᱩᱱᱠᱩ ᱵᱟᱹᱭ ᱵᱟᱹᱭ ᱛᱮᱠᱚ ᱪᱟᱵᱟ ᱦᱤᱡᱩᱜ ᱠᱟᱱᱟ ᱠᱚ᱾ ᱦᱮᱸ, ᱦᱮᱸ, ᱦᱮᱸ᱾ ᱛᱟᱦᱚᱞᱮ ᱟᱵᱚ ᱡᱮ ᱴᱳᱴᱟᱞ ᱟᱹᱫᱤᱵᱟᱹᱥᱤ ᱦᱮᱱᱟᱜ ᱵᱚᱱᱟ, ᱚᱱᱟ ᱢᱚᱫᱽᱫᱷᱮ ᱨᱮ ᱡᱟᱦᱟᱸ ᱥᱟᱱᱛᱟᱲ ᱠᱚ ᱦᱮᱱᱟᱜ ᱠᱚᱣᱟ, ᱦᱮᱱᱟᱜ ᱵᱚᱱᱟ, ᱩᱱᱠᱩ ᱠᱤᱱᱛᱩ ᱵᱟᱹᱭ ᱵᱟᱹᱭ ᱛᱮ, ᱵᱟᱹᱭ ᱵᱟᱹᱭ ᱛᱮ ᱵᱤᱵᱷᱤᱱᱱᱚ ᱫᱤᱠ ᱫᱤᱭᱮ ᱜᱮ ᱠᱚᱱᱵᱷᱟᱨᱴ ᱦᱩᱭᱩᱜ ᱠᱟᱱᱟ᱾ ᱦᱮᱸ, ᱦᱮᱸ, ᱦᱮᱸ᱾ ᱮᱵᱟᱨᱮ ᱠᱚᱱᱵᱷᱟᱨᱴ ᱨᱮᱱᱟᱜ ᱠᱟᱨᱚᱱ ᱦᱚᱸ ᱵᱤᱵᱷᱤᱱᱱᱚ ᱦᱮᱱᱟᱜᱼᱟ, ᱠᱟᱨᱚᱱ ᱟᱵᱚ ᱫᱚ ᱦᱟᱱᱟ ᱢᱟᱨᱮ ᱯᱨᱚᱛᱷᱟ ᱨᱮᱜᱮ ᱠᱤᱱᱛᱩ ᱦᱮᱱᱟᱜ ᱵᱚᱱᱟ᱾ ᱦᱮᱸ, ᱠᱤᱪᱷᱩ ᱠᱤᱪᱷᱩ ᱫᱚ ᱯᱟᱞᱴᱟᱣ ᱫᱚᱨᱠᱟᱨ ᱠᱟᱱᱟ᱾ ᱦᱮᱸ, ᱠᱤᱪᱷᱩ ᱥᱚᱝᱥᱠᱟᱨ ᱫᱚ ᱫᱚᱨᱠᱟᱨ ᱠᱟᱱ ᱜᱮᱭᱟ᱾ ᱥᱚᱝᱥᱠᱟᱨ ᱫᱚᱨᱠᱟᱨ ᱠᱟᱱᱟ᱾ ᱚᱠᱟᱴᱟᱝ ᱥᱚᱝᱥᱠᱟᱨ, ᱚᱱᱟ ᱦᱚᱸ ᱢᱤᱫᱴᱮᱱ ᱯᱟᱸᱡᱟ ᱫᱚ ᱫᱚᱨᱠᱟᱨ ᱠᱟᱱᱟ᱾ ᱠᱟᱨᱚᱱ ᱦᱚᱸᱜᱼᱚᱭ ᱡᱮ ᱟᱵᱚ ᱡᱮ ᱢᱟᱨᱟᱝ ᱵᱩᱨᱩ ᱡᱟᱦᱮᱨ ᱟᱭᱳ ᱡᱩᱫᱤ ᱟᱵᱚ ᱚᱱᱛᱚᱨ ᱢᱚᱫᱽᱫᱷᱮ ᱨᱮᱵᱚᱱ ᱵᱟᱹᱭᱥᱟᱹᱣ ᱫᱟᱲᱮᱭᱟᱭᱟ, ᱛᱟᱦᱚᱞᱮ ᱩᱱᱤᱜᱮ ᱟᱵᱚᱣᱟᱜ ᱨᱳᱜᱽ ᱟᱡᱟᱨ ᱡᱷᱚᱛᱚᱢᱮ ᱧᱮᱞᱟᱭ᱾ ᱡᱚᱛᱚ᱾ ᱮᱢᱚᱱ ᱠᱳᱱᱳ ᱵᱚᱸᱜᱟ ᱵᱟᱹᱱᱩᱜ ᱠᱚᱣᱟ ᱡᱮ ᱡᱷᱚᱛᱚᱢ ᱠᱤᱪᱷᱩ ᱧᱮᱞ ᱫᱟᱲᱮᱭᱟᱛᱤᱧᱟᱭ᱾ ᱵᱟᱦ᱾ ᱫᱷᱟᱹᱨᱛᱤ ᱨᱮ ᱮᱢᱚᱱ ᱠᱳᱱᱳ ᱵᱚᱸᱜᱟ ᱵᱟᱹᱱᱩᱜ ᱠᱚᱣᱟ᱾ ᱦᱮᱸ, ᱦᱮᱸ᱾ ᱤᱧ ᱡᱮᱴᱟ ᱜᱤᱧ ᱠᱷᱚᱡᱟ, ᱚᱱᱟ ᱜᱮ ᱡᱩᱫᱤ ᱵᱚᱸᱜᱟᱭ ᱮᱢᱤᱧᱟᱭ, ᱦᱮᱸ᱾ ᱤᱱᱠᱟᱹᱱ ᱵᱚᱸᱜᱟ ᱦᱮᱱᱟᱜ ᱠᱚᱣᱟ ᱠᱤ? ᱵᱟᱦ᱾ ᱛᱟᱦᱞᱮ ᱫᱚ ᱫᱤᱠᱩ ᱨᱮᱱ ᱦᱳᱠ, ᱦᱮᱸ? ᱦᱮᱸ, ᱛᱟᱦᱞᱮ ᱫᱤᱠᱩ ᱨᱮᱱ ᱦᱳᱠ, ᱛᱩᱲᱩᱠ ᱨᱮᱱ ᱦᱳᱠ, ᱠᱷᱨᱤᱥᱴᱟᱱ ᱦᱳᱠ, ᱵᱩᱫᱽᱫᱷᱚ ᱫᱷᱚᱨᱢᱚ ᱦᱳᱠ, ᱦᱮᱸ, ᱛᱟᱦᱞᱮ ᱛᱚ ᱡᱷᱚᱛᱚ ᱜᱮᱠᱚ ᱱᱟᱯᱟᱭ ᱠᱚᱜᱼᱟ ᱠᱚ᱾ ᱦᱮᱸ, ᱦᱮᱸ, ᱦᱮᱸ᱾ ᱛᱟᱦᱞᱮ ᱤᱱᱠᱟᱹᱱ ᱫᱚ ᱮᱢᱚᱜ ᱚᱠᱚᱭᱟᱜ ᱦᱚᱸ ᱠᱷᱚᱢᱚᱛᱟ ᱫᱚ ᱵᱟᱹᱱᱩᱜᱼᱟ᱾ ᱵᱟᱹᱱᱩᱜᱼᱟ᱾ ᱛᱟᱦᱚᱞᱮ ᱡᱮᱴᱟ ᱦᱮᱱᱟᱜᱼᱟ, ᱡᱮᱴᱟ ᱟᱵᱚ ᱵᱚᱱ ᱧᱟᱢ ᱫᱟᱲᱮᱭᱟᱜᱼᱟ, ᱦᱮᱸ, ᱛᱟᱦᱚᱞᱮ ᱚᱱᱟ ᱞᱤᱭᱮ ᱜᱮ ᱵᱟᱨ ᱵᱟᱨ ᱜᱟᱞᱢᱟᱨᱟᱣ ᱫᱚᱨᱠᱟᱨ ᱠᱟᱱᱟ᱾ ᱦᱮᱸ, ᱦᱮᱸ, ᱦᱮᱸ᱾ ᱦᱮᱸ, ᱮᱵᱟᱨ ᱚᱱᱟ ᱜᱟᱞᱢᱟᱨᱟᱣ ᱠᱚᱫᱚ, ᱚᱱᱟ ᱵᱤᱱᱛᱤ ᱵᱟᱠᱷᱮᱲ ᱠᱚᱫᱚ, ᱚᱱᱟ ᱫᱚ ᱦᱟᱸᱜ ᱵᱟᱹᱭ ᱵᱟᱹᱭ ᱛᱮ, ᱵᱟᱹᱭ ᱵᱟᱹᱭ ᱛᱮ ᱪᱟᱵᱟ ᱦᱤᱡᱩᱜ ᱠᱟᱱᱟ᱾ ᱦᱮᱸ᱾ ᱪᱷᱟᱹᱯᱨᱤ ᱰᱮᱱᱥ ᱚᱨᱠᱮᱥᱴᱟᱨ ᱵᱟᱲᱦᱟᱣ ᱤᱫᱤᱜ ᱠᱟᱱᱟ᱾ ᱦᱮᱸ, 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 ᱦᱮᱸ᱾ ᱦᱮᱸ, ᱛᱚ ᱦᱚᱸᱜ ᱱᱤᱝᱠᱟᱹᱱ ᱠᱷᱟᱹᱛᱤᱨ ᱟᱹᱰᱤ ᱜᱮ ᱮᱴᱠᱮᱴᱚᱬᱮ ᱨᱮ ᱦᱮᱱᱟᱜ ᱵᱚᱱᱟ, ᱠᱟᱨᱚᱱ ᱚᱱᱱᱟᱱᱱᱚ ᱨᱮᱱᱟᱜ ᱫᱷᱚᱨᱢᱚ ᱯᱨᱚᱪᱟᱨ ᱠᱤᱱᱛᱩ ᱵᱤᱥᱟᱞ ᱵᱟᱲᱦᱟᱜ ᱛᱟᱠᱚᱣᱟ᱾ ᱟᱨ ᱚᱱᱟ ᱛᱮᱜᱮ ᱛᱚ ᱟᱵᱚ ᱫᱚ ᱯᱨᱚᱪᱟᱨ ᱵᱟᱹᱱᱩᱜ ᱦᱚᱛᱮᱡ ᱛᱮᱜᱮ ᱛᱚ ᱱᱚᱜᱼᱚ ᱱᱟ ᱚᱵᱚᱠᱠᱷᱚᱭ ᱨᱮᱫᱚ ᱵᱚᱱ ᱯᱟᱲᱟᱣ ᱟᱠᱟᱱᱟ᱾ ᱠᱤᱱᱛᱩ ᱱᱤᱛᱚᱜ ᱫᱚ ᱯᱨᱚᱪᱟᱨ ᱨᱮ ᱟᱹᱜᱩ ᱦᱩᱭᱩᱜ ᱛᱟᱵᱚᱱᱟ ᱠᱚᱲᱟ ᱥᱴᱮᱯ᱾ ᱦᱮᱸ, ᱦᱮᱸ, ᱦᱮᱸ᱾ ᱯᱨᱚᱛᱛᱮᱠᱴᱤ ᱡᱮᱢᱚᱱ ᱡᱟᱭᱜᱟ ᱠᱷᱚᱱᱟᱜ ᱦᱚᱸ ᱢᱤᱫᱴᱮᱱ ᱟᱵᱚ ᱡᱮᱢᱚᱱ ᱨᱤᱠᱟᱹ ᱡᱩᱫᱤ ᱵᱚᱱ ᱥᱟᱵᱟ, ᱡᱮᱢᱚᱱ ᱟᱵᱚᱣᱟᱜ ᱦᱚᱸᱜᱼᱚᱭ ᱡᱮ ᱵᱤᱱᱛᱤ ᱵᱟᱠᱷᱮᱲ ᱠᱚ, ᱟᱵᱚ ᱠᱤᱱᱛᱩ ᱵᱟᱵᱚᱱ ᱟᱹᱜᱩᱭᱮᱫ ᱠᱚᱣᱟ ᱵᱤᱵᱷᱤᱱᱱᱚ ᱡᱟᱭᱜᱟ ᱠᱚᱨᱮ, ᱠᱤᱱᱛᱩ ᱢᱟᱜ ᱢᱚᱬᱮ ᱨᱮ ᱠᱤᱱᱛᱩ ᱚᱨᱠᱮᱥᱴᱟᱨ ᱵᱚᱱ ᱥᱟᱢᱵᱟᱣ ᱮᱫᱟ᱾ ᱦᱮᱸ, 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 ᱦᱮᱸ᱾ ᱠᱷᱟᱨᱟᱯ ᱫᱤᱠ ᱦᱩᱭᱩᱜ ᱠᱟᱱᱟ᱾ ᱚᱸᱰᱮ ᱡᱩᱫᱤ ᱵᱤᱱᱛᱤ ᱵᱟᱠᱷᱮᱲ ᱵᱚᱱ ᱤᱭᱟᱹ ᱠᱮᱭᱟ, ᱤᱧ ᱥᱟᱵ ᱠᱤᱫᱟᱹᱧ ᱵᱟᱰᱟᱭᱟᱵᱚᱱ ᱡᱷᱚᱛᱚᱢ ᱜᱮ᱾ ᱦᱮᱸ, ᱦᱮᱸ, ᱦᱮᱸ᱾ ᱥᱚᱵ ᱡᱟᱱᱛᱟ ᱜᱷᱩᱜᱽᱱᱤ ᱵᱟᱞᱟ, ᱦᱮᱸ, ᱵᱟᱰᱟᱭᱟᱵᱚᱱ᱾ ᱦᱮᱸ᱾ ᱠᱤᱱᱛᱩ ᱚᱠᱚᱭ ᱵᱟᱭ ᱵᱟᱰᱟᱭᱟ, ᱩᱱᱤ ᱛᱚ ᱤᱭᱟᱹ ᱠᱮᱭᱟᱭ, ᱩᱱᱤ ᱛᱚ ᱥᱮᱬᱟ ᱠᱮᱭᱟᱭ᱾ ᱦᱮᱸ, ᱟᱵᱚᱣᱟᱜ ᱛᱚ ᱥᱮᱬᱟ ᱡᱟᱭᱜᱟ ᱴᱟᱝ ᱜᱮᱛᱚ ᱵᱟᱹᱱᱩᱜ ᱛᱟᱵᱚᱱᱟ ᱦᱟᱸᱜ᱾ ᱦᱮᱸ, ᱦᱮᱸ, ᱦᱮᱸ᱾ ᱟᱫᱚ ᱱᱚᱜᱼᱚ ᱱᱟ ᱫᱚ ᱜᱚᱝᱠᱮᱧ ᱞᱟᱹᱭᱫᱟ, ᱛᱟᱦᱞᱮ ᱤᱧᱟᱹᱜ ᱡᱟᱦᱟᱸ ᱚᱵᱷᱤᱜᱽᱜᱚᱛᱟ, ᱤᱧ ᱦᱚᱸᱛᱚ ᱛᱮᱦᱮᱧ 1985 ᱥᱟᱞ ᱠᱷᱚᱱ ᱱᱚᱣᱟ ᱜᱚᱵᱮᱥᱚᱱᱟ ᱨᱮ ᱢᱤᱱᱟᱹᱧ ᱛᱟᱵᱚᱱᱟ᱾ ᱟᱫᱚ ᱤᱧ ᱟᱥᱟ ᱞᱤᱫᱟᱹᱧ ᱡᱮ ᱢᱟᱹᱡᱷᱤ ᱵᱟᱵᱟ ᱠᱚᱴᱷᱮᱱ ᱜᱮ ᱫᱷᱚᱨᱚᱢ ᱠᱟᱛᱷᱟ ᱡᱩᱫᱤ, ᱫᱷᱚᱨᱚᱢ ᱨᱮᱱᱟᱜ ᱠᱟᱛᱷᱟ ᱡᱩᱫᱤ ᱮᱦᱚᱵ ᱠᱷᱚᱱ ᱯᱟᱥᱱᱟᱣ ᱦᱮᱡ ᱠᱚᱜᱼᱟ, ᱛᱟᱦᱞᱮ ᱱᱚᱜᱼᱚ ᱱᱟ ᱫᱚ ᱛᱮᱦᱮᱧ ᱦᱟᱞᱚᱛ ᱵᱟᱝ ᱦᱩᱭ ᱠᱚᱜ ᱛᱟᱵᱚᱱᱟ᱾ ᱟᱫᱚ ᱢᱟᱹᱡᱷᱤ ᱵᱟᱵᱟ ᱜᱮ ᱡᱮ ᱟᱹᱰᱤ ᱦᱚᱲ ᱜᱮ ᱵᱟᱠᱚ ᱵᱟᱲᱟᱭ ᱫᱚ᱾ ᱟᱫᱚ ᱱᱚᱣᱟ ᱫᱚ ᱪᱮᱫᱟᱜ ᱤᱧ ᱞᱟᱹᱭᱫᱟ? ᱡᱚᱠᱷᱚᱱ ᱩᱱ ᱥᱚᱢᱚᱭ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱞᱮᱱᱟ, ᱦᱮᱸ ᱥᱮ? ᱤᱧ ᱫᱚᱢᱮ ᱜᱤᱧ ᱟᱥᱟ ᱞᱮᱱᱟ ᱡᱮ ᱥᱩᱯᱨᱤᱢᱳ ᱢᱟᱱᱚᱛᱟᱱ ᱱᱤᱛᱭᱟᱱᱚᱱᱫᱚ ᱦᱮᱢᱵᱨᱚᱢ ᱜᱚᱢᱠᱮ, ᱫᱤᱥᱚᱢ ᱢᱟᱹᱡᱷᱤ ᱠᱟᱱᱟᱭ, ᱡᱮ ᱱᱩᱭ ᱢᱤᱫᱴᱮᱡ ᱥᱟᱱᱛᱟᱲᱟᱜ ᱥᱟᱹᱨᱤ ᱫᱷᱚᱨᱚᱢ ᱠᱟᱛᱷᱟᱭ ᱞᱟᱹᱭᱟ᱾ ᱟᱞᱮ ᱵᱟᱨ ᱵᱟᱨ ᱞᱮ ᱢᱤᱴᱤᱝ ᱠᱟᱫᱟ ᱱᱚᱰᱮ, ᱱᱩᱠᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱩᱞ ᱥᱟᱸᱫᱮᱥ ᱥᱟᱯᱲᱟᱣ ᱠᱚᱢᱤᱴᱤ ᱥᱩᱥᱟᱱᱛᱚ ᱫᱟᱥ ᱠᱚ ᱵᱟᱨ ᱥᱮᱨᱢᱟ ᱵᱟᱨ ᱥᱮᱨᱢᱟ ᱠᱚ ᱰᱟᱠᱟᱣ ᱞᱮᱫ ᱞᱮᱭᱟ ᱠᱳᱞᱠᱟᱛᱟ ᱨᱮ᱾ ᱟᱫᱚ ᱤᱧ ᱫᱚ ᱪᱷᱟᱛᱨᱚ ᱡᱤᱵᱚᱱ ᱠᱷᱚᱱ ᱜᱮ ᱚᱱᱟ ᱫᱷᱚᱨᱚᱢ ᱫᱚ ᱥᱟᱹᱨᱤᱭᱟᱜ ᱫᱚ, ᱢᱟᱱᱮ ᱥᱟᱹᱨᱤ ᱯᱟᱸᱡᱟ ᱠᱟᱛᱮ ᱪᱮᱫᱟᱜ ᱥᱟᱹᱨᱤ ᱫᱷᱚᱨᱚᱢ, ᱱᱚᱣᱟ ᱫᱚ ᱤᱧᱟᱹᱜ ᱫᱚ ᱢᱤᱫᱴᱮᱱ ᱵᱳᱭ ᱜᱮ ᱤᱧ ᱚᱞ ᱞᱮᱫᱟ ᱩᱱ ᱥᱚᱢᱚᱭ, ᱥᱟᱹᱨᱤ ᱫᱷᱚᱨᱚᱢ ᱠᱟᱛᱷᱟ, ᱥᱟᱹᱨᱤ ᱫᱷᱚᱨᱚᱢ ᱥᱟᱹᱨᱤ ᱠᱟᱛᱷᱟ᱾ ᱟᱫᱚ ᱩᱱ ᱥᱚᱢᱚᱭ ᱱᱩᱠᱩ ᱠᱚ ᱰᱟᱠᱮ ᱞᱮᱫ ᱞᱮᱭᱟ, 2010 ᱨᱮ ᱯᱨᱟᱭ 98 ᱡᱚᱱ ᱤᱱᱰᱤᱭᱟ ᱨᱮᱱ ᱠᱚ ᱰᱟᱠᱟ ᱞᱮᱫ ᱞᱮᱭᱟ, ᱵᱩᱡᱽ ᱫᱟᱢ? ᱟᱪᱪᱷᱟ, ᱟᱪᱪᱷᱟ᱾ 2011 ᱨᱮ 120 ᱡᱚᱱ ᱞᱮᱠᱟ᱾ ᱟᱫᱚ ᱡᱚᱛᱚ ᱦᱚᱲ ᱜᱮ ᱨᱤᱴᱮᱱ, ᱟᱢ ᱡᱟᱦᱟᱸ ᱫᱷᱚᱨᱚᱢ ᱧᱩᱛᱩᱢ ᱛᱮᱜᱮ ᱥᱟᱱᱛᱟᱲ ᱞᱮᱠᱟ ᱠᱟᱛᱮᱢ ᱯᱟᱞᱚᱱ ᱫᱟ, ᱚᱱᱟ ᱚᱸᱰᱮ ᱮᱢ ᱢᱮ ᱟᱨ ᱚᱸᱰᱮ ᱯᱟᱲᱦᱟᱣ ᱟᱸᱡᱚᱢ ᱦᱩᱭᱩᱜᱼᱟ᱾ ᱟᱫᱚ ᱡᱟᱦᱟᱸᱭᱟᱜ ᱜᱮ, ᱡᱚᱛᱚ ᱦᱚᱲᱟᱜ ᱠᱚ ᱯᱟᱲᱦᱟᱣ ᱚᱸᱰᱮ ᱠᱚ ᱥᱤᱞᱮᱠᱴᱟ, ᱦᱩᱞ ᱥᱟᱸᱫᱮᱥ ᱥᱟᱯᱲᱟᱣ ᱠᱚᱢᱤᱴᱤ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱥᱩᱥᱟᱱᱛᱚ ᱫᱟᱫᱟ ᱠᱚ᱾ ᱦᱮᱸ, ᱟᱨ ᱚᱱᱟ ᱵᱟᱨ ᱦᱚᱲ ᱠᱚ ᱯᱟᱲᱦᱟᱣ ᱦᱚᱪᱚ ᱵᱚᱱᱟ᱾ ᱟᱫᱚ ᱤᱧᱟᱹᱜ ᱯᱳᱭᱞᱳ ᱥᱟᱹᱨᱤ ᱫᱷᱚᱨᱚᱢ ᱥᱟᱹᱨᱤ ᱠᱟᱛᱷᱟ ᱠᱚ ᱮᱨᱚᱰ ᱞᱮᱫᱟ, ᱚᱱᱟ ᱨᱟᱢ ᱥᱩᱱᱫᱚᱨ ᱵᱟᱥᱠᱮ ᱵᱟᱵᱩᱣᱟᱜ ᱥᱤᱨᱡᱚᱱ ᱯᱚᱨᱤᱥᱤᱨᱡᱚᱱ ᱠᱟᱹᱦᱱᱤ᱾ ᱦᱮᱸ, ᱚᱱᱟ ᱟᱨ 98 ᱡᱚᱱ ᱛᱮ ᱵᱟᱹᱠᱤ ᱫᱚ ᱡᱟᱡᱽ ᱞᱮᱠᱟ ᱠᱚ ᱛᱟᱦᱮᱱᱟ, ᱡᱟᱦᱟᱸ ᱵᱟᱝ ᱮᱞᱚᱴ ᱞᱮᱱ ᱛᱟᱠᱚᱣᱟ᱾ ᱫᱚᱥᱟᱨ ᱥᱮᱨᱢᱟ ᱚᱱᱠᱟ ᱜᱮ ᱱᱤᱛᱟᱹᱭ ᱵᱟᱹᱵᱩᱭ ᱚᱞ ᱠᱮᱫᱟ ᱟᱹᱫᱤᱵᱟᱹᱥᱤ ᱫᱷᱚᱨᱚᱢ᱾ ᱟᱨ ᱥᱚᱢᱟᱡᱽ ᱠᱤᱥᱠᱩ ᱜᱩᱨᱩ ᱵᱟ ᱚᱞ ᱠᱮᱫᱟ ᱥᱟᱹᱨᱤ ᱫᱷᱚᱨᱚᱢ ᱢᱤᱫᱴᱮᱱ ᱥᱚᱢᱟᱡᱽ ᱫᱚᱨᱥᱚᱱ᱾ ᱦᱮᱸ, ᱚᱱᱟ ᱯᱚᱨᱮ ᱟᱨᱚ All India Adivasi Conference, All India Coordination Committee, Motilal Soren ᱫᱚ ᱟᱥᱟᱱᱥᱳᱞ ᱵᱟᱨᱱᱯᱩᱨ ᱥᱚᱢᱯᱨᱤᱛᱤ ᱵᱷᱚᱵᱚᱱ ᱨᱮᱠᱚ ᱰᱟᱠᱟᱣ ᱠᱮᱫᱟ᱾ ᱚᱸᱰᱮ ᱫᱚ 750 ᱡᱚᱱ ᱰᱮᱞᱤᱜᱮᱴ ᱞᱮ ᱛᱟᱦᱮᱸ ᱞᱮᱱᱟ᱾ ᱟᱞᱮ ᱫᱷᱚᱨᱚᱢ ᱥᱯᱤᱠᱟᱨ ᱞᱮ ᱛᱟᱦᱮᱸ ᱞᱮᱱᱟ, ᱤᱧᱤᱧ ᱛᱟᱦᱮᱸ ᱞᱮᱱᱟ, ᱥᱚᱢᱟᱡᱽ ᱠᱤᱥᱠᱩ ᱜᱩᱨᱩ ᱵᱟ, ᱟᱨ ᱚᱱᱛᱮ ᱥᱟᱨᱱᱟ ᱠᱚ ᱫᱤᱜᱚᱢᱵᱚᱨ ᱦᱟᱸᱥᱫᱟ, ᱥᱤ ᱟᱨ ᱢᱟᱹᱡᱷᱤ ᱵᱟᱹᱵᱩ, ᱛᱟᱨᱯᱚᱨᱮ ᱞᱚᱠᱷᱚᱱ ᱥᱚᱨᱮᱱ, ᱱᱚᱝᱠᱟ ᱠᱟᱛᱮ ᱥᱟᱛ ᱡᱚᱱ ᱞᱮ ᱛᱟᱦᱮᱸ ᱞᱮᱱᱟ᱾ ᱟᱨᱚ ᱱᱚᱝᱠᱟ ᱮᱢᱱᱤ ᱥᱯᱤᱠᱟᱨ ᱠᱚ ᱛᱟᱦᱮᱸ ᱞᱮᱱᱟ᱾ ᱛᱚ 750 ᱡᱚᱱ ᱚᱸᱰᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱢᱤᱫᱴᱟᱝ ᱦᱚᱸ ᱟᱹᱫᱤᱵᱟᱹᱥᱤ ᱵᱟᱠᱚ ᱥᱮᱴᱮᱨ ᱞᱮᱱᱟ ᱥᱟᱱᱛᱟᱲ ᱵᱮᱜᱚᱨ᱾ ᱟᱫᱚ ᱦᱮᱸ, ᱛᱟᱦᱞᱮ ᱩᱱ ᱥᱚᱢᱚᱭ ᱩᱱᱤ ᱥᱨᱤᱫᱷᱚᱨ ᱢᱚᱦᱟᱥᱚᱭ ᱢᱮᱱᱛᱮ ᱢᱤᱫᱴᱮᱱ ᱥᱟᱝᱵᱟᱫᱤᱠ ᱮ ᱛᱟᱦᱮᱸ ᱞᱮᱱᱟ, ᱩᱱᱤ ᱫᱚ ᱢᱮᱱ ᱫᱚᱭ ᱢᱮᱱ ᱩᱛᱟᱹᱨ ᱜᱮᱭᱟ, ᱢᱮᱱᱫᱟ ᱱᱚᱜᱼᱚ ᱱᱚᱣᱟ ᱫᱚ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱡᱩᱫᱤ ᱱᱚᱰᱮ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱚᱞ ᱠᱟᱛᱮ, ᱛᱟᱦᱞᱮ ᱫᱚᱢᱮ ᱫᱚᱢᱮ ᱵᱷᱟᱞᱤ ᱠᱚᱜᱼᱟ, ᱠᱟᱨᱚᱱ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱢᱤᱫᱴᱮᱱ ᱦᱚᱸ ᱵᱟᱹᱱᱩᱜ ᱠᱚᱣᱟ᱾ ᱦᱮᱸ, ᱟᱫᱚ ᱚᱸᱰᱮ ᱫᱷᱚᱨᱚᱢ ᱱᱤᱭᱮᱛᱮ ᱵᱤᱵᱷᱤᱱᱱᱚ ᱫᱷᱚᱨᱚᱢ ᱨᱮᱱᱟᱜ ᱪᱮᱫᱟᱜ ᱫᱷᱚᱨᱚᱢ ᱧᱩᱛᱩᱢ ᱮᱢ ᱟᱹᱜᱩ ᱠᱮᱫᱟ, ᱪᱮᱫᱟᱜ ᱚᱱᱟ ᱫᱷᱚᱨᱚᱢ ᱧᱩᱛᱩᱢ ᱛᱮ ᱫᱷᱚᱨᱚᱢᱮᱢ ᱯᱟᱞᱚᱱ ᱮᱫᱟ, ᱚᱱᱟ ᱥᱩᱠᱠᱷᱟᱛᱮ ᱥᱩᱠᱠᱷᱚ ᱵᱤᱥᱞᱮᱥᱚᱱ ᱞᱮᱫᱟᱞᱮ ᱵᱟᱨ ᱫᱤᱱ ᱵᱟᱨ ᱫᱤᱱ᱾ ᱫᱚᱥᱟᱨ ᱦᱤᱞᱳᱜ 2:30 2ᱴᱟ ᱥᱮᱫ ᱠᱷᱚᱡ ᱫᱚ ᱟᱞᱮ ᱢᱤᱫᱴᱮᱡ ᱯᱷᱚᱨᱢ ᱠᱚ ᱮᱢᱟᱜ ᱞᱮ ᱛᱟᱦᱮᱱᱟ᱾ ᱡᱮ ᱟᱢ ᱡᱟᱦᱟᱸ ᱫᱷᱚᱨᱚᱢ ᱧᱩᱛᱩᱢ ᱛᱮᱢ ᱢᱟᱱᱟᱣ ᱫᱟ, ᱵᱟᱛᱟᱣ ᱫᱟ, ᱚᱱᱟ ᱫᱷᱚᱨᱚᱢ ᱨᱮ ᱟᱢ ᱴᱤᱠ ᱢᱟᱨᱠ ᱢᱮ᱾ ᱟᱫᱚ ᱚᱸᱰᱮ ᱫᱚ ᱛᱟᱦᱞᱮ ᱮᱢᱟᱜ ᱞᱮᱭᱟ ᱠᱚ, ᱯᱷᱚᱨᱢ ᱠᱚ ᱮᱢᱟᱜ ᱞᱮᱭᱟ᱾ ᱟᱫᱚ 750 ᱡᱚᱱ ᱰᱮᱞᱤᱜᱮᱴ ᱨᱮ 632 ᱡᱚᱱ ᱫᱚ ᱥᱟᱹᱨᱤ ᱫᱷᱚᱨᱚᱢ ᱧᱩᱛᱩᱢ ᱨᱮᱠᱚ ᱴᱤᱠ ᱠᱚ ᱢᱟᱨᱠ ᱠᱮᱫᱟ᱾ ᱟᱪᱪᱷᱟ᱾ 51 ᱡᱚᱱ ᱫᱚ ᱥᱟᱨᱱᱟ ᱫᱷᱚᱨᱚᱢ ᱧᱩᱛᱩᱢ ᱨᱮ᱾ ᱟᱪᱪᱷᱟ᱾ 14 ᱡᱚᱱ ᱫᱚ ᱠᱷᱮᱨᱣᱟᱞᱤᱡᱚᱢ ᱨᱮ᱾ ᱟᱨ ᱯᱮᱭᱟ ᱫᱚ ᱟᱫᱟᱨᱥ ᱨᱮ᱾ ᱟᱫᱚ ᱱᱤᱛ ᱦᱚᱸ ᱡᱩᱫᱤ ᱜᱩᱜᱩᱞ ᱨᱮᱢ ᱥᱟᱨᱪᱟ, All India Adivasi Conference 2011, 1 ᱡᱟᱱᱩᱣᱟᱨᱤ, 2 ᱡᱟᱱᱩᱣᱟᱨᱤ, ᱟᱥᱟᱱᱥᱳᱞ ᱵᱟᱨᱱᱯᱩᱨ ᱥᱚᱢᱯᱨᱤᱛᱤ ᱵᱷᱚᱵᱚᱱ, ᱟᱢ ᱚᱱᱟᱢ ᱧᱟᱢᱟ ᱱᱤᱛ ᱦᱚᱸ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱸᱰᱮ ᱱᱤᱛᱟᱹᱭ ᱵᱟᱹᱵᱩ ᱠᱚ ᱥᱚᱵᱷᱟᱯᱚᱛᱤ ᱞᱮᱫᱮᱭᱟ ᱵᱟᱨ ᱫᱤᱱ, ᱵᱟᱨ ᱫᱤᱱ ᱜᱮ᱾ ᱟᱪᱪᱷᱟ᱾ ᱠᱤᱱᱛᱩ ᱱᱤᱛᱟᱹᱭ ᱵᱟᱹᱵᱩ ᱩᱱ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱫᱤᱥᱚᱢ ᱢᱟᱹᱡᱷᱤ ᱛᱟᱦᱮᱸ ᱞᱮᱱᱟ᱾ ᱩᱱᱤ ᱥᱚᱵᱷᱟ ᱜᱚᱢᱠᱮ ᱞᱮᱠᱟ ᱠᱟᱛᱮ majority must be declared the caste of Santal ᱠᱟ ᱨᱤᱞᱤᱡᱤᱭᱚᱱ ᱱᱮᱢ ᱥᱟᱹᱨᱤ ᱫᱷᱚᱨᱚᱢ ᱵᱟᱭ ᱯᱨᱚᱪᱟᱨ ᱞᱮᱫ ᱛᱟᱵᱚᱱᱟ᱾ ᱵᱩᱡᱽ ᱫᱟᱢ? ᱟᱫᱚ ᱚᱱᱮ ᱡᱮ 2001 ᱥᱟᱞ ᱨᱮ ᱥᱟᱨᱱᱟᱭ ᱯᱟᱥᱱᱟᱣ ᱟᱠᱟᱫ ᱫᱚ ᱦᱩᱜᱽᱞᱤ ᱛᱟᱞᱟᱯᱟᱲ ᱨᱮ, ᱤᱧ ᱴᱷᱮᱱ ᱚᱱᱟ ᱞᱤᱯᱷᱞᱮᱴ ᱠᱚ ᱢᱮᱱᱟᱜᱼᱟ᱾ ᱵᱩᱡᱽ ᱫᱟᱢ? ᱟᱫᱚ ᱛᱟᱦᱞᱮ ᱮᱠᱷᱚᱱ ᱢᱟᱹᱡᱷᱤ ᱫᱚ ᱮᱠᱷᱚᱱ ᱚᱠᱟ ᱫᱷᱚᱨᱚᱢ ᱟᱹᱨᱤ ᱛᱮ ᱢᱟᱹᱡᱷᱤ ᱠᱚ ᱰᱟᱦᱟᱨᱟᱣᱮᱫ ᱵᱚᱱᱟ, ᱱᱚᱣᱟ ᱜᱮ ᱛᱚ ᱟᱵᱚ ᱢᱟᱹᱡᱷᱤ ᱦᱚᱯᱚᱱ ᱠᱚᱢᱟ ᱵᱟᱵᱚᱱ ᱵᱟᱲᱟᱭ ᱠᱟᱱ ᱛᱟᱦᱮᱱᱟ᱾ ᱦᱮᱸ, ᱟᱫᱚ ᱢᱟᱱᱮ ᱵᱟᱝ ᱵᱟᱲᱟᱭ ᱠᱷᱟᱹᱛᱤᱨ ᱛᱮᱜᱮ ᱛᱚ ᱛᱮᱦᱮᱧ ᱫᱚ ᱜᱩᱨᱩ ᱠᱚ, ᱯᱨᱚᱪᱟᱨᱚᱠ ᱠᱚ, ᱜᱚᱵᱮᱥᱚᱠ ᱠᱚ ᱟᱞᱮ ᱥᱩᱡᱳᱜᱽ ᱞᱮ ᱧᱟᱢ ᱠᱟᱫᱟ᱾ ᱡᱩᱫᱤ ᱢᱟᱹᱡᱷᱤ ᱵᱟᱵᱟ ᱠᱤᱝᱵᱟ ᱱᱟᱭᱠᱮ ᱵᱟᱵᱟ ᱠᱚ ᱞᱟᱹᱭ ᱠᱮᱭᱟ ᱡᱟᱦᱮᱨ ᱨᱮᱜᱮ ᱡᱮ ᱱᱚᱣᱟ ᱫᱚ ᱥᱟᱹᱨᱤ ᱫᱷᱚᱨᱚᱢ ᱢᱚᱛ ᱛᱮᱵᱚᱱ ᱵᱚᱸᱜᱟ ᱵᱩᱨᱩᱜ ᱠᱟᱱᱟ, ᱥᱟᱹᱨᱤ ᱫᱷᱚᱨᱚᱢ ᱟᱹᱨᱤ ᱛᱮᱵᱚᱱ ᱵᱟᱯᱞᱟ ᱵᱤᱦᱟᱹᱜ ᱠᱟᱱᱟ, ᱥᱟᱹᱨᱤ ᱫᱷᱚᱨᱚᱢ ᱟᱹᱨᱤ ᱛᱮ ᱵᱤᱪᱟᱹᱨ ᱟᱪᱟᱨ ᱠᱟᱱᱟ, ᱛᱟᱦᱞᱮ ᱱᱚᱣᱟ ᱨᱮᱱᱟᱜ ᱰᱤᱯᱷᱟᱨᱮᱱᱥ ᱫᱚ ᱵᱟᱝ ᱛᱮᱭᱟᱨ ᱠᱚᱜᱼᱟ᱾ ᱦᱮᱸ, ᱟᱞᱮ ᱠᱚ ᱥᱠᱳᱯ ᱜᱮ ᱵᱟᱞᱮ ᱧᱟᱢ ᱠᱮᱭᱟ᱾ ᱵᱩᱡᱽ ᱫᱟᱢ? ᱦᱮᱸ, ᱛᱟᱦᱞᱮ ᱩᱱᱠᱩ ᱡᱮ ᱢᱟᱹᱡᱷᱤ ᱵᱟᱵᱟ ᱡᱮ ᱚᱠᱟ ᱫᱷᱚᱨᱚᱢ, ᱤᱧ ᱱᱚᱜᱼᱚᱭ ᱟᱹᱛᱩ ᱟᱹᱛᱩᱧ ᱫᱟᱬᱟ ᱟᱠᱟᱫᱟ, ᱢᱮᱱᱫᱟᱹᱧ, "ᱛᱟᱦᱞᱮ ᱟᱯᱮ ᱫᱚ ᱚᱠᱟ ᱫᱷᱚᱨᱚᱢ ᱟᱹᱨᱤ ᱛᱮᱯᱮ ᱵᱚᱸᱜᱟ ᱵᱩᱨᱩᱜ ᱠᱟᱱᱟ?" ᱢᱟᱹᱡᱷᱤ ᱵᱟᱵᱟ ᱠᱚ ᱢᱮᱱᱫᱟ, "ᱟᱞᱮ ᱫᱚ ᱫᱷᱚᱨᱚᱢ ᱫᱚ ᱵᱟᱞᱮ ᱵᱟᱲᱟᱭᱟ᱾" "ᱚᱠᱟ ᱫᱷᱚᱨᱚᱢ ᱟᱹᱨᱤ ᱛᱮᱯᱮ ᱵᱟᱯᱞᱟ ᱵᱤᱦᱟᱹ ᱵᱤᱪᱟᱹᱨ ᱟᱪᱟᱨ ᱫᱚ?" ᱢᱮᱱᱫᱟ, "ᱚᱱᱟ ᱦᱚᱸ ᱵᱟᱞᱮ ᱵᱟᱲᱟᱭᱟ᱾ ᱪᱟᱞᱟᱜ ᱠᱟᱱᱟ, ᱪᱟᱞᱟᱜ ᱠᱟᱱᱟ᱾" ᱦᱮᱸ᱾ ᱟᱫᱚ ᱱᱚᱜᱼᱚᱭ ᱡᱮ ᱟᱵᱚ ᱡᱟᱦᱟᱸᱭ ᱥᱟᱹᱨᱤ, ᱱᱩᱠᱩ ᱫᱚ ᱟᱨ ᱢᱟᱹᱡᱷᱤ ᱵᱟᱵᱟ ᱛᱚ ᱟᱨ ᱮᱲᱮ ᱮᱲᱮ ᱫᱚ ᱵᱟᱝ ᱠᱟᱱᱟ ᱠᱚ, ᱥᱟᱹᱨᱤ ᱥᱟᱹᱨᱤ ᱠᱟᱱᱟ ᱠᱚ᱾ ᱛᱟᱦᱞᱮ ᱥᱟᱹᱨᱤ ᱥᱟᱹᱨᱤ ᱡᱮ ᱥᱟᱱᱛᱟᱲ ᱞᱮᱠᱟ ᱠᱟᱛᱮᱫ ᱢᱟᱹᱡᱷᱤ ᱟᱹᱨᱤ ᱫᱚ ᱟᱵᱚ ᱥᱟᱱᱛᱟᱲ ᱜᱮᱵᱚᱱ ᱵᱟᱛᱟᱣ ᱮᱫᱟ, ᱮᱴᱟᱜ ᱟᱹᱫᱤᱵᱟᱹᱥᱤ ᱫᱚ ᱵᱟᱠᱚ ᱵᱟᱛᱟᱣ ᱮᱫᱟ ᱥᱮ᱾ ᱟᱨ ᱢᱟᱹᱡᱷᱤ ᱟᱹᱨᱤ ᱛᱟᱞᱟ ᱛᱮᱫᱚ ᱥᱟᱱᱛᱟᱲ ᱥᱟᱱᱛᱟᱲ ᱜᱮ ᱮᱠᱮ ᱚᱯᱚᱨ ᱵᱚᱱ ᱵᱟᱯᱞᱟ ᱵᱤᱦᱟᱹᱜ ᱠᱟᱱᱟ, ᱮᱴᱟᱜ ᱟᱹᱫᱤᱵᱟᱹᱥᱤ ᱛᱩᱞᱩᱡ ᱫᱚ ᱥᱟᱫᱤ ᱜᱩᱢᱤ ᱠᱟᱛᱮ ᱫᱚ ᱵᱟᱝ ᱜᱟᱱᱚᱜ ᱠᱟᱱᱟ᱾ ᱱᱚᱜᱼᱚᱭ ᱡᱮ ᱱᱚᱜᱼᱚ ᱱᱚᱣᱟ ᱥᱤᱥᱴᱮᱢ, ᱛᱟᱦᱞᱮ ᱱᱚᱣᱟ ᱫᱚ, ᱱᱚᱣᱟ ᱨᱮᱱᱟᱜ ᱥᱤᱥᱴᱮᱢ ᱫᱚ ᱥᱟᱨᱱᱟ ᱨᱮᱫᱚ ᱵᱟᱭ ᱯᱷᱩᱞᱯᱷᱤᱞ ᱮᱫᱟ᱾ ᱡᱟᱨ ᱡᱚᱱᱱᱚ ᱛᱮ ᱟᱵᱚ ᱥᱟᱨᱱᱟ ᱵᱚᱱ ᱵᱤᱨᱳᱫᱷ ᱮᱫᱟ᱾ ᱵᱟᱠᱷᱟᱱ ᱡᱩᱫᱤ ᱥᱟᱱᱛᱟᱲ ᱞᱮᱠᱟ ᱠᱟᱛᱮ ᱯᱷᱩᱞᱯᱷᱤᱞ ᱠᱚᱜᱼᱟ ᱠᱟᱹᱢᱤ ᱨᱮ, ᱛᱟᱦᱞᱮ ᱛᱚ ᱚᱱᱟ ᱜᱮᱵᱚᱱ ᱟᱯᱚᱱ ᱠᱮᱭᱟ ᱛᱚ᱾ ᱦᱮᱸ, ᱟᱫᱚ ᱚᱸᱰᱮ ᱦᱚᱸ ᱵᱟᱭ ᱯᱟᱥᱱᱟᱣ ᱞᱮᱫ ᱛᱮ ᱟᱫᱚ ᱚᱱᱠᱟ ᱜᱮ ᱛᱮᱲᱜᱮᱡᱟᱜ ᱛᱟᱦᱮᱸᱭᱮᱱᱟ᱾ ᱦᱮᱸ, ᱟᱫᱚ ᱟᱹᱞᱤᱧ ᱥᱚᱢᱟᱭ ᱠᱤᱥᱠᱩ ᱜᱩᱨᱩ ᱵᱟᱵᱟ ᱛᱟᱹᱞᱤᱧ ᱫᱚ ᱮᱦᱚᱵ ᱠᱷᱚᱱ ᱜᱮ ᱢᱮᱱᱟᱜ ᱞᱤᱧᱟ ᱚᱸᱰᱮ, 2010 ᱨᱮᱜᱮ ᱟᱹᱞᱤᱧᱟᱜ ᱧᱟᱯᱟᱢ ᱧᱮᱯᱮᱞ ᱫᱚ᱾ ᱵᱩᱡᱽ ᱫᱟᱢ? ᱟᱪᱪᱷᱟ᱾ ᱦᱮᱸ, ᱟᱫᱚ ᱩᱱᱤ ᱫᱚ ᱨᱤᱴᱟᱭᱟᱨ ᱵᱟᱲᱟᱭᱮᱱᱟ ᱟᱨ ᱤᱧ ᱦᱚᱸ ᱥᱮ ᱨᱟᱱᱤᱝ ᱴᱤᱪᱟᱨ᱾ ᱮᱨᱯᱚᱨ ᱱᱟᱣᱟ ᱡᱟᱭᱜᱟ ᱟᱨ ᱛᱤᱱᱟᱹᱜ ᱫᱚᱢᱮ ᱚᱞ ᱢᱮᱱᱟᱜ ᱛᱤᱧᱟᱹ ᱚᱞ ᱫᱚ, ᱠᱤᱱᱛᱩ ᱡᱚᱛᱚ ᱫᱚ ᱵᱟᱹᱧ ᱪᱷᱟᱯᱟ, ᱥᱟᱹᱨᱤ ᱫᱷᱚᱨᱚᱢ ᱥᱟᱹᱨᱤ ᱠᱟᱛᱷᱟ ᱜᱮ ᱯᱳᱭᱞᱳᱧ ᱚᱞ ᱞᱮᱫᱟ᱾ ᱟᱫᱚ ᱮᱠᱫᱚᱢ ᱪᱷᱟᱯᱟ ᱞᱤᱫᱟᱹᱧ, ᱚᱱᱟ ᱢᱚᱴᱟᱢᱩᱴᱤ ᱠᱚᱢ ᱠᱚᱨᱮ 10 ᱛᱷᱮᱠᱮ 11 ᱦᱟᱡᱟᱨ ᱵᱳᱭ ᱤᱱᱰᱤᱭᱟ ᱨᱮ ᱰᱤᱥᱴᱨᱤᱵᱤᱭᱩᱴ ᱟᱠᱟᱱᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱨ ᱚᱱᱟ ᱠᱚ ᱞᱚᱡᱤᱠ, ᱤᱧ ᱫᱚ ᱞᱚᱡᱤᱠ ᱥᱮᱫ ᱤᱧ ᱞᱟᱦᱟᱭᱮᱱᱟ ᱟᱨ ᱥᱚᱢᱟᱭ ᱠᱤᱥᱠᱩ ᱜᱩᱨᱩ ᱵᱟᱵᱟ ᱫᱚ ᱩᱱᱤ ᱫᱚ ᱵᱤᱱᱛᱤ ᱵᱟᱠᱷᱮᱲ, ᱵᱩᱡᱽ ᱫᱟᱢ? ᱩᱱᱤ ᱫᱚ ᱥᱟᱹᱨᱤ ᱫᱷᱚᱨᱚᱢ ᱡᱚᱢᱥᱤᱢ ᱵᱤᱱᱛᱤ ᱡᱟᱦᱟᱸᱭ ᱚᱞ ᱠᱮᱫᱟ, ᱟᱫᱚ ᱤᱧ ᱫᱚ ᱛᱟᱦᱚᱞᱮ ᱩᱱᱤ ᱚᱱᱟᱭ ᱠᱚᱨᱟᱣᱮᱫ ᱠᱷᱟᱡ ᱤᱧ ᱫᱚ ᱛᱟᱦᱚᱞᱮ ᱞᱚᱡᱤᱠ ᱨᱮ᱾ ᱦᱮᱸ, ᱟᱫᱚ ᱱᱚᱝᱠᱟ ᱠᱟᱛᱮ ᱱᱤᱛᱚᱜ ᱱᱚᱜᱼᱚᱭ ᱡᱮ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 2013 ᱥᱟᱞ 7ᱼ8 ᱰᱤᱥᱮᱢᱵᱚᱨ ᱨᱮ ᱦᱟᱸᱜ ᱜᱷᱟᱴᱥᱤᱞᱟᱹ ᱯᱟᱲᱟ ᱨᱮᱵᱚᱱ ᱵᱮᱱᱟᱣ ᱠᱟᱜᱼᱟ᱾ ᱚᱱᱟ ᱯᱚᱨᱮ ᱦᱚᱸ ᱛᱚ ᱟᱵᱚ ᱦᱟᱱᱮ ᱵᱚᱱ ᱵᱷᱟᱜᱽ ᱮᱱᱟ᱾ ᱱᱚᱜᱼᱚᱭ ᱨᱚᱵᱤᱱ ᱵᱟᱹᱵᱩ ᱟᱹᱫᱤᱵᱟᱹᱥᱤ, ᱱᱩᱭ ᱱᱤᱛᱟᱹᱭ ᱵᱟᱹᱵᱩ ᱜᱮᱛᱚ ᱜᱩᱡᱩᱜ ᱞᱟᱦᱟ ᱯᱚᱨᱡᱚᱱᱛᱚ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱫᱟ᱾ 2023 ᱨᱮᱱᱟᱜ 11 ᱱᱚᱵᱷᱮᱢᱵᱚᱨ ᱨᱮ ᱵᱚᱸᱜᱟ ᱛᱟᱞᱟᱭᱮᱱ ᱛᱟᱵᱚᱱᱟ᱾ ᱟᱨ ᱩᱱᱤ ᱨᱮᱱ ᱜᱮ ᱮᱠᱷᱚᱱ ᱨᱚᱵᱤᱱ ᱴᱩᱰᱩ ᱵᱟᱹᱵᱩ, ᱩᱱᱤ ᱟᱹᱫᱤᱵᱟᱹᱥᱤ ᱫᱷᱚᱨᱚᱢ ᱯᱟᱥᱱᱟᱣ ᱫᱟᱭ᱾ ᱟᱪᱪᱷᱟ, ᱱᱩᱠᱩ ᱡᱮ ᱢᱚᱛᱤᱞᱟᱞ ᱵᱟᱹᱵᱩ ᱫᱟᱫᱟ ᱛᱟᱠᱚ, ᱡᱟᱦᱟᱸ ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ ᱨᱮᱱ, ᱡᱟᱦᱟᱸᱭᱟᱜ ᱱᱮᱛᱨᱤᱛᱛᱚ ᱛᱮ, ᱡᱟᱦᱟᱸᱭᱟᱜ ᱥᱚᱢᱯᱟᱫᱚᱠᱤᱭᱚ ᱛᱮ 2011 ᱥᱟᱞ ᱨᱮᱱᱟᱜ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱦᱩᱭ ᱞᱮᱱᱟ, ᱚᱸᱰᱮ ᱯᱚᱨᱤᱥᱠᱟᱨ ᱦᱩᱭᱱᱟ ᱥᱟᱱᱛᱟᱲᱟᱜ ᱫᱷᱚᱨᱚᱢ ᱧᱩᱛᱩᱢ ᱫᱚ ᱥᱟᱹᱨᱤ᱾ ᱦᱮᱸ, ᱩᱱᱤ ᱦᱚᱸ ᱧᱮᱞ ᱢᱮ ᱦᱟᱸᱜ ᱤᱭᱩᱴᱩᱵᱽ ᱨᱮ ᱟᱹᱫᱤᱵᱟᱹᱥᱤ ᱫᱷᱚᱨᱚᱢᱮ ᱯᱟᱥᱱᱟᱣ ᱮᱫᱟ᱾ ᱛᱟᱦᱚᱞᱮ ᱟᱹᱫᱤᱵᱟᱹᱥᱤ ᱠᱤ ᱟᱵᱚᱣᱟᱜ ᱥᱟᱱᱛᱟᱲᱟᱜ ᱢᱟᱹᱡᱷᱤ ᱟᱹᱨᱤ ᱠᱚ ᱵᱟᱛᱟᱣᱟ? ᱵᱟ, ᱟᱹᱫᱤᱵᱟᱹᱥᱤ ᱡᱤᱱᱤᱥ ᱟᱞᱟᱫᱟ, ᱥᱟᱱᱛᱟᱲ ᱡᱤᱱᱤᱥ ᱟᱞᱟᱫᱟ᱾ ᱦᱮᱸ? ᱟᱫᱚ ᱠᱚ ᱢᱮᱱᱫᱟ, ᱵᱟᱝ, ᱫᱷᱚᱨᱚᱢ ᱫᱚ ᱟᱞᱟᱫᱟ ᱛᱮᱫᱚ ᱵᱟᱝ ᱧᱟᱢᱚᱜᱼᱟ, ᱥᱟᱱᱟᱢ ᱟᱹᱫᱤᱵᱟᱹᱥᱤ ᱛᱮ ᱢᱤᱫ᱾ ᱟᱫᱚᱧ ᱢᱮᱱᱫᱟ, ᱫᱷᱚᱨᱚᱢ ᱡᱩᱫᱤ ᱥᱟᱱᱟᱢ ᱟᱹᱫᱤᱵᱟᱹᱥᱤ ᱪᱷᱟᱲᱟ ᱵᱟᱝ ᱧᱟᱢᱚᱜᱼᱟ, ᱛᱟᱦᱚᱞᱮ ᱵᱷᱟᱥᱟ ᱪᱮᱫᱟᱜ ᱵᱚᱱ ᱧᱟᱢ ᱠᱮᱫᱟ ᱟᱞᱟᱫᱟ 2003 ᱥᱟᱞ 22 ᱰᱤᱥᱮᱢᱵᱚᱨ ᱨᱮ? ᱟᱫᱚ ᱛᱟᱦᱚᱞᱮ, ᱟᱫᱚ ᱢᱮᱱ ᱫᱟᱠᱚ, ᱮᱴᱟᱜ ᱩᱱᱠᱩ ᱥᱟᱨᱱᱟ ᱫᱚ 51 ᱞᱟᱠᱷ ᱠᱚ ᱚᱞ ᱟᱠᱟᱫᱟ 11 ᱥᱟᱞ ᱨᱮ, ᱟᱨ ᱥᱟᱹᱨᱤ ᱫᱷᱚᱨᱚᱢ ᱠᱚᱫᱚ 5 ᱞᱟᱠᱷ᱾ ᱟᱫᱚᱧ ᱢᱮᱱᱫᱟ, ᱛᱟᱦᱚᱞᱮ ᱧᱮᱞ ᱢᱮ, ᱧᱮᱞ ᱢᱟᱵᱚᱱ ᱡᱮ 5 ᱞᱟᱠᱷ ᱥᱟᱱᱛᱟᱲ ᱞᱟᱹᱜᱤᱫ ᱜᱮᱛᱚ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱮᱞᱮᱫ ᱠᱟᱱᱟ, ᱟᱹᱫᱤᱵᱟᱹᱥᱤ ᱵᱷᱟᱥᱟ ᱢᱮᱱᱛᱮ ᱫᱚ ᱵᱟᱝ ᱥᱮᱞᱮᱫ ᱟᱠᱟᱱᱟ᱾ ᱚᱱᱠᱟ ᱜᱮ ᱟᱵᱚᱣᱟᱜ ᱫᱷᱚᱨᱚᱢ, ᱥᱟᱹᱨᱤ ᱫᱷᱚᱨᱚᱢ ᱞᱟᱹᱜᱤᱫ ᱛᱮᱫᱚ ᱡᱩᱫᱤ 5 ᱞᱟᱠᱷ ᱦᱚᱸ ᱡᱩᱫᱤ ᱦᱚᱲ ᱵᱟᱠᱚ ᱛᱟᱦᱮᱱ ᱛᱟᱵᱚᱱᱟ ᱥᱟᱱᱛᱟᱲ, ᱡᱩᱫᱤ ᱢᱤᱫ ᱦᱚᱲ ᱜᱮ ᱛᱟᱦᱮᱱᱟ, ᱛᱟᱹᱣ ᱥᱟᱹᱨᱤ ᱫᱷᱚᱨᱚᱢ ᱠᱳᱰ ᱮ ᱧᱟᱢᱟ᱾ ᱠᱤᱱᱛᱩ ᱟᱢᱟᱜ ᱛᱚᱛᱛᱚ ᱛᱚᱛᱛᱷᱚ ᱡᱟᱦᱟᱸ ᱠᱨᱟᱭᱴᱮᱨᱤᱭᱟ ᱛᱟᱦᱮᱱᱟ, ᱟᱢ ᱚᱱᱟ ᱠᱳᱰ ᱧᱟᱢ ᱞᱟᱹᱜᱤᱫ, ᱛᱚᱵᱮ ᱛᱚᱭ ᱮᱢᱟᱢᱟ ᱥᱚᱨᱠᱟᱨ ᱫᱚ᱾ ᱚᱵᱚᱥᱥᱳᱭ᱾ ᱦᱮᱸ, ᱟᱫᱚ ᱛᱮᱦᱮᱧ ᱫᱚ ᱚᱠᱚᱭ ᱫᱚᱵᱚᱱ ᱵᱤᱫᱤᱱ ᱫᱷᱚᱨᱚᱢᱚᱜ ᱠᱟᱱᱟ, ᱚᱠᱚᱭ ᱫᱚ ᱟᱹᱫᱤᱵᱟᱹᱥᱤ ᱫᱷᱚᱨᱚᱢ, ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱦᱟᱺᱰᱤ ᱫᱷᱚᱨᱚᱢ, ᱚᱠᱚᱭ ᱫᱚ ᱡᱩᱜᱽ ᱰᱟᱦᱟᱨ ᱫᱷᱚᱨᱚᱢ, ᱚᱠᱚᱭ ᱫᱚ ᱟᱨᱚ ᱫᱷᱚᱨᱚᱢ ᱜᱟᱲ, ᱢᱟᱱᱮ ᱱᱟᱱᱟ ᱦᱩᱱᱟᱹᱨ᱾ ᱦᱮᱸ, ᱟᱫᱚ ᱚᱱᱟ ᱠᱟᱬᱟ ᱦᱚᱲ ᱦᱟᱹᱛᱤ ᱦᱟᱹᱛᱲᱟᱹᱣ ᱠᱟᱛᱮ ᱧᱮᱞ ᱠᱟᱜ ᱞᱮᱠᱟ ᱚᱵᱚᱥᱛᱷᱟ ᱛᱮᱭᱟᱨ ᱟᱠᱟᱱ ᱛᱟᱵᱚᱱᱟ᱾ ᱟᱫᱚ ᱱᱤᱛᱚᱜ ᱫᱚ ᱮᱠᱢᱟᱛᱨᱚ ᱱᱤᱛᱚᱜ ᱱᱚᱜᱼᱚᱭ ᱡᱮ ᱱᱚᱰᱮ ᱱᱮ ᱱᱤᱛᱚᱜ ᱠᱟᱹᱴᱤᱡ ᱠᱚᱱᱯᱷᱟᱨᱢ ᱵᱩᱡᱽ ᱮᱫᱟ ᱡᱮ ᱵᱟᱫᱚᱞ ᱵᱟᱹᱵᱩ ᱫᱚ ᱦᱟᱸᱜ ᱢᱤᱫ ᱥᱚᱢᱚᱭ ᱫᱚᱠᱚ ᱞᱟᱹᱭᱮᱫ ᱛᱟᱦᱮᱱᱟ ᱵᱟᱝᱢᱟ ᱦᱟᱱᱟ ᱥᱟᱨᱱᱟ ᱜᱮᱭ ᱥᱟᱯᱳᱨᱴᱮᱫ ᱛᱟᱦᱮᱱᱟ᱾ ᱟᱫᱚ ᱱᱤᱛᱚᱜ ᱫᱚ ᱚᱱᱟ 2020-21 ᱨᱮ ᱡᱟᱦᱟᱸ ᱥᱚᱢᱢᱮᱞᱚᱱ ᱦᱩᱭ ᱯᱚᱨᱮ ᱚᱸᱰᱮ ᱫᱷᱚᱨᱚᱢ ᱠᱟᱛᱷᱟ ᱵᱟᱵᱚᱱ ᱩᱞᱞᱮᱠᱷ ᱞᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱢᱤᱫᱴᱮᱱ ᱨᱮᱞᱤ ᱦᱩᱭ ᱞᱮᱱᱟ ᱚᱸᱰᱮ᱾ ᱦᱮᱸ, ᱩᱱ ᱥᱚᱢᱚᱭ ᱟᱞᱮ ᱚᱱᱛᱮ ᱱᱚᱛᱮ ᱠᱷᱚᱱ ᱪᱟᱯ ᱞᱮ ᱮᱢ ᱠᱟᱫᱟ, ᱡᱩᱫᱤ ᱥᱟᱹᱨᱤ ᱫᱷᱚᱨᱚᱢ ᱡᱩᱫᱤ ᱡᱟᱦᱟᱸᱭ ᱢᱟᱹᱡᱷᱤ ᱯᱟᱨᱜᱟᱱᱟ ᱢᱚᱦᱚᱞ ᱵᱟᱵᱚᱱ ᱩᱞᱞᱮᱠᱷ ᱦᱚᱭᱟ, ᱛᱟᱦᱞᱮ ᱩᱱᱠᱩ ᱢᱟᱹᱡᱷᱤ ᱯᱟᱨᱜᱟᱱᱟ ᱢᱚᱦᱚᱞ ᱫᱚ ᱟᱞᱮ ᱫᱚ ᱵᱟᱞᱮ ᱢᱟᱱᱟᱣ ᱯᱮᱭᱟ, ᱠᱟᱨᱚᱱ ᱚᱠᱚᱭ ᱪᱤᱞᱤ ᱫᱷᱚᱨᱚᱢ ᱨᱮᱱ ᱢᱟᱹᱡᱷᱤ ᱯᱟᱨᱜᱟᱱᱟ ᱠᱟᱱ ᱪᱚᱢ᱾ ᱱᱚᱣᱟ ᱛᱚ ᱯᱚᱨᱤᱥᱠᱟᱨ, ᱦᱮᱸ? ᱚᱵᱚᱥᱥᱳᱭ᱾ ᱦᱮᱸ, ᱚᱸᱰᱮ 3 ᱫᱤᱱ ᱵᱷᱤᱛᱤᱨ ᱛᱮ ᱫᱮᱱ ᱫᱮᱱᱟᱨ ᱩᱱ ᱫᱚ ᱵᱟᱫᱚᱞ ᱵᱟᱹᱵᱩ ᱛᱟᱠᱚ ᱚᱱᱟ ᱥᱟᱹᱨᱤ ᱫᱷᱚᱨᱚᱢ ᱠᱚ ᱮᱰ ᱠᱮᱫᱟ ᱠᱚ᱾ ᱦᱮᱸ, ᱟᱨ ᱱᱩᱠᱩ ᱨᱚᱵᱤᱱ ᱵᱟᱹᱵᱩ ᱛᱟᱠᱚ ᱢᱟ ᱱᱚᱜᱼᱚᱭ ᱨᱮᱡᱤᱥᱴᱟᱨ ᱠᱚ ᱯᱟᱨᱜᱟᱱᱟ ᱠᱮᱫ ᱠᱚ, ᱱᱚᱜᱼᱚᱭ ᱫᱤᱱ ᱠᱟᱞᱚᱢ ᱡᱟᱦᱟᱸ ᱠᱚᱵᱚᱱ ᱧᱮᱞᱮᱫ ᱜᱮᱭᱟ ᱤᱭᱩᱴᱩᱵᱽ ᱨᱮ᱾ ᱟᱫᱚ ᱱᱩᱭ ᱫᱚ ᱢᱤᱫᱴᱮᱱ ᱥᱟᱱᱛᱟᱲ ᱦᱩᱭ ᱠᱟᱛᱮ ᱱᱤᱛᱚᱜ ᱟᱹᱫᱤᱵᱟᱹᱥᱤ ᱫᱷᱚᱨᱚᱢ, ᱛᱚ ᱟᱹᱫᱤᱵᱟᱹᱥᱤ ᱫᱷᱚᱨᱚᱢ ᱫᱚ, ᱢᱟᱱᱮ, ᱛᱟᱦᱞᱮ ᱟᱹᱫᱤᱵᱟᱹᱥᱤ ᱵᱷᱟᱥᱟ ᱪᱮᱫᱟᱜ ᱵᱟᱝ ᱦᱩᱭ ᱞᱮᱱᱟ? ᱦᱮᱸ, ᱟᱫᱚ ᱱᱤᱛᱚᱜ ᱡᱟᱦᱟᱸ ᱢᱟᱹᱡᱷᱤ ᱯᱟᱨᱜᱟᱱᱟ ᱢᱚᱦᱚᱞ ᱵᱚᱱ, ᱟᱵᱚ ᱵᱚᱱ ᱠᱚᱲᱟ ᱥᱴᱮᱯ ᱵᱚᱱ ᱦᱟᱛᱟᱣ ᱠᱟᱫᱟ, ᱡᱟᱦᱟᱸᱭᱴᱟᱜ ᱠᱟᱱᱟ ᱵᱚᱱ, ᱱᱚᱣᱟ ᱛᱚ ᱢᱤᱫᱴᱮᱱ ᱜᱩᱥᱴᱤ ᱠᱟᱱᱟ ᱛᱚ᱾ ᱦᱮᱸ, ᱟᱫᱚ ᱱᱤᱛᱚᱜ ᱫᱚ ᱦᱟᱸᱜ ᱤᱧ ᱫᱩᱧ ᱵᱩᱡᱽ ᱠᱟᱫᱟ, ᱟᱱᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱫᱚᱞ ᱵᱟᱹᱵᱩᱣᱟᱜ ᱱᱮᱛᱨᱤᱛᱵᱟᱫᱷᱤᱱ ᱜᱮ ᱱᱤᱛᱚᱜ ᱫᱚ ᱥᱟᱹᱨᱤ ᱫᱷᱚᱨᱚᱢ ᱫᱚᱭ ᱞᱟᱹᱞᱟᱹᱭ ᱠᱟᱱᱟ, ᱥᱮᱵᱚᱱ ᱞᱟᱹᱭ ᱮᱫᱟ᱾ ᱦᱮᱸ᱾ ᱛᱚ ᱚᱱᱟ ᱫᱚ ᱚᱵᱚᱥᱥᱳᱭ ᱜᱮ ᱮᱞᱟᱠᱟ ᱵᱤᱥᱮᱥ ᱛᱮ ᱮᱵᱚᱝ ᱴᱚᱯ ᱴᱩ ᱵᱚᱴᱚᱢ ᱟᱨ ᱵᱚᱴᱚᱢ ᱴᱩ ᱴᱚᱯ ᱱᱚᱣᱟ ᱫᱚ ᱱᱤᱛᱚᱜ ᱠᱚᱲᱟ ᱯᱚᱫᱚᱠᱷᱮᱯ ᱚᱵᱚᱥᱥᱳᱭ ᱜᱮ ᱦᱟᱛᱟᱣ ᱩᱪᱤᱛ ᱠᱟᱱᱟ᱾ ᱠᱟᱨᱚᱱ ᱟᱞᱮ ᱡᱟᱦᱟᱸ ᱚᱠᱛᱚ ᱞᱮ ᱯᱨᱚᱪᱟᱨᱟ, ᱩᱱ ᱫᱚ ᱟᱞᱮ ᱫᱚ ᱱᱚᱣᱟ ᱠᱚ ᱜᱚᱲᱚ ᱵᱟᱞᱮ ᱧᱟᱢ ᱟᱠᱟᱫᱼᱟ᱾ ᱟᱨ ᱩᱱ ᱫᱚ ᱢᱟᱹᱡᱷᱤ ᱯᱟᱨᱜᱟᱱᱟ ᱢᱚᱦᱚᱞ ᱠᱷᱚᱱ ᱥᱮ ᱢᱟᱹᱡᱷᱤ ᱵᱟᱵᱟ, ᱯᱟᱨᱜᱟᱱᱟ ᱵᱟᱵᱟ ᱠᱚᱦᱚᱸ ᱱᱚᱣᱟ ᱫᱚ ᱵᱟᱝ ᱠᱚ ᱞᱟᱹᱞᱟᱹᱭ ᱠᱟᱱ ᱛᱟᱦᱮᱱᱟ ᱡᱮ ᱱᱚᱣᱟ ᱫᱚ ᱥᱟᱹᱨᱤ ᱫᱷᱚᱨᱚᱢ ᱟᱹᱨᱤ ᱛᱮ ᱵᱤᱪᱟᱹᱨ ᱟᱪᱟᱨ ᱦᱩᱭᱩᱜ ᱠᱟᱱᱟ, ᱥᱟᱹᱨᱤ ᱫᱷᱚᱨᱚᱢ ᱛᱮ ᱵᱟᱯᱞᱟ ᱵᱤᱦᱟᱹ ᱵᱚᱸᱜᱟ ᱵᱩᱨᱩ ᱦᱩᱭᱩᱜ ᱠᱟᱱᱟ᱾ ᱦᱮᱸ, ᱥᱟᱹᱨᱤ ᱫᱷᱚᱨᱚᱢ ᱟᱹᱨᱤ ᱛᱮ ᱢᱟᱹᱡᱷᱤ ᱯᱟᱨᱜᱟᱱᱟ ᱵᱮᱵᱚᱥᱛᱷᱟ ᱪᱟᱞᱟᱜ ᱠᱟᱱᱟ᱾ ᱱᱚᱣᱟ ᱡᱩᱫᱤ ᱞᱟᱹᱭ ᱠᱚᱜᱼᱟ, ᱛᱟᱦᱞᱮ ᱱᱚᱜᱼᱚ ᱱᱟ ᱫᱚ ᱜᱮᱯ ᱵᱟᱝ ᱦᱩᱭ ᱠᱚᱜᱼᱟ᱾ ᱟᱫᱚ ᱡᱟᱠ, ᱱᱤᱛᱚᱜ ᱡᱟᱦᱟᱸ ᱵᱚᱱ ᱞᱟᱜᱟᱣ ᱠᱟᱱᱟ, ᱱᱚᱣᱟ ᱫᱚ ᱥᱟᱨᱦᱟᱣ ᱜᱮ, ᱮᱵᱚᱝ ᱱᱚᱣᱟ ᱡᱮᱢᱚᱱ ᱟᱨᱚ ᱱᱤᱛᱚᱜ ᱠᱚᱲᱟ ᱯᱚᱫᱚᱠᱷᱮᱯ ᱦᱟᱛᱟᱣ ᱠᱟᱛᱮ ᱱᱚᱣᱟ ᱟᱵᱚ ᱥᱟᱹᱨᱤ ᱨᱮ ᱥᱟᱱᱛᱟᱲ ᱞᱮᱠᱟ ᱠᱟᱛᱮ ᱱᱚᱜᱼᱚᱭ ᱠᱚ ᱠᱚᱱᱵᱷᱟᱨᱴ ᱪᱟᱵᱟᱜ ᱠᱟᱱᱟ ᱠᱚ᱾ ᱦᱮᱸ, ᱱᱚᱣᱟ ᱠᱚᱱᱵᱷᱟᱨᱴ ᱫᱚ ᱱᱤᱛᱚᱜ ᱫᱚ ᱛᱟᱹᱣ ᱚᱱᱮᱠᱴᱟ ᱨᱳᱫᱷ ᱟᱠᱟᱱᱟ᱾ ᱱᱤᱛᱚᱜ ᱩᱲᱤᱥᱥᱟ ᱨᱤᱧ ᱞᱟᱹᱭᱟᱢ ᱠᱟᱱᱟ, ᱡᱩᱫᱤ 100 ᱡᱚᱱ ᱠᱚ ᱯᱷᱳᱱ ᱠᱟᱫᱤᱧᱟ, 50 ᱡᱚᱱ ᱱᱤᱛᱚᱜ ᱥᱟᱹᱨᱤ ᱠᱚ ᱥᱟᱯᱳᱨᱴ ᱮᱫᱟ ᱮᱵᱚᱝ ᱩᱱᱠᱩ ᱠᱚ ᱦᱤᱡᱩᱜᱼᱟ᱾ ᱵᱩᱡᱽ? ᱮᱵᱚᱝ ᱚᱱᱮᱠ ᱦᱚᱲ ᱤᱧᱟᱹᱜ ᱚᱱᱮ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱥᱟᱨᱪ ᱢᱮ ᱦᱟᱸᱜ ᱧᱟᱢᱟ᱾ ᱦᱮᱸ, ᱟᱫᱚ ᱢᱤᱫ ᱥᱚᱢᱚᱭ ᱫᱚ ᱤᱧ ᱜᱮ, ᱢᱟᱱᱮ, ᱜᱟᱹᱰᱤ ᱟᱛᱮᱧ ᱯᱨᱚᱪᱟᱨ ᱵᱟᱲᱟᱭᱮᱫᱟ, ᱚᱱᱟ ᱦᱚᱸ ᱟᱠᱨᱚᱢᱚᱱ ᱠᱟᱛᱮ ᱤᱧᱟᱹᱜ ᱥᱟᱹᱨᱤ ᱫᱷᱚᱨᱚᱢ ᱥᱟᱜᱟᱲ ᱜᱟᱹᱰᱤ ᱯᱳᱭᱞᱳ 2011 ᱨᱤᱧ ᱚᱰᱚᱠ ᱞᱮᱫᱟ᱾ ᱵᱩᱡᱽ ᱫᱟᱢ? ᱚᱱᱟ ᱦᱚᱸ ᱟᱠᱨᱚᱢᱚᱱ ᱠᱟᱛᱮ ᱵᱚᱦᱩᱛ ᱨᱚᱠᱚᱢ ᱥᱟᱢᱟᱡᱤᱠ, ᱱᱚᱝᱠᱟ ᱨᱟᱡᱽᱱᱳᱭᱛᱤᱠ, ᱫᱷᱚᱨᱢᱤᱭᱚ ᱠᱟᱨᱚᱱ ᱛᱮ ᱤᱧ ᱠᱚ ᱵᱮᱜᱷᱟᱛ ᱟᱠᱟᱫᱤᱧᱟ᱾ ᱩᱱ ᱫᱚ ᱵᱟᱝ ᱠᱚ ᱵᱩᱡᱮᱫ ᱛᱟᱦᱮᱱᱟ ᱟᱨ ᱥᱚᱝᱜᱚᱴᱷᱚᱱ ᱦᱚᱸ ᱵᱟᱠᱚ ᱵᱩᱡᱮᱫ ᱛᱟᱦᱮᱱᱟ᱾ ᱛᱚ ᱱᱤᱛᱟᱹᱭ ᱵᱟᱹᱵᱩ ᱜᱮᱛᱚ ᱢᱮᱱᱫᱟ ᱥᱚᱝᱜᱚᱴᱷᱚᱱ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱵᱩᱡᱽ ᱫᱟᱢ? ᱟᱫᱚ ᱱᱚᱜᱼᱚ ᱱᱚᱝᱠᱟ, ᱛᱚᱵᱮ ᱡᱟᱠ, ᱱᱤᱛᱚᱜ ᱡᱟᱦᱟᱸ ᱵᱚᱱ ᱵᱩᱡᱽ ᱠᱟᱫᱟ, ᱱᱤᱛᱚᱜ ᱵᱩᱡᱽ ᱠᱟᱛᱮ ᱦᱚᱸ ᱡᱩᱫᱤ ᱵᱚᱱ ᱡᱩᱢᱤᱫᱚᱜᱼᱟ ᱥᱟᱱᱛᱟᱲ ᱞᱮᱠᱟ ᱠᱟᱛᱮ, ᱛᱟᱦᱚᱞᱮ ᱚᱥᱩᱵᱤᱫᱷᱟ ᱫᱚ ᱵᱟᱹᱱᱩᱜᱼᱟ᱾ ᱦᱮᱸ᱾ ᱠᱤᱱᱛᱩ ᱥᱟᱱᱛᱟᱲ ᱦᱤᱥᱟᱹᱵ ᱛᱮ ᱵᱩᱡᱽ ᱠᱟᱛᱮ ᱨᱮᱦᱚᱸ ᱠᱤᱱᱛᱩ ᱥᱴᱮᱯ ᱠᱤᱱᱛᱩ ᱪᱮᱛᱟᱱ ᱠᱷᱚᱱ ᱟᱬᱜᱚ ᱦᱩᱭᱩᱜᱼᱟ᱾ ᱦᱮᱸ, ᱦᱮᱸ, ᱦᱮᱸ᱾ ᱠᱟᱨᱚᱱ ᱥᱴᱮᱴ ᱠᱷᱚᱱᱟᱜ ᱰᱤᱥᱴᱨᱤᱠᱴ, ᱰᱤᱥᱴᱨᱤᱠᱴ ᱠᱷᱚᱱᱟᱜ ᱵᱞᱚᱠ, ᱤᱱᱠᱟᱹ ᱵᱷᱟᱵ ᱛᱮᱜᱮ ᱟᱹᱜᱩ ᱦᱩᱭᱩᱜᱼᱟ᱾ ᱦᱮᱸ, ᱦᱮᱸ, ᱦᱮᱸ᱾ ᱞᱟᱛᱟᱨ ᱠᱷᱚᱱᱟᱜ ᱫᱚ ᱠᱚᱠᱷᱚᱱᱳ ᱵᱟᱝ ᱪᱟᱜᱼᱟ᱾ ᱵᱟᱝ᱾ ᱞᱟᱛᱟᱨ ᱨᱮᱫᱚ ᱵᱷᱤᱛ ᱵᱟᱹᱱᱩᱜᱼᱟ᱾ ᱦᱮᱸ, ᱵᱷᱤᱛ ᱵᱟᱹᱱᱩᱜᱼᱟ᱾ ᱚᱱᱟ ᱫᱚ ᱪᱮᱛᱟᱱ ᱠᱷᱚᱱᱟᱜ ᱜᱮ ᱯᱩᱨᱟᱹ ᱨᱤᱠᱤᱲ ᱥᱟᱵ ᱠᱟᱛᱮ ᱜᱮ ᱱᱤᱭᱟᱹ ᱟᱬᱜᱚ ᱦᱩᱭᱩᱜᱼᱟ᱾ ᱦᱮᱸ, ᱟᱨ ᱟᱵᱚᱣᱟᱜ ᱡᱟᱦᱟᱸ ᱢᱟᱹᱡᱷᱤ ᱟᱹᱨᱤ ᱠᱚ ᱦᱮᱱᱟᱜᱼᱟ, ᱢᱟᱹᱡᱷᱤᱭᱟᱜ ᱯᱟᱣᱟᱨ ᱛᱤᱱᱟᱹᱜ ᱴᱟ, ᱦᱮᱸ, ᱦᱮᱸ, ᱦᱮᱸ᱾ ᱚᱱᱟ ᱯᱨᱚᱛᱛᱮᱠᱴᱤ ᱢᱟᱹᱡᱷᱤ ᱵᱟᱲᱟᱭ ᱦᱚᱪᱚ ᱫᱚᱨᱠᱟᱨ ᱠᱟᱱᱟ᱾ ᱦᱮᱸ᱾ ᱦᱮᱸ, ᱦᱮᱸ᱾ ᱮᱵᱚᱝ ᱡᱟᱦᱟᱸ ᱯᱷᱨᱚᱢ ᱵᱟᱝᱞᱟ ᱛᱮᱜᱮ ᱩᱰᱩᱝ ᱦᱩᱭᱩᱜ, ᱠᱟᱨᱚᱱ ᱵᱟᱝᱞᱟ ᱡᱮᱦᱮᱛᱩ ᱵᱷᱟᱥᱟ ᱠᱟᱱᱟ ᱵᱚᱱ, ᱵᱟᱝᱞᱟ ᱛᱮᱜᱮ ᱩᱰᱩᱝ ᱦᱚᱪᱚᱱᱤ, ᱦᱮᱸ, ᱥᱮᱨᱚᱠᱚᱢ ᱞᱤᱯᱤᱵᱚᱫᱽᱫᱷᱚ ᱜᱮ ᱡᱮᱢᱚᱱ ᱛᱟᱦᱮᱱ ᱢᱟ, ᱡᱮ ᱢᱤᱫᱴᱮᱱ ᱢᱟᱹᱡᱷᱤᱭᱟᱜ, ᱦᱮᱸ, ᱢᱤᱫᱴᱮᱱ ᱥᱚᱝᱵᱤᱫᱷᱟᱱ ᱚᱱᱩᱡᱟᱭᱤ ᱢᱤᱫᱴᱮᱱ ᱢᱟᱹᱡᱷᱤᱭᱟᱜ ᱯᱟᱣᱟᱨ ᱛᱤᱱᱟᱹᱜ ᱛᱟᱭ, ᱦᱮᱸ, ᱮᱵᱚᱝ ᱩᱱᱤ ᱢᱟᱹᱡᱷᱤᱭᱟᱜ ᱢᱤᱱᱤᱢᱟᱢ ᱢᱤᱫᱴᱮᱱ ᱥᱤᱠᱠᱷᱟᱜᱚᱛᱚ ᱡᱳᱜᱽᱜᱚᱛᱟ, ᱵᱟᱠᱷᱟᱡ ᱢᱤᱱᱤᱢᱟᱢ ᱞᱟᱹᱭ ᱞᱟᱠᱪᱟᱨ ᱡᱳᱜᱽᱜᱚᱛᱟ, ᱦᱮᱸ, ᱚᱱᱟ ᱠᱚ ᱛᱟᱦᱮᱱ ᱫᱚᱨᱠᱟᱨ ᱜᱮ ᱠᱟᱱᱟ᱾ ᱦᱮᱸ, ᱦᱮᱸ᱾ ᱦᱮᱸ, ᱠᱟᱨᱚᱱ ᱟᱡ ᱫᱚ ᱟᱵᱚᱣᱟᱜ ᱟᱹᱨᱤᱪᱟᱹᱞᱤ ᱵᱟᱭ ᱵᱟᱲᱟᱭᱟᱭ, ᱚᱞᱚᱜ ᱯᱟᱲᱦᱟᱜ ᱵᱟᱭ ᱵᱟᱲᱟᱭᱟ, ᱢᱟᱹᱡᱷᱤ ᱵᱚᱱ ᱛᱤᱸᱜᱩ ᱟᱠᱟᱫᱮᱭᱟ᱾ ᱦᱮᱸ, ᱟᱫᱚ ᱚᱸᱰᱮ ᱠᱷᱟᱱ ᱫᱚ ᱪᱤᱠᱟᱹ? ᱟᱫᱚ ᱪᱤᱠᱟᱹᱜ ᱠᱟᱱᱟ ᱠᱚ, ᱩᱱᱫᱚ ᱨᱟᱡᱽᱱᱳᱭᱛᱤᱠ ᱯᱚᱨᱤᱪᱟᱞᱤᱛᱚ ᱢᱟᱹᱡᱷᱤ ᱵᱟᱵᱟᱭ ᱦᱩᱭᱩᱜ ᱠᱟᱱᱟ᱾ ᱦᱮᱸ, ᱢᱟᱱᱮ ᱟᱵᱚᱣᱟᱜ ᱛᱮᱢᱟ ᱵᱟᱭ ᱛᱟᱲᱟᱢ ᱠᱟᱱᱟ᱾ ᱦᱮᱸ, ᱡᱟᱦᱟᱸ ᱠᱟᱨᱚᱱ ᱛᱮ ᱟᱵᱚ 1920 ᱨᱮᱵᱚᱱ ᱧᱮᱞ ᱞᱮᱫᱟ ᱡᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱠᱷᱳᱫ ᱱᱤᱛᱟᱹᱭ ᱵᱟᱹᱵᱩ ᱜᱮᱵᱚᱱ ᱟᱬᱜᱚ ᱞᱮᱫᱮᱭᱟ ᱯᱚᱫᱽ ᱠᱷᱚᱡ᱾ ᱵᱩᱡᱽ ᱫᱟᱢ? ᱦᱮᱸ, ᱟᱫᱚ ᱱᱚᱝᱠᱟ ᱟᱹᱛᱩ ᱚᱲᱟᱜ ᱠᱚᱨᱮ ᱚᱱᱮ ᱚᱱᱠᱟᱱ ᱨᱟᱡᱽᱱᱳᱭᱛᱤᱠ ᱯᱚᱨᱤᱪᱟᱞᱤᱛᱚ ᱢᱟᱹᱡᱷᱤ ᱵᱟᱵᱟ ᱜᱮ ᱵᱮᱥᱤ ᱢᱮᱱᱟᱜ ᱠᱚᱣᱟ, ᱡᱟᱨ ᱡᱚᱱᱱᱮ ᱛᱮ ᱟᱵᱚᱣᱟᱜ ᱠᱷᱩᱵ ᱵᱤᱜᱷᱱᱚᱜ ᱠᱟᱱᱟ ᱠᱤᱱᱛᱩ᱾ ᱦᱮᱸ᱾ ᱟᱫᱚ ᱚᱱᱟ ᱠᱚ ᱮᱵᱟᱨᱮ, ᱦᱮᱸ, ᱮᱵᱟᱨ ᱚᱱᱟ ᱠᱚ ᱠᱟᱛᱷᱟ ᱦᱩᱭᱩᱜ ᱠᱟᱱᱟ ᱡᱮ ᱵᱟᱹᱵᱩ ᱤᱱᱠᱟᱹᱱ ᱵᱷᱟᱵᱛᱮ ᱴᱨᱮᱱᱤᱝ ᱮᱢᱟ ᱠᱚ ᱩᱱᱠᱩ ᱫᱚᱨᱠᱟᱨ ᱠᱟᱱᱟ, ᱵᱟ ᱩᱱᱠᱩ ᱥᱟᱶᱛᱮ ᱜᱟᱯᱟᱞᱢᱟᱨᱟᱣ ᱫᱚᱨᱠᱟᱨ ᱠᱟᱱᱟ᱾ ᱠᱟᱨᱚᱱ ᱱᱚᱜᱼᱚ ᱱᱚᱰᱮ ᱧᱮᱞᱚᱜ ᱠᱟᱱᱟ ᱡᱮ ᱢᱟᱹᱡᱷᱤ ᱵᱟᱵᱟ ᱠᱚᱣᱟᱜ ᱮᱰᱩᱠᱮᱥᱚᱱ ᱥᱮᱨᱚᱠᱚᱢ ᱵᱷᱟᱵᱛᱮ ᱴᱨᱮᱱᱤᱝ ᱮᱰᱩᱠᱮᱥᱚᱱ ᱪᱮᱫ ᱦᱚᱸ ᱵᱟᱹᱱᱩᱜᱼᱟ᱾ ᱦᱮᱸ, ᱦᱮᱸ, ᱦᱮᱸ᱾ ᱡᱟᱦᱟᱸ ᱜᱮ ᱯᱚᱨᱚᱢᱯᱚᱨᱟ ᱦᱤᱥᱟᱹᱵ ᱛᱮ ᱵᱷᱩᱞ ᱦᱩᱭᱩᱜ, ᱵᱷᱟᱜᱮ ᱦᱩᱭᱩᱜ, ᱡᱟᱦᱟᱸ ᱠᱟᱛᱮ ᱠᱟᱹᱢᱤᱴᱟᱝ ᱯᱟᱨᱚᱢ ᱤᱫᱤᱭ ᱠᱟᱱᱟ᱾ ᱦᱮᱸ, ᱦᱮᱸ, ᱦᱮᱸ᱾ ᱠᱤᱱᱛᱩ ᱮᱠᱷᱚᱱᱳ ᱡᱩᱫᱤ ᱱᱤᱝᱠᱟᱹ ᱵᱷᱟᱵᱛᱮ ᱵᱚᱱ ᱠᱟᱹᱢᱤ ᱵᱚᱱ ᱯᱟᱨᱚᱢ ᱤᱫᱤᱭᱟ, ᱚᱱᱟ ᱨᱮᱱᱟᱜ ᱯᱷᱮᱰ ᱵᱟᱵᱚᱱ ᱵᱩᱡᱽ ᱫᱟᱲᱮᱭᱟᱜᱼᱟ, ᱛᱟᱦᱚᱞᱮ ᱠᱤᱱᱛᱩ ᱠᱚᱱᱵᱷᱟᱨᱴᱚᱜᱼᱟ ᱵᱚᱱ᱾ ᱦᱮᱸ, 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 ᱦᱮᱸ᱾ ᱡᱟᱠ, ᱛᱚᱵᱮ ᱜᱚᱝᱠᱮ, ᱢᱟᱲᱟᱝ ᱠᱷᱚᱱ ᱚᱱᱮᱠᱴᱟ ᱵᱚᱱ ᱮᱞᱟᱴ ᱟᱠᱟᱱᱟ, ᱦᱮᱸ, ᱟᱨ ᱮᱞᱟᱴᱚᱜ ᱜᱮᱭᱟ ᱵᱚᱱ, ᱱᱚᱣᱟ ᱤᱧᱟᱹᱜ ᱟᱥᱟ ᱵᱷᱚᱨᱥᱟ ᱢᱮᱱᱟᱜᱼᱟ, ᱟᱨ ᱟᱵᱚᱣᱟᱜ ᱢᱚᱦᱚᱞ ᱠᱷᱚᱱ ᱦᱚᱸ ᱟᱥᱟ ᱵᱷᱚᱨᱥᱟ ᱢᱮᱱᱟᱜᱼᱟ᱾ ᱛᱚ ᱱᱚᱜᱼᱚᱭ ᱱᱤᱛᱚᱜ ᱡᱟᱦᱟᱸ ᱦᱟᱨ ᱛᱮ ᱮᱴᱟᱜ ᱠᱚᱱᱵᱷᱟᱨᱴᱮᱰ ᱥᱟᱱᱛᱟᱲ ᱟᱵᱚ ᱪᱮᱛᱟᱱ ᱨᱮ ᱡᱟᱦᱟᱸ ᱫᱷᱚᱨᱚᱢ ᱠᱚ ᱪᱟᱯᱟ ᱟᱵᱚᱱ ᱠᱟᱱ ᱛᱟᱦᱮᱱᱟ, ᱠᱤᱪᱷᱩᱴᱟ ᱨᱮᱦᱚᱸ ᱵᱚᱱ ᱨᱳᱫᱷ ᱫᱟᱲᱮ ᱟᱠᱟᱫᱼᱟ᱾ ᱵᱟᱝ ᱵᱮᱥᱤ ᱨᱮᱦᱚᱸ 20-25% ᱫᱚ ᱚᱞᱨᱮᱰᱤ ᱟᱵᱚ ᱯᱚᱥᱪᱤᱢ ᱵᱟᱝᱞᱟ ᱨᱮᱫᱚ ᱵᱚᱱ ᱥᱚᱢᱵᱷᱚᱵ ᱠᱟᱫᱟ, ᱮᱵᱚᱝ ᱮᱴᱟᱜ ᱥᱴᱮᱴ ᱦᱚᱸ ᱱᱤᱛᱚᱜ ᱫᱚ ᱠᱤᱱᱛᱩ ᱮᱞᱟᱝ ᱮ ᱧᱟᱢ ᱮᱫᱟ᱾ ᱦᱮᱸ, ᱮᱵᱚᱝ ᱟᱵᱚᱣᱟᱜ ᱱᱤᱛᱚᱜ ᱥᱟᱹᱨᱤ ᱫᱷᱚᱨᱚᱢ ᱫᱤᱱ ᱠᱟᱞᱚᱢ ᱡᱟᱦᱟᱸ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭᱱᱟ, ᱦᱮᱸ ᱥᱮ? ᱤᱧ ᱛᱚ ᱡᱚᱛᱚ ᱦᱚᱲ ᱜᱤᱧ ᱱᱮᱣᱛᱟ ᱵᱟᱲᱟ ᱞᱮᱫ ᱵᱚᱱᱟ ᱡᱮ ᱦᱮᱸ ᱠᱚ ᱤᱭᱟᱹ ᱠᱚᱣᱟ, ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱵᱟᱨ ᱫᱷᱟᱣ, ᱯᱚᱧᱪᱟᱭᱮᱛ ᱵᱷᱳᱴ ᱞᱟᱦᱟᱨᱮ 25-26 ᱡᱩᱱ ᱨᱮ ᱢᱤᱫᱴᱮᱱ ᱤᱭᱟᱹ ᱦᱩᱭ ᱞᱮᱱᱟ, ᱚᱸᱰᱮ ᱫᱚ ᱚᱱᱟ ᱯᱚᱧᱪᱟᱭᱮᱛ ᱤᱞᱮᱠᱥᱚᱱ ᱛᱮ ᱯᱟᱨᱢᱤᱥᱚᱱ ᱵᱟᱠᱚ ᱮᱢ ᱞᱮᱱᱟ, ᱛᱟᱨᱯᱚᱨᱮ 29, 30 ᱥᱮᱯᱴᱮᱢᱵᱚᱨ, 1 ᱚᱠᱴᱳᱵᱚᱨ᱾ ᱦᱮᱸ, ᱟᱫᱚ ᱡᱚᱛᱚ ᱦᱚᱲ ᱜᱮ ᱱᱮᱣᱛᱟ ᱦᱩᱭ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱦᱚᱸ, ᱮᱵᱚᱝ ᱟᱨ ᱚᱱᱟ 29 ᱛᱟᱹᱨᱤᱠᱷ ᱨᱮᱜᱮ ᱟᱨᱚ ᱯᱷᱳᱨᱟᱢ ᱠᱷᱚᱱᱟᱜ ᱚᱱᱟ ᱡᱮ ᱦᱤᱞᱳᱜ 8-9 ᱢᱟᱥ ᱫᱷᱚᱨᱮ ᱥᱟᱹᱨᱤ ᱫᱷᱚᱨᱚᱢ, ᱵᱤᱥᱥᱚ ᱥᱟᱹᱨᱤ ᱫᱷᱚᱨᱚᱢ ᱯᱨᱚᱪᱟᱨ ᱪᱟᱞᱟᱜ ᱠᱟᱱᱟ᱾ ᱟᱫᱚ ᱚᱸᱰᱮ ᱥᱚᱢᱟᱭ ᱠᱤᱥᱠᱩ ᱜᱩᱨᱩ ᱵᱟ ᱜᱟᱞᱢᱟᱨᱟᱣ ᱦᱩᱭᱮᱱ ᱜᱮᱭᱟ᱾ ᱢᱮᱱᱫᱟᱹᱧ, ᱱᱚᱣᱟ ᱫᱚ ᱜᱩᱨᱩ ᱵᱟ ᱛᱟᱦᱚᱞᱮ ᱪᱮᱫ ᱞᱮᱠᱟᱭᱮᱱᱟ? ᱡᱚᱛᱚ ᱜᱮᱛᱚ ᱱᱮᱣᱛᱟ ᱦᱩᱭ ᱠᱟᱱᱟ, ᱟᱨ ᱯᱷᱳᱨᱟᱢ ᱠᱷᱚᱱ ᱪᱤᱠᱟᱹᱛᱮ ᱟᱵᱚ 29 ᱛᱟᱹᱨᱤᱠᱷ ᱨᱮ ᱟᱵᱚ ᱵᱚᱱ ᱥᱟᱯᱳᱨᱴᱮᱰ ᱮᱫᱟ ᱡᱮ ᱠᱳᱞᱠᱟᱛᱟ ᱨᱮ ᱨᱮᱞᱤ ᱦᱩᱭᱩᱜᱼᱟ ᱯᱷᱳᱨᱟᱢ ᱨᱮᱱᱟᱜ? ᱚᱱᱟ ᱫᱚ 3 ᱫᱤᱱ ᱞᱟᱦᱟ ᱛᱟᱭᱚᱢ ᱠᱷᱟᱡ ᱜᱮ ᱦᱩᱭ ᱠᱚᱜᱼᱟ ᱛᱚ, ᱠᱚᱨᱟᱣ ᱞᱮᱠᱷᱟᱡ ᱫᱚ ᱪᱤᱠᱟᱹ ᱠᱚᱜᱼᱟ? ᱠᱤᱱᱛᱩ ᱟᱵᱚ ᱥᱟᱱᱛᱟᱲ ᱜᱮ ᱢᱤᱫᱴᱤᱡ ᱵᱤᱥᱥᱚ ᱫᱷᱚᱨᱢᱚ ᱥᱚᱢᱢᱮᱞᱚᱱ ᱦᱩᱭᱩᱜ ᱠᱟᱱᱟ, ᱡᱚᱛᱚ ᱦᱚᱲ ᱱᱮᱣᱛᱟ ᱦᱩᱭᱩᱜ ᱠᱟᱱᱟ, ᱟᱨ ᱚᱱᱟ ᱫᱤᱱ ᱨᱮ ᱟᱵᱚ ᱦᱚᱸ ᱚᱸᱰᱮ ᱵᱚᱱ ᱥᱟᱯᱳᱨᱴ ᱮᱫᱟ ᱟᱹᱫᱤᱵᱟᱹᱥᱤ ᱞᱮᱠᱟ ᱠᱟᱛᱮ᱾ ᱟᱫᱚ ᱱᱤᱛᱚᱜ ᱫᱚ ᱚᱱᱠᱟᱱ ᱨᱮᱞᱤ ᱫᱚ ᱩᱠᱩᱨ ᱦᱩᱭᱩᱜ ᱠᱟᱱᱟ? ᱛᱟᱦᱞᱮ ᱚᱱᱟ ᱫᱤᱱ ᱜᱮ ᱠᱚᱨᱟᱣ ᱦᱩᱭᱩᱜᱼᱟ᱾ ᱟᱵᱚᱣᱟᱜ ᱡᱟᱦᱟᱸ ᱴᱷᱮᱱ ᱜᱮ ᱡᱚᱠᱷᱚᱱ ᱫᱷᱚᱨᱚᱢ ᱨᱮᱱᱟᱜ ᱢᱤᱫᱴᱮᱡ ᱵᱤᱥᱥᱚ ᱨᱮᱱᱟᱜ ᱵᱮᱯᱟᱨ ᱦᱩᱭᱩᱜ ᱠᱟᱱᱟ, ᱛᱚ ᱚᱱᱟ ᱫᱤᱱ ᱵᱟᱫ ᱠᱟᱛᱮ, 3 ᱫᱤᱱ ᱵᱟᱫ ᱠᱟᱛᱮ, ᱩᱱ ᱫᱤᱱ ᱛᱚ ᱯᱷᱳᱨᱟᱢ ᱢᱟ ᱵᱟᱝ ᱛᱟᱦᱮᱸ ᱞᱮᱱ ᱛᱟᱵᱚᱱᱟ᱾ ᱟᱨ ᱜᱩᱨᱩ ᱵᱟ ᱢᱮᱱ ᱦᱩᱭ ᱞᱮᱱᱟ᱾ ᱦᱮᱸ᱾ ᱟᱫᱚ ᱚᱱᱟ ᱠᱟᱨᱚᱱ ᱛᱮ ᱡᱟᱦᱟᱸ ᱡᱮ ᱡᱟᱦᱟᱸ ᱟᱞᱮ ᱞᱮ ᱠᱷᱚᱨᱚᱪ ᱞᱮᱫᱟ ᱫᱤᱱ ᱠᱟᱞᱚᱢ, ᱟᱞᱮ ᱱᱚᱣᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱠᱷᱚᱱ, ᱢᱟᱱᱮ, ᱯᱨᱚᱪᱟᱨ ᱞᱮ ᱪᱟᱞᱟᱣ ᱮᱫᱟ ᱢᱟᱨᱪ ᱢᱟᱥ ᱠᱷᱚᱡ, ᱯᱷᱮᱵᱽᱨᱩᱣᱟᱨᱤ, ᱢᱟᱨᱪ ᱢᱟᱥ ᱠᱷᱚᱡ ᱞᱮ ᱤᱭᱟᱹ ᱞᱮᱫᱟ᱾ ᱛᱟᱦᱞᱮ ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱚᱸᱰᱮ 5 ᱪᱟᱸᱫᱚ, ᱦᱮᱸ? 5 ᱪᱟᱸᱫᱚ ᱢᱟᱱᱮ ᱡᱩᱱ ᱨᱮᱱᱟᱜ 25-26 ᱡᱩᱱ, ᱚᱸᱰᱮ ᱦᱚᱸ ᱟᱨᱚ ᱠᱮᱱᱥᱮᱞ ᱮᱱᱟ᱾ ᱛᱟᱦᱞᱮ ᱚᱱᱟ ᱢᱟ ᱡᱟᱦᱟᱸ ᱛᱤᱱᱟᱹᱜ ᱞᱮ ᱠᱷᱚᱨᱪᱟ ᱠᱟᱫᱟ ᱡᱚᱛᱚ ᱡᱤᱨᱳ ᱵᱮᱞᱮᱱᱥ ᱮᱱᱟ᱾ ᱟᱵᱟᱨ ᱡᱤᱨᱳ ᱠᱷᱚᱱ ᱮᱠᱫᱚᱢ ᱟᱫᱚ ᱚᱱᱟ ᱟᱨᱚ ᱡᱮᱦᱮᱛᱩ ᱨᱚᱲ ᱦᱩᱭ ᱠᱟᱱᱟ ᱠᱟᱹᱢᱤ ᱛᱟᱵ, ᱮᱵᱚᱝ ᱫᱤᱞᱞᱤ ᱠᱷᱚᱱ CID ᱯᱚᱨᱡᱚᱱᱛᱚ ᱠᱚ ᱦᱮᱡ ᱞᱮᱱᱟ, ᱦᱳᱭ ᱥᱮ? ᱟᱪᱪᱷᱟ, DIB, CID ᱮᱵᱚᱝ ᱱᱚᱰᱮᱱᱟᱜ ᱛᱚᱛᱛᱷᱚ ᱛᱚᱛᱛᱷᱚ ᱵᱤᱥᱮᱥ ᱠᱚᱨᱮ ᱤᱧ ᱫᱚ ᱦᱟᱸᱜ ᱠᱚ ᱵᱟᱲᱟᱭᱤᱧᱟ ᱠᱚ, ᱤᱧ ᱟᱹᱛᱩ ᱚᱲᱟᱜ ᱚᱱᱠᱟ ᱵᱟᱱᱟᱢ ᱟᱛᱮ ᱤᱧ ᱫᱟᱬᱟ ᱟᱠᱟᱫᱟ ᱫᱤᱨᱜᱷᱚ ᱫᱤᱱ ᱫᱷᱚᱨᱮ᱾ ᱦᱮᱸ, ᱟᱫᱚ ᱚᱱᱟ ᱛᱚᱛᱛᱷᱚ ᱛᱚᱛᱛᱷᱚ ᱠᱚ ᱢᱮᱱᱫᱟ, ᱵᱟᱹᱠᱤ ᱫᱷᱚᱨᱚᱢ ᱛᱚ ᱢᱮᱱᱟᱜ ᱛᱟᱯᱮᱭᱟ, ᱢᱮᱱᱟᱜᱼᱟ, ᱪᱮᱫᱟᱜ ᱱᱚᱣᱟ ᱫᱚᱯᱮ ᱫᱚᱨᱠᱟᱨᱚᱜ ᱠᱟᱱᱟ? ᱟᱫᱚᱧ ᱢᱮᱱᱫᱟ, ᱛᱟᱦᱚᱞᱮ ᱟᱫᱚ ᱟᱠᱚ ᱦᱤᱱᱫᱤ ᱛᱮᱠᱚ ᱢᱮᱱᱮᱫ ᱠᱷᱟᱱ ᱤᱧ ᱫᱚ ᱤᱝᱞᱤᱥ ᱛᱤᱧ ᱞᱟᱹᱭᱫᱟ᱾ ᱢᱮᱱᱫᱟᱹᱧ, ᱛᱟᱦᱚᱞᱮ ᱟᱯᱮ ᱫᱚ ᱛᱟᱦᱚᱞᱮ ᱤᱭᱟᱹ, ᱟᱫᱚ ᱠᱚ ᱢᱮᱱᱫᱟ, ᱟᱞᱮ ᱫᱚ ᱦᱤᱱᱫᱤ, ᱤᱝᱞᱤᱥ ᱵᱟᱞᱮ ᱵᱟᱲᱟᱭᱟ, ᱦᱤᱱᱫᱤ ᱛᱮ ᱢᱮᱱᱫᱟ᱾ ᱚᱱᱠᱟ ᱜᱮ ᱵᱷᱟᱥᱟ ᱡᱮᱢᱚᱱ ᱟᱢ ᱦᱤᱱᱫᱤ ᱛᱮ ᱨᱚᱲ ᱠᱟᱱᱟ, ᱤᱝᱞᱤᱥ ᱛᱤᱧ ᱨᱚᱲ ᱠᱟᱱᱟ᱾ ᱚᱱᱠᱟ ᱜᱮ ᱡᱮᱢᱚᱱ ᱵᱷᱟᱥᱟ ᱡᱮᱢᱚᱱ ᱵᱟᱝ ᱢᱮᱥᱟᱜ ᱠᱟᱱᱟ, ᱚᱱᱠᱟ ᱜᱮ ᱫᱷᱚᱨᱚᱢ ᱟᱨ ᱠᱳᱰ ᱠᱚᱨᱟ ᱫᱷᱚᱨᱚᱢ ᱛᱟᱦᱮᱸ ᱫᱟᱲᱮᱭᱟᱜᱼᱟ, ᱠᱤᱱᱛᱩ ᱟᱞᱮᱭᱟᱜ ᱡᱟᱦᱟᱸ ᱠᱚ ᱠᱳᱰ ᱵᱟᱭ ᱧᱟᱢ ᱠᱟᱫᱟ, ᱟᱞᱮᱭᱟᱜ ᱦᱚᱸᱛᱚ ᱫᱷᱚᱨᱚᱢ ᱠᱟᱱᱟ᱾ ᱦᱮᱸ, ᱛᱟᱦᱞᱮ ᱟᱞᱮ ᱫᱚ ᱥᱟᱱᱛᱟᱲ ᱞᱮᱠᱟ ᱠᱟᱛᱮᱫ, ᱟᱫᱚ ᱱᱚᱰᱮ ᱚᱱᱟ ᱡᱟᱦᱮᱨ ᱱᱚᱰᱮᱧ ᱵᱮᱱᱟᱣ ᱠᱟᱫᱟ ᱤᱧ ᱦᱚᱸ, ᱦᱮᱸ, ᱚᱱᱟ ᱠᱚᱠᱚ ᱧᱮᱞ ᱵᱟᱲᱟ ᱠᱟᱫᱟ, ᱟᱫᱚ ᱠᱚ ᱢᱮᱱᱫᱟ, "ᱦᱮᱸ, ᱱᱚᱣᱟ ᱫᱚ ᱮᱠᱫᱚᱢ ᱥᱟᱹᱦᱤ ᱠᱟᱛᱷᱟ ᱠᱟᱱᱟ᱾" ᱦᱮᱸ, ᱟᱫᱚ ᱱᱚᱜᱼᱚ ᱱᱚᱝᱠᱟ ᱠᱟᱛᱮᱫ ᱟᱵᱚ ᱫᱚ ᱠᱤᱱᱛᱩ ᱱᱤᱛᱚᱜ ᱥᱟᱱᱛᱟᱲ ᱞᱮᱠᱟ ᱠᱟᱛᱮᱫ ᱟᱫᱚ ᱮᱱ ᱫᱚ ᱢᱟᱹᱡᱷᱤ ᱯᱟᱨᱜᱟᱱᱟ ᱫᱚ ᱵᱤᱥᱮᱥ ᱵᱟᱠᱚ ᱦᱮᱡ ᱫᱟᱲᱮᱭᱟᱜ ᱛᱟᱵᱚᱱᱟ, ᱚᱱᱛᱮ ᱜᱮ ᱪᱟᱞᱟᱣᱱᱟ ᱯᱷᱳᱨᱟᱢ ᱤᱭᱟᱹᱨᱮ᱾ ᱦᱮᱸ, ᱟᱫᱚ ᱟᱞᱮ ᱞᱮ ᱢᱮᱱ ᱞᱮᱫ ᱜᱮᱭᱟ, ᱟᱞᱮ ᱡᱟᱦᱟᱸ ᱛᱤᱱᱟᱹᱜ ᱱᱚᱰᱮ ᱠᱚᱢᱤᱴᱤ ᱨᱮᱞᱮ ᱛᱟᱦᱮᱸ ᱞᱮᱱᱟ, ᱡᱮ ᱱᱚᱣᱟ ᱫᱚ ᱠᱷᱩᱵ ᱵᱟᱹᱲᱤᱡ ᱦᱩᱭ ᱠᱟᱱᱟ, ᱡᱮ ᱮᱴᱟᱜ ᱫᱤᱱ ᱫᱚ ᱱᱚᱜᱼᱚᱭ ᱡᱮᱢᱚᱱ ᱱᱤᱛᱚᱜ ᱫᱤᱱ ᱫᱚ ᱩᱠᱩᱨ ᱚᱱᱠᱟ ᱵᱚᱱ ᱯᱷᱳᱨᱟᱢ ᱮᱫᱟ ᱠᱳᱞᱠᱟᱛᱟ ᱠᱚᱨᱮ᱾ ᱛᱟᱦᱞᱮ ᱩᱱᱟᱹᱜ ᱫᱤᱱ ᱫᱷᱚᱨᱮ ᱞᱮ ᱯᱨᱚᱪᱟᱨ ᱮᱫᱟ, ᱡᱚᱛᱚ ᱦᱚᱲ ᱞᱮ ᱱᱮᱣᱛᱟ ᱟᱠᱟᱫ ᱯᱮᱭᱟ, ᱠᱚᱢ ᱠᱚᱨᱮ 200 ᱡᱚᱱ ᱟᱞᱮ ᱱᱮᱣᱛᱟ ᱛᱟᱦᱮᱸ ᱞᱮᱱᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱚᱠᱚᱭ ᱦᱚᱸ ᱵᱟᱞᱮ ᱵᱟᱫ ᱟᱠᱟᱫ ᱠᱚᱣᱟ, ᱡᱮᱞᱟ ᱨᱮᱱ ᱡᱚᱛᱚ ᱜᱮ᱾ ᱦᱮᱸ, ᱟᱫᱚ ᱚᱱᱮ ᱚᱱᱠᱟ ᱠᱮᱫᱟ ᱠᱚ᱾ ᱟᱫᱚᱧ ᱢᱮᱱᱫᱟ, ᱛᱟᱦᱞᱮ ᱛᱮᱦᱮᱧ ᱟᱵᱚ ᱜᱮ ᱡᱩᱫᱤ ᱥᱟᱹᱨᱤᱭᱟᱜ ᱵᱚᱱ ᱮᱲᱮᱭᱟ, ᱢᱤᱫᱴᱤᱡ ᱮᱨᱮᱧᱡᱽᱢᱮᱱᱴ ᱫᱚ ᱟᱨ ᱟᱞᱜᱟ ᱠᱟᱛᱷᱟ ᱫᱚ ᱵᱟᱝ ᱠᱟᱱᱟ ᱥᱮ᱾ ᱦᱮᱸ? ᱟᱨ ᱱᱩᱠᱩ ᱟᱹᱫᱤᱵᱟᱹᱥᱤ ᱫᱚ ᱟᱵᱚᱣᱟᱜ ᱨᱮᱫᱚ ᱜᱚᱲᱚ ᱫᱚ ᱵᱟᱹᱱᱩᱜ ᱠᱚᱣᱟ, ᱟᱨ ᱟᱵᱚ ᱫᱚ ᱴᱷᱤᱠ ᱵᱚᱱ ᱢᱮᱥᱟᱭᱮᱫ ᱠᱚᱣᱟ, ᱫᱮᱞᱟ ᱟᱹᱫᱤᱵᱟᱹᱥᱤ ᱞᱮᱠᱟ ᱠᱟᱛᱮ ᱟᱞᱮ ᱚᱫᱷᱤᱠᱟᱨ ᱟᱹᱭᱫᱟᱹᱨ᱾ ᱱᱚᱜᱼᱚᱭ ᱵᱷᱟᱥᱟ ᱟᱱᱫᱳᱞᱚᱱ ᱨᱮᱜᱮ ᱧᱮᱞ ᱢᱮ, ᱚᱠᱚᱭ ᱟᱹᱫᱤᱵᱟᱹᱥᱤ ᱠᱚ ᱜᱚᱲᱚ ᱟᱵᱚᱱ ᱛᱟᱦᱮᱱᱟ? ᱦᱮᱸ? ᱵᱟᱠᱚ ᱜᱚᱲᱚᱜᱼᱟ᱾ ᱟᱨ ᱛᱮᱦᱮᱧ ᱦᱚᱸ ᱮᱴᱟᱜ ᱟᱹᱫᱤᱵᱟᱹᱥᱤ ᱢᱟᱹᱡᱷᱤ ᱟᱹᱨᱤ ᱵᱟᱠᱚ ᱵᱟᱛᱟᱣᱟ᱾ ᱟᱫᱚ ᱦᱮᱸ, ᱟᱹᱫᱤᱵᱟᱹᱥᱤ ᱡᱟᱭᱜᱟ ᱫᱚ ᱟᱹᱫᱤᱵᱟᱹᱥᱤ ᱨᱮ, ᱢᱮᱱᱠᱷᱟᱱ ᱥᱟᱱᱛᱟᱲ ᱱᱚᱜᱼᱚᱭ OBC category, A category ᱢᱩᱥᱚᱞᱢᱟᱱ ᱵᱚᱭᱦᱟ ᱠᱚ ᱤᱥᱞᱟᱢ ᱫᱷᱚᱨᱢᱚ ᱮᱫᱟ ᱠᱚ, ᱠᱤᱱᱛᱩ ᱡᱚᱛᱚ OBC ᱠᱤ ᱟᱨ ᱤᱥᱞᱟᱢ ᱫᱷᱚᱨᱢᱚ ᱠᱚ ᱯᱟᱞᱚᱱ ᱮᱫᱟ ᱠᱚ? ᱵᱟᱝ, ᱵᱟᱝ, ᱵᱟᱝ᱾ ᱦᱮᱸ, ᱟᱫᱚ ᱚᱱᱟ ᱞᱮᱠᱟ ᱠᱟᱛᱮ ᱢᱟᱹᱡᱷᱤ ᱵᱟᱵᱟ ᱠᱚᱦᱚᱸᱧ ᱢᱮᱱᱟ ᱡᱮ, ᱢᱟᱱᱮ, ᱨᱟᱡᱽᱱᱳᱭᱛᱤᱠ ᱯᱚᱨᱤᱪᱟᱞᱤᱛᱚ ᱟᱞᱚ ᱵᱚᱱ ᱦᱩᱭᱩᱜ ᱢᱟ, ᱠᱟᱨᱚᱱ ᱤᱧ ᱪᱮᱛᱟᱱ ᱨᱮ ᱡᱟᱦᱟᱸ ᱨᱟᱡᱽᱱᱳᱭᱛᱤᱠ, ᱱᱚᱛᱮ ᱫᱚ ᱪᱮᱛᱟᱱ ᱨᱮᱫᱚ ᱥᱚᱢᱟᱡᱽ, ᱫᱷᱚᱨᱚᱢ, ᱟᱨ ᱵᱷᱤᱛᱨᱤ ᱛᱮᱫᱚ ᱨᱟᱡᱽᱱᱳᱭᱛᱤᱠ ᱯᱚᱨᱤᱪᱟᱞᱤᱛᱚ ᱤᱧ ᱪᱮᱛᱟᱱ ᱨᱮ ᱡᱟᱦᱟᱸ ᱞᱟᱧᱪᱚᱱᱟ ᱵᱚᱧᱪᱚᱱᱟ ᱴᱚᱨᱪᱟᱨ ᱤᱧ ᱪᱟᱞᱟᱣ ᱠᱟᱱᱟ, ᱚᱱᱠᱟᱱ ᱦᱚᱲ ᱠᱷᱟᱡ ᱫᱚ ᱛᱮᱦᱮᱧ ᱫᱚ, ᱢᱟᱱᱮ, ᱠᱟᱹᱦᱤᱞ ᱠᱟᱛᱮ ᱛᱟᱦᱮᱸ ᱠᱚᱜᱼᱟᱭ᱾ ᱵᱩᱡᱽ ᱫᱟᱢ? ᱟᱫᱚ ᱡᱟᱠ, ᱱᱤᱛᱚᱜ ᱵᱚᱱ ᱮᱞᱟᱨᱴ ᱠᱟᱱᱟ, ᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱥᱟᱨᱦᱟᱣ᱾ ᱟᱨ ᱥᱟᱹᱨᱤ ᱨᱮᱫᱚ ᱦᱤᱡᱩᱜ ᱦᱩᱭᱩᱜ ᱛᱟᱵᱚᱱᱟ, ᱵᱟᱠᱷᱟᱡ ᱜᱩᱡᱩᱜ ᱦᱩᱭᱩᱜ ᱛᱟᱵᱚᱱᱟ ᱥᱟᱱᱛᱟᱲ ᱡᱤᱣᱮᱫ ᱛᱮ᱾ ᱮᱵᱟᱨᱮ ᱱᱤᱭᱟᱹ ᱨᱮᱱᱟᱜ ᱯᱨᱚᱪᱟᱨ ᱠᱤᱱᱛᱩ ᱠᱷᱩᱵ ᱡᱳᱨ ᱜᱮ ᱪᱟᱹᱞᱩ ᱦᱩᱭᱩᱜᱼᱟ᱾ ᱡᱟᱦᱟᱸ ᱟᱵᱟᱨ ᱱᱤᱭᱟᱹ ᱦᱚᱸ ᱠᱟᱛᱷᱟ, ᱡᱟᱦᱟᱸ ᱜᱩᱨᱩ ᱜᱚᱢᱠᱮ ᱠᱚ ᱟᱨᱠᱤ, ᱡᱟᱦᱟᱸ ᱠᱚᱨᱮ ᱡᱟᱦᱮᱨ ᱠᱚ ᱵᱮᱨᱮᱫ ᱫᱟ ᱵᱟ ᱢᱟᱜ ᱢᱚᱬᱮ ᱨᱮᱦᱚᱸ ᱠᱚ ᱪᱟᱞᱟᱜ ᱠᱟᱱᱟ, ᱵᱟᱦᱟ ᱠᱚᱨᱮ ᱠᱚ ᱪᱟᱞᱟᱜ ᱠᱟᱱᱟ, ᱟᱨ ᱚᱲᱟᱜ ᱵᱚᱸᱜᱟ ᱵᱩᱨᱩ ᱠᱚᱨᱮ ᱦᱚᱸᱠᱚ ᱪᱟᱞᱟᱜ ᱠᱟᱱᱟ ᱠᱚ᱾ ᱦᱮᱸ, ᱦᱮᱸ, ᱦᱮᱸ᱾ ᱛᱚ ᱩᱱᱠᱩ ᱦᱚᱸ ᱱᱤᱭᱟᱹ ᱥᱚᱱᱫᱮᱥ ᱫᱚ ᱚᱵᱚᱥᱥᱳᱭ ᱮᱢ ᱫᱚᱨᱠᱟᱨ ᱠᱟᱱᱟ ᱡᱮ, ᱵᱟᱹᱵᱩ, ᱟᱯᱮᱭᱟᱜ ᱯᱨᱚᱪᱟᱨ ᱦᱚᱸ ᱡᱮᱢᱚᱱ ᱴᱷᱤᱠ ᱢᱚᱛᱚ ᱦᱩᱭᱩᱜ ᱛᱟᱯᱮ ᱢᱟ, ᱥᱮᱨᱚᱠᱚᱢ ᱥᱟᱹᱨᱤ ᱫᱷᱚᱨᱚᱢ ᱨᱮᱱᱟᱜ ᱡᱟᱦᱟᱸ ᱠᱚ ᱦᱮᱱᱟᱜᱼᱟ, ᱤᱱᱠᱟᱹ ᱚᱠᱛᱮ ᱯᱨᱚᱪᱟᱨ ᱫᱚ ᱫᱚᱨᱠᱟᱨ ᱠᱟᱱᱟ᱾ ᱦᱮᱸ, ᱦᱮᱸ᱾ ᱵᱟᱠᱷᱟᱡ ᱫᱚ ᱱᱤᱭᱟᱹ ᱫᱚ ᱪᱮᱫ ᱞᱮᱠᱟᱜ ᱠᱟᱱᱟ? ᱟᱹᱰᱤ ᱜᱮ ᱟᱱᱟᱴ ᱜᱮ ᱵᱩᱡᱷᱟᱹᱜ ᱠᱟᱱᱟ᱾ ᱮᱵᱟᱨᱮ ᱡᱮᱢᱚᱱ ᱟᱱᱟᱴ ᱵᱩᱡᱷᱟᱹᱜ ᱠᱟᱱᱟ, ᱛᱚ ᱤᱱᱠᱟᱹ ᱠᱷᱟᱱ ᱜᱮ ᱵᱮᱡᱟᱨ ᱠᱟᱛᱮ ᱦᱟᱸᱜ ᱚᱱᱱᱚ ᱥᱮᱫ ᱠᱚ ᱪᱟᱞᱟᱜ ᱛᱟᱵᱚᱱᱟ ᱠᱚ᱾ ᱦᱮᱸ, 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 ᱦᱮᱸ᱾ ᱛᱟᱦᱞᱮ ᱚᱱᱱᱚ ᱥᱮᱫ ᱡᱚᱠᱷᱚᱱ ᱪᱟᱞᱟᱣ ᱠᱟᱱᱟ ᱠᱚ, ᱛᱮᱦᱮᱧ ᱡᱩᱫᱤ 50% ᱡᱩᱫᱤ ᱚᱱᱱᱚ ᱥᱮᱫ ᱠᱚ ᱪᱟᱞᱟᱜᱼᱟ, ᱛᱚᱠᱷᱚᱱ ᱠᱤᱱᱛᱩ ᱡᱟᱦᱟᱱ ᱡᱤᱱᱤᱥ ᱠᱚᱨᱮ ᱜᱮ ᱦᱟᱸᱜ ᱟᱫᱚ ᱩᱱᱟᱹᱜ ᱴᱟᱝ ᱫᱤᱞ ᱫᱟᱲᱮ ᱫᱚ ᱵᱟᱵᱚᱱ ᱧᱟᱢᱟ᱾ ᱵᱟ, ᱵᱟ᱾ ᱦᱮᱸ, ᱛᱚ ᱤᱱᱠᱟᱹ ᱵᱷᱟᱵ ᱛᱮᱜᱮ ᱢᱟᱱᱮ ᱨᱤᱠᱤᱲ ᱥᱟᱵ ᱫᱚᱨᱠᱟᱨ ᱜᱮ ᱠᱟᱱᱟ ᱡᱮ, ᱵᱟᱹᱵᱩ, ᱱᱤᱭᱟᱹ ᱱᱤᱭᱚᱢ ᱦᱮᱱᱟᱜᱼᱟ, ᱱᱤᱭᱟᱹ ᱱᱤᱭᱚᱢ ᱠᱷᱚᱱᱟᱜ ᱡᱩᱫᱤ ᱟᱢᱮᱢ ᱥᱟᱦᱟᱜᱼᱟ, ᱛᱟᱦᱚᱞᱮ ᱯᱚᱨᱤᱥᱠᱟᱨ ᱵᱷᱟᱵᱛᱮ ᱥᱟᱦᱟ ᱩᱛᱟᱹᱨᱚᱜ ᱢᱮ᱾ ᱦᱮᱸ, ᱦᱮᱸ, ᱦᱮᱸ᱾ ᱤᱲᱤᱡ ᱪᱤᱠᱤᱡ ᱠᱟᱛᱮ ᱫᱚ ᱵᱟᱝ᱾ ᱵᱟ, ᱵᱟ᱾ ᱯᱚᱨᱤᱥᱠᱟᱨ ᱠᱟᱛᱷᱟ᱾ ᱦᱮᱸ, ᱛᱚ ᱛᱟᱛᱮ ᱡᱟ ᱦᱩᱭᱩᱜᱼᱟ, ᱦᱩᱭᱩᱜᱼᱟ᱾ ᱮᱵᱟᱨᱮ ᱥᱮᱨᱚᱠᱚᱢ ᱚᱱᱩᱡᱟᱭᱤ ᱫᱚᱨᱠᱟᱨ ᱠᱷᱟᱱ ᱫᱚ ᱢᱟᱹᱡᱷᱤ ᱵᱟᱵᱟ ᱜᱮ ᱞᱟᱹᱭᱟᱭ ᱡᱮ, ᱵᱟᱹᱵᱩ, ᱟᱭᱤᱱᱮ ᱦᱚᱥᱛᱟᱱᱛᱚᱨ ᱠᱚᱨᱟᱣ ᱦᱩᱭᱩᱜᱼᱟ᱾ ᱦᱮᱸ, ᱦᱮᱸ, ᱦᱮᱸ᱾ ᱟᱭᱤᱱ ᱪᱮᱫ ᱦᱮᱱᱟᱜᱼᱟ, ᱚᱱᱟ ᱥᱚᱝᱵᱤᱫᱷᱟᱱ ᱪᱮᱫ ᱦᱮᱱᱟᱜᱼᱟ, ᱚᱱᱟ ᱦᱚᱸ ᱵᱚᱨᱚᱝ ᱩᱱᱠᱩ ᱯᱟᱥᱱᱟᱣ ᱟᱠᱚᱭᱟ᱾ ᱡᱚᱠᱷᱚᱱ ᱜᱮ ᱢᱤᱫ ᱦᱚᱲ ᱱᱤᱝᱠᱟᱹ ᱚᱱᱱᱟᱭᱟᱭ, ᱱᱤᱭᱟᱹ ᱠᱚ ᱚᱱᱱᱟᱭ ᱡᱩᱫᱤ ᱯᱮ ᱧᱮᱞ ᱛᱟᱭᱟ, ᱱᱩᱠᱩ ᱫᱚ ᱠᱤᱱᱛᱩ ᱟᱭᱤᱱ ᱴᱷᱮᱱ ᱯᱮ ᱴᱷᱮᱞᱟᱣ ᱤᱫᱤ ᱦᱚᱴᱚ ᱠᱟᱠᱚᱣᱟ᱾ ᱟᱭᱤᱱ ᱡᱮᱢᱚᱱ ᱟᱵᱚ ᱴᱷᱮᱱ ᱟᱞᱚ ᱦᱤᱡᱩᱜ ᱢᱟᱭ᱾ ᱦᱮᱸ, ᱦᱮᱸ, ᱦᱮᱸ᱾ ᱟᱵᱚ ᱡᱮᱢᱚᱱ ᱟᱭᱤᱱ ᱴᱷᱮᱱ ᱵᱚᱱ ᱴᱷᱮᱞᱟᱣ ᱤᱫᱤ ᱦᱚᱴᱚ ᱠᱟᱠᱚᱣᱟ᱾ ᱦᱮᱸ, ᱦᱮᱸ, ᱦᱮᱸ᱾ ᱤᱱᱠᱟᱹᱱ ᱥᱴᱮᱯ ᱦᱟᱛᱟᱣ ᱦᱩᱭᱩᱜᱼᱟ, ᱵᱟᱠᱷᱟᱡ ᱫᱚ ᱵᱤᱥᱮᱥ ᱠᱟᱛᱮ ᱟᱹᱵᱤᱱ ᱡᱟᱦᱟᱸ ᱨᱮᱜᱮ ᱦᱮᱱᱟᱜ ᱵᱤᱱᱟ ᱯᱩᱨᱩᱞᱤᱭᱟᱹ ᱨᱮ, ᱟᱹᱞᱤᱧ ᱫᱚ ᱦᱮᱱᱟᱜ ᱞᱤᱧᱟ ᱦᱟᱸᱜ ᱯᱚᱥᱪᱤᱢ ᱢᱮᱫᱤᱱᱤᱯᱩᱨ ᱨᱮᱱᱟᱜ ᱮᱠᱫᱚᱢ ᱱᱟᱢᱟᱞ ᱯᱟᱦᱴᱟ ᱨᱮ᱾ ᱦᱮᱸ, ᱦᱮᱸ, ᱦᱮᱸ᱾ ᱛᱚ ᱚᱸᱰᱮ ᱧᱮᱞᱚᱜ ᱠᱟᱱᱟ ᱠᱤᱪᱷᱩ ᱫᱚ ᱟᱨᱦᱚᱸ ᱠᱚ ᱠᱚᱱᱵᱷᱟᱨᱴᱚᱜ ᱠᱟᱱᱟ ᱠᱚ, ᱠᱚᱱᱵᱷᱟᱨᱴ ᱟᱠᱟᱱ ᱜᱮᱭᱟ ᱠᱚ᱾ ᱡᱮᱢᱚᱱ ᱟᱹᱞᱤᱧᱟᱜ ᱢᱮᱫ ᱥᱟᱢᱟᱝ ᱨᱮᱜᱮ ᱢᱤᱫᱴᱮᱱ ᱞᱤᱧ ᱧᱮᱞ ᱞᱮᱫᱟᱞᱤᱧ, ᱡᱟᱦᱟᱸ ᱢᱩᱨᱢᱩ ᱯᱚᱫᱚᱵᱤ ᱛᱟᱭ, ᱠᱤᱱᱛᱩ ᱩᱱᱤ ᱫᱚ ᱠᱤᱱᱛᱩ ᱟᱭᱤᱡ ᱵᱚᱭᱦᱟ ᱫᱚ ᱥᱟᱱᱛᱟᱲ ᱥᱮᱫ ᱨᱮᱜᱮ ᱦᱮᱱᱟᱭᱟ, ᱟᱨ ᱦᱩᱭᱩᱜ ᱠᱟᱱᱟ ᱟᱭᱤᱡ ᱢᱟᱨᱟᱝ ᱵᱚᱭᱦᱟ ᱫᱚ ᱦᱟᱸᱜ ᱫᱤᱠᱩ ᱦᱚᱨᱤᱱᱟᱢᱚ ᱥᱮᱫ ᱨᱮ ᱦᱮᱱᱟᱭᱟ᱾ ᱦᱮᱸ᱾ ᱛᱚ ᱚᱸᱰᱮ ᱫᱚ ᱪᱮᱫ ᱞᱮᱠᱟ ᱠᱟᱱᱟ, ᱩᱱᱤ ᱫᱚ ᱯᱩᱨᱟᱹ ᱵᱟᱹᱵᱩ ᱟᱢ ᱫᱚ ᱧᱩᱛᱩᱢ ᱯᱟᱞᱴᱟᱣ, ᱴᱟᱭᱴᱮᱞ ᱯᱟᱞᱴᱟᱣ ᱛᱟᱢ᱾ ᱦᱮᱸ, ᱦᱮᱸ, ᱦᱮᱸ᱾ ᱵᱳᱭᱥᱱᱚᱵ ᱚᱞ ᱢᱮ, ᱟᱢ ᱫᱚ ᱵᱳᱭᱥᱱᱚᱵ ᱚᱞᱚᱜ ᱢᱮ᱾ ᱦᱳᱭ, ᱵᱳᱭᱥᱱᱚᱵ ᱚᱞᱚᱜ ᱢᱮ, ᱵᱳᱭᱥᱱᱚᱵ ᱨᱮᱱᱟᱜ ᱪᱮᱫ ᱯᱚᱫᱚᱵᱤ ᱦᱮᱱᱟᱜ ᱛᱟᱢᱟ ᱟᱢ ᱫᱚ ᱚᱱᱟ ᱦᱟᱛᱟᱣ ᱢᱮ᱾ ᱦᱮᱸ, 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 ᱦᱮᱸ᱾ ᱟᱢ ᱫᱚ ᱱᱚᱸᱰᱮ ᱠᱷᱚᱱᱟᱜ ᱫᱚ ᱠᱟᱴ ᱪᱷᱟᱴᱚᱜ ᱢᱮ, ᱮᱠᱫᱚᱢ ᱯᱚᱨᱤᱥᱠᱟᱨ ᱠᱟᱛᱷᱟ᱾ ᱦᱮᱸ, ᱦᱮᱸ, ᱦᱮᱸ᱾ ᱢᱟᱱᱮ ᱩᱱᱠᱩ ᱦᱚᱸ ᱱᱤᱭᱟᱹ ᱵᱩᱡᱷᱟᱹᱣ ᱦᱚᱪᱚ ᱨᱮᱱᱟᱜ ᱫᱚᱨᱠᱟᱨ ᱠᱟᱱᱟ ᱡᱮ ᱟᱢᱟᱝ ᱡᱮᱱᱟᱨᱮᱥᱚᱱ ᱯᱞᱟᱱ ᱴᱟᱝ ᱪᱮᱫ ᱦᱮᱱᱟᱜ ᱛᱟᱢᱟ, ᱟᱢᱟᱝ ᱵᱚᱝᱥᱚ, ᱟᱢ ᱡᱩᱫᱤ ᱢᱤᱫᱴᱮᱱ ᱵᱚᱝᱥᱚ ᱯᱚᱧᱡᱤᱠᱟᱢ ᱯᱟᱸᱡᱟᱭᱟ, ᱦᱮᱸ, ᱦᱮᱸ, ᱦᱮᱸ᱾ ᱛᱚ ᱵᱚᱝᱥᱚ ᱯᱚᱧᱡᱤᱠᱟ ᱨᱮ ᱟᱢᱟᱝ ᱪᱮᱫ ᱡᱟᱹᱛᱤ ᱛᱮᱢ ᱦᱮᱡ ᱟᱠᱟᱱᱟ? ᱦᱮᱸ, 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 ᱦᱮᱸ᱾ ᱛᱚ ᱚᱱᱟ ᱧᱮᱞ ᱢᱮ, ᱧᱮᱞᱚᱜ ᱢᱮ, ᱩᱭᱩᱝᱚᱜ ᱢᱮ᱾ ᱦᱮᱸ, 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 ᱦᱮᱸ᱾ ᱛᱟᱦᱚᱞᱮ ᱟᱢ ᱡᱩᱫᱤ ᱚᱱᱱᱚ ᱡᱟᱭᱜᱟ ᱨᱮᱢ ᱪᱟᱞᱟᱣ ᱨᱮᱱᱟᱜ ᱟᱢᱟᱝ ᱤᱪᱪᱷᱟᱹ ᱛᱟᱢ, ᱟᱢ ᱡᱩᱫᱤ ᱪᱟᱸᱫᱳ ᱵᱚᱸᱜᱟ ᱚᱱᱱᱚ ᱡᱟᱭᱜᱟ ᱨᱮ ᱠᱳᱞ ᱨᱮᱱᱟᱜ ᱜᱮ ᱤᱪᱪᱷᱟᱹ ᱛᱟᱭ, ᱛᱟᱦᱚᱞᱮ ᱟᱢ ᱫᱚ ᱱᱚᱰᱮ ᱫᱚ ᱵᱟᱭ ᱡᱟᱱᱟᱢ ᱠᱮᱫ ᱢᱮᱭᱟ᱾ ᱦᱮᱸ, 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 ᱦᱮᱸ᱾ ᱟᱢ ᱫᱚ ᱢᱟᱨᱟᱝ ᱵᱩᱨᱩᱣᱟᱜ ᱧᱩᱛᱩᱢ ᱛᱮ ᱟᱢ ᱫᱚ ᱪᱷᱟᱹᱴᱭᱟᱹᱨ ᱢᱚᱬᱮ ᱢᱟᱦᱟ ᱠᱚᱫᱚ ᱵᱟᱯᱞᱟ ᱠᱚᱫᱚ ᱵᱟᱝ ᱦᱩᱭ ᱠᱚᱜ ᱛᱟᱢᱟ᱾ ᱵᱟᱝ ᱦᱩᱭ ᱠᱚᱜ ᱛᱟᱢᱟ᱾ ᱛᱟᱦᱚᱞᱮ ᱦᱟᱱᱟ ᱧᱩᱛᱩᱢ ᱛᱮᱜᱮ ᱦᱩᱭ ᱠᱚᱜ ᱛᱟᱢᱟ᱾ ᱦᱮᱸ, ᱦᱮᱸ, ᱦᱮᱸ᱾ ᱛᱟᱦᱞᱮ ᱡᱮᱦᱮᱛᱩ ᱱᱤᱭᱟᱹ ᱨᱮ ᱦᱮᱱᱟᱢᱟ, ᱟᱢ ᱵᱷᱟᱨᱚᱛ ᱫᱤᱥᱚᱢ ᱨᱮ ᱦᱮᱱᱟᱢᱟ, ᱢᱟᱱᱮ ᱵᱷᱟᱨᱚᱛ ᱨᱮᱱᱟᱜ ᱥᱚᱝᱵᱤᱫᱷᱟᱱ ᱢᱟᱱᱟᱣ ᱦᱩᱭᱩᱜ ᱛᱟᱢᱟ᱾ ᱦᱮᱸ, ᱦᱮᱸ, ᱵᱷᱟᱨᱚᱛ ᱨᱮᱱᱟᱜ ᱠᱟᱞᱪᱟᱨ ᱢᱟᱱᱟᱣ ᱦᱩᱭᱩᱜ ᱛᱟᱢᱟ᱾ ᱟᱢ ᱫᱚ ᱯᱟᱠᱤᱥᱛᱟᱱ ᱨᱮᱱᱟᱜ ᱠᱟᱞᱪᱟᱨ ᱵᱟ ᱯᱟᱠᱤᱥᱛᱟᱱ ᱨᱮᱱᱟᱜ ᱥᱚᱝᱵᱤᱫᱷᱟᱱ ᱵᱟᱢ, ᱚᱥᱚᱢᱵᱷᱚᱵ ᱵᱮᱯᱟᱨ, ᱱᱚᱰᱮ ᱫᱚ ᱚᱦᱚᱢ ᱪᱟᱹᱞᱩ ᱫᱟᱲᱮ ᱠᱮᱭᱟ᱾ ᱛᱟᱦᱞᱮ ᱥᱮᱨᱚᱠᱚᱢ ᱜᱮ ᱟᱵᱚ ᱦᱚᱲ ᱥᱟᱱᱛᱟᱲ ᱢᱚᱫᱽᱫᱷᱮ ᱨᱮ ᱡᱩᱫᱤ ᱦᱮᱱᱟᱜ ᱵᱚᱱ ᱠᱷᱟᱱ, ᱟᱵᱚ ᱥᱟᱱᱛᱟᱲ ᱨᱮᱱᱟᱜ ᱡᱟᱦᱟᱸ ᱟᱹᱨᱤᱪᱟᱹᱞᱤ ᱦᱮᱱᱟᱜ ᱛᱟᱵᱚᱱ, ᱚᱱᱟ ᱢᱟᱱᱟᱣ ᱦᱩᱭᱩᱜ ᱛᱟᱵᱚᱱᱟ᱾ ᱦᱮᱸ, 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 ᱦᱮᱸ᱾ ᱟᱢ ᱡᱚᱠᱷᱚᱱ ᱜᱮ ᱚᱱᱱᱚ ᱟᱹᱨᱤᱪᱟᱹᱞᱤᱢ ᱠᱚᱨᱟᱣ ᱮᱫᱟ, ᱛᱟᱦᱞᱮ ᱟᱢ ᱫᱚ ᱵᱤᱨᱳᱫᱷᱤ ᱠᱟᱱᱟᱢ, ᱥᱚᱡᱷᱮ ᱠᱟᱛᱷᱟ᱾ ᱦᱮᱸ, ᱚᱱᱟ ᱫᱚ ᱥᱚᱡᱷᱮ ᱠᱟᱛᱷᱟ ᱜᱮᱭᱟ, ᱥᱚᱡᱷᱮ ᱠᱟᱛᱷᱟ᱾ ᱮᱵᱚᱝ ᱩᱱᱠᱩ ᱫᱚ ᱱᱤᱛᱚᱜ ᱫᱚ ᱟᱵᱚ ᱜᱮ ᱱᱤᱛᱚᱜ ᱫᱚ ᱩᱱᱠᱩ ᱟᱵᱚᱣᱟᱜ ᱥᱟᱱᱛᱟᱲ ᱥᱚᱢᱟᱡᱽ ᱥᱟᱹᱨᱤ ᱨᱮ ᱩᱱᱠᱩ ᱵᱚᱱ ᱰᱤᱞᱤᱥᱴᱤᱝ ᱠᱚᱣᱟ, ᱱᱩᱠᱩ ᱡᱮ ᱠᱚᱱᱵᱷᱟᱨᱴᱮᱰ ᱠᱟᱱ ᱠᱚ᱾ ᱮᱠᱫᱚᱢ ᱰᱤᱞᱤᱥᱴᱤᱝ ᱫᱚᱨᱠᱟᱨ ᱠᱟᱱᱟ, ᱮᱠᱫᱚᱢ᱾ ᱡᱮ ᱵᱟᱹᱵᱩ ᱵᱟᱝ, ᱟᱢ ᱫᱚ, ᱟᱢ ᱱᱩᱱ ᱫᱤᱱ ᱴᱟᱭᱤᱢ ᱞᱮ ᱮᱢᱟᱜ ᱢᱮᱭᱟ, ᱟᱢ ᱡᱩᱫᱤ ᱪᱮᱧᱡᱽ ᱫᱟᱲᱮᱭᱟᱜ ᱛᱟᱢᱟ, ᱪᱮᱧᱡᱽ ᱢᱮ, ᱪᱮᱧᱡᱽ ᱢᱮ, ᱵᱟᱠᱷᱟᱡ ᱫᱚ ᱟᱢ ᱫᱚ ᱱᱤᱭᱟᱹ ᱨᱮᱜᱮ ᱛᱟᱦᱮᱸ ᱦᱩᱭᱩᱜ ᱛᱟᱢᱟ, ᱱᱚᱰᱮ ᱠᱷᱚᱱᱟᱜ ᱞᱚᱲ ᱪᱚᱲ ᱵᱟᱝ ᱦᱩᱭᱩᱜ ᱛᱟᱢᱟ᱾ ᱦᱳᱭ, ᱟᱫᱚ ᱮᱴᱟᱜ ᱫᱷᱚᱨᱚᱢ ᱨᱮ ᱪᱟᱞᱟᱣ ᱠᱟᱛᱮ ᱫᱮᱫᱟᱨ ᱛᱚ ᱥᱩᱡᱳᱜᱽ ᱥᱩᱵᱤᱫᱷᱟ ᱢᱟᱭ ᱢᱟᱨᱟᱣ ᱮᱫᱟ ᱛᱚ᱾ ᱚᱱᱟ ᱜᱮᱛᱚ, ᱟᱢ ᱡᱩᱫᱤ ᱯᱟᱠᱤᱥᱛᱟᱱ ᱨᱮᱢ ᱛᱟᱦᱮᱱ ᱠᱷᱟᱱ, ᱵᱷᱟᱨᱚᱛ ᱨᱮᱱᱟᱜ ᱥᱩᱠ ᱥᱩᱵᱤᱫᱷᱟ ᱫᱚ ᱪᱮᱫᱟᱜ ᱮᱢ ᱫᱚᱨᱠᱟᱨᱚᱜ ᱠᱟᱱᱟ? ᱦᱮᱸ, ᱦᱮᱸ, ᱦᱮᱸ᱾ ᱯᱟᱠᱤᱥᱛᱟᱱ ᱨᱮᱜᱮ ᱟᱢ ᱫᱚ ᱥᱩᱠ ᱥᱩᱵᱤᱫᱷᱟ ᱧᱟᱢ ᱛᱟᱢ᱾ ᱦᱮᱸ, ᱦᱮᱸ, ᱦᱮᱸ᱾ ᱯᱚᱨᱤᱥᱠᱟᱨ ᱱᱤᱭᱟᱹ ᱱᱤᱝᱠᱟᱹ ᱰᱮᱯᱷᱤᱱᱮᱥᱚᱱ ᱮᱢ ᱠᱟᱛᱮ ᱩᱱᱠᱩ ᱫᱚ ᱤᱭᱟᱹ ᱦᱩᱭᱩᱜᱼᱟ᱾ ᱦᱮᱸ, ᱦᱮᱸ᱾ ᱵᱷᱟᱨᱚᱛ ᱫᱤᱥᱚᱢ ᱨᱮ ᱛᱟᱦᱮᱱ ᱢᱟᱱᱮ ᱵᱷᱟᱨᱚᱛᱟᱜ ᱡᱟᱦᱟᱸ ᱥᱚᱝᱵᱤᱫᱷᱟᱱ ᱦᱮᱱᱟᱜ, ᱚᱱᱟ ᱱᱤᱭᱚᱢ ᱯᱟᱞᱚᱱ ᱛᱮᱜᱮ ᱦᱩᱭᱩᱜ ᱛᱟᱢᱟ᱾ ᱦᱮᱸ, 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 ᱦᱮᱸ᱾ ᱵᱷᱟᱨᱚᱛ ᱫᱤᱥᱚᱢ ᱨᱮᱫᱚ ᱟᱵᱚ ᱫᱚ ᱞᱮᱸᱜᱟ ᱛᱤ ᱛᱮ, ᱞᱮᱸᱜᱟ ᱛᱤ ᱫᱷᱟᱨᱮ ᱛᱮᱵᱚᱱ ᱛᱟᱲᱟᱢ ᱤᱫᱤᱭᱟᱵᱚᱱ᱾ ᱦᱮᱸ, ᱦᱮᱸ, ᱦᱮᱸ᱾ ᱚᱱᱱᱟᱱᱱᱚ ᱡᱟᱭᱜᱟ ᱨᱮᱫᱚ ᱡᱚᱡᱚᱢ ᱛᱤ ᱥᱮᱫ ᱛᱮᱵᱚᱱ ᱛᱟᱲᱟᱢᱟ᱾ ᱦᱮᱸ, ᱦᱮᱸ, ᱦᱮᱸ᱾ ᱟᱨ ᱚᱱᱟ ᱤᱭᱟᱹ ᱧᱮᱞ ᱢᱮ ᱜᱚᱢᱠᱮ, ᱥᱩᱯᱨᱤᱢ ᱠᱳᱨᱴ ᱫᱚ ᱚᱞᱨᱮᱰᱤ ᱯᱟᱥ ᱠᱟᱫᱟ, ᱰᱤᱞᱤᱥᱴᱤᱝ ᱠᱚᱱᱵᱷᱟᱨᱴᱮᱰ ᱠᱳᱱᱳ ᱨᱤᱞᱤᱡᱤᱭᱚᱱ ᱯᱟᱨᱥᱚᱱ ᱡᱩᱫᱤ ᱱᱤᱡᱮᱨ ᱨᱤᱞᱤᱡᱤᱭᱚᱱ ᱢᱟᱱᱮ ᱤᱭᱟᱹ ᱠᱟᱛᱮ, ᱰᱤᱞᱤᱴ ᱠᱟᱛᱮ ᱚᱱᱱᱚ ᱡᱟᱭᱜᱟ ᱨᱮ ᱠᱚᱱᱵᱷᱟᱨᱴᱚᱜᱼᱟ, ᱛᱚ ᱩᱱᱤ ᱫᱚ ᱰᱤᱞᱤᱥᱴᱤᱝ ᱨᱮᱭ ᱯᱟᱲᱟᱣ ᱮᱭᱟ᱾ ᱛᱚ ᱚᱱᱟ ᱠᱚᱫᱚ, ᱚᱱᱟ ᱚᱵᱚᱥᱥᱳᱭ, ᱚᱵᱚᱥᱥᱳᱭ ᱚᱱᱟ ᱫᱚ, ᱚᱱᱟ ᱯᱟᱨᱜᱟᱱᱟ ᱢᱚᱦᱚᱞ ᱠᱷᱚᱱᱟᱜ ᱜᱮ ᱥᱴᱮᱯ ᱦᱟᱛᱟᱣ ᱦᱩᱭᱩᱜᱼᱟ᱾ ᱫᱚᱨᱠᱟᱨ ᱠᱷᱟᱱ ᱯᱩᱨᱟᱹ ᱢᱟᱹᱡᱷᱤ ᱴᱷᱮᱱ ᱚᱱᱟ ᱞᱤᱥᱴ ᱦᱤᱡᱩᱜᱼᱟ ᱡᱮ, "ᱵᱟᱹᱵᱩ, ᱟᱢ ᱱᱩᱱ ᱫᱤᱱ ᱢᱚᱫᱽᱫᱷᱮ ᱨᱮᱜᱮ ᱱᱤᱭᱟᱹ ᱟᱢᱨᱮᱱ ᱰᱤᱞᱤᱥᱴᱤᱝ ᱦᱚᱲᱮᱢ, ᱟᱢᱟᱜ ᱧᱩᱛᱩᱢᱮᱢ ᱵᱷᱮᱡᱟᱭ ᱛᱟᱢᱟ᱾" ᱦᱮᱸ, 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 ᱦᱮᱸ᱾ ᱮᱵᱟᱨᱮ ᱱᱮᱛᱟᱨ ᱫᱚ ᱥᱢᱟᱨᱴ ᱡᱩᱜᱽ ᱵᱚᱱ ᱦᱮᱡ ᱟᱠᱟᱱᱟ᱾ ᱫᱚᱨᱠᱟᱨ ᱠᱷᱟᱱ ᱱᱮᱛᱟᱨ ᱮᱯᱥ ᱩᱰᱩᱝ ᱠᱟᱱᱟ ᱵᱟ ᱠᱳᱱᱳ ᱥᱟᱭᱤᱴ ᱡᱩᱫᱤ ᱦᱮᱱᱟᱜ ᱠᱷᱟᱱ, ᱚᱱᱟ ᱥᱟᱭᱤᱴ ᱨᱮ ᱠᱤᱱᱛᱩ ᱟᱵᱚ ᱵᱚᱱ ᱟᱯᱞᱳᱰ ᱟᱵᱚᱱ᱾ ᱦᱮᱸ, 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 ᱦᱮᱸ᱾ ᱤᱱᱠᱟᱹ ᱢᱤᱫᱴᱮᱱ ᱥᱤᱥᱴᱮᱢ ᱩᱰᱩᱝ ᱦᱩᱭᱩᱜᱼᱟ, ᱠᱟᱨᱚᱱ ᱟᱵᱚ ᱠᱷᱚᱱᱟᱜ ᱛᱚ ᱟᱨᱚ ᱟᱫᱟᱨᱥ ᱠᱚᱛᱮ ᱦᱮᱱᱟᱜ ᱠᱚᱣᱟ ᱡᱮ ᱡᱟᱦᱟᱸ ᱮᱯᱥ ᱞᱤᱭᱮ ᱠᱚ ᱠᱟᱹᱢᱤ ᱠᱟᱱᱟ ᱠᱚ, ᱦᱮᱸ, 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 ᱞᱤᱝᱠ ᱞᱤᱭᱮ ᱠᱚ ᱠᱟᱹᱢᱤ ᱠᱟᱱᱟ ᱠᱚ, ᱛᱟᱦᱞᱮ ᱩᱱᱠᱩ ᱚᱱᱟ ᱢᱚᱫᱽᱫᱷᱮ ᱨᱮ ᱠᱟᱹᱢᱤ ᱦᱚᱪᱚ ᱦᱩᱭᱩᱜᱼᱟ ᱛᱚ᱾ ᱦᱮᱸ, ᱦᱮᱸ, ᱦᱮᱸ᱾ ᱟᱪᱪᱷᱟ ᱜᱚᱢᱠᱮ, ᱦᱮᱸ, ᱟᱹᱰᱤ ᱜᱷᱟᱹᱲᱤᱡ ᱜᱮᱞᱟᱝ ᱜᱟᱞᱢᱟᱨᱟᱣ ᱠᱮᱫᱟ, ᱟᱨᱚ ᱮᱴᱟᱜ ᱫᱤᱱ ᱞᱟᱝ ᱜᱟᱞᱢᱟᱨᱟᱣᱟ, ᱦᱮᱸ ᱥᱮ? ᱟᱪᱪᱷᱟ, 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 ᱦᱮᱸ, ᱱᱤᱛᱚᱜ ᱞᱮᱠᱟ ᱫᱚ ᱢᱟ ᱟᱹᱰᱤ ᱥᱟᱨᱦᱟᱣ ᱟᱨ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱯᱚᱨᱚᱵᱚᱨᱛᱤ ᱟᱨᱚ ᱱᱚᱝᱠᱟ ᱜᱮᱞᱟᱝ ᱧᱟᱯᱟᱢᱟ ᱦᱟᱸᱜ, ᱦᱮᱸ, ᱤᱧ ᱥᱮᱫ ᱛᱮᱦᱚᱸ ᱤᱱᱠᱟᱹ ᱜᱮ, ᱦᱮᱸ᱾ ᱦᱮᱸ, ᱦᱮᱸ, ᱡᱚᱦᱟᱨ ᱜᱮ ᱜᱚᱢᱠᱮ, ᱱᱟᱯᱟᱭ ᱜᱮ ᱛᱟᱦᱮᱱ ᱛᱟᱵᱚᱱ ᱯᱮ᱾ ᱴᱷᱤᱠ ᱜᱮᱭᱟ, ᱢᱟ ᱱᱟᱯᱟᱭ ᱛᱟᱦᱮᱱ ᱯᱮ᱾ ᱴᱷᱤᱠ᱾